ᱛᱮᱦᱮᱧ ᱢᱩᱠᱷᱭᱚᱢᱚᱱᱛᱨᱤ ᱟᱵᱚ ᱥᱚᱢᱟᱡᱽ ᱥᱟᱞᱟᱜ ᱢᱮᱱᱟᱭᱟ? ᱢᱮᱱᱟᱭᱟ? ᱵᱟᱹᱱᱩᱜ ᱟᱠᱟᱫᱮᱭᱟ᱾ ᱟᱵᱚ ᱥᱚᱢᱟᱡᱽ ᱠᱷᱚᱱ ᱩᱱᱤ ᱫᱚᱭ ᱥᱟᱦᱟ ᱟᱠᱟᱱᱟ, ᱵᱟᱲᱟᱭ ᱠᱟᱜ ᱯᱮ᱾ ᱢᱤᱫ ᱫᱤᱱ ᱜᱟᱱ ᱦᱚᱸ ᱩᱱᱤ ᱠᱟᱪᱟ ᱦᱚᱨᱚᱜ ᱠᱟᱛᱮ ᱯᱮ ᱧᱮᱞᱮ ᱠᱟᱱᱟ? ᱪᱮ ᱢᱤᱫ ᱫᱤᱱ ᱜᱟᱱ ᱦᱚᱸ ᱚᱠᱟ ᱡᱟᱦᱮᱨ ᱜᱟᱲ ᱨᱮ ᱡᱚᱦᱟᱨᱮᱜᱼᱟᱭ ᱪᱟᱞᱟᱜ ᱧᱮᱞᱮ ᱠᱟᱱᱟ ᱯᱮ? ᱠᱤᱱᱛᱩ ᱫᱤᱱᱟᱹᱢ ᱜᱮ ᱢᱚᱱᱫᱤᱨᱮ ᱪᱟᱞᱟᱜ ᱠᱟᱱᱟ, ᱫᱤᱱᱟᱹᱢ ᱜᱮ ᱵᱚᱸᱜᱟᱭᱮᱜᱼᱟᱭ, ᱫᱤᱱᱟᱹᱢ ᱜᱮ ᱢᱟᱱᱮ ᱦᱤᱱᱫᱩᱣᱟᱜ ᱵᱚᱸᱜᱟ ᱵᱩᱨᱩ ᱨᱮ ᱢᱮᱱᱟᱜ ᱟᱠᱟᱫᱮᱭᱟ᱾ ᱱᱚᱣᱟ ᱯᱷᱳᱴᱳ ᱛᱟᱭ ᱫᱤᱱ ᱜᱮ ᱦᱤᱡᱩᱜ ᱠᱟᱱᱟ᱾ ᱟᱵᱚᱨᱮᱱ ᱜᱤᱫᱟᱹᱨ ᱦᱚᱞᱟ ᱢᱟᱦᱫᱮᱨ ᱢᱤᱫᱴᱟᱝ ᱵᱟᱨᱤᱯᱚᱫᱟ ᱨᱮ ᱜᱚᱡ ᱮᱱᱟᱭ, ᱵᱟᱲᱟᱭᱟᱯᱮ ᱪᱮ ᱵᱟᱝ ᱱᱚᱣᱟ ᱠᱟᱛᱷᱟ? ᱢᱟᱱᱮ ᱚᱱᱟ ᱡᱚ ᱥᱮᱭᱟ ᱫᱟᱠᱟ ᱮᱢ ᱠᱟᱛᱮᱫ, ᱵᱟᱥᱠᱮ ᱫᱟᱠᱟ ᱡᱮ ᱥᱮᱭᱟ ᱫᱟᱠᱟ ᱠᱚ ᱮᱢᱟᱫ ᱠᱚ, ᱚᱱᱟ ᱛᱮᱠᱚ ᱟᱹᱰᱤ ᱜᱟᱱ ᱜᱤᱫᱟᱹᱨ ᱠᱚ ᱵᱮᱢᱟᱨ ᱮᱱᱟ, ᱦᱚᱥᱯᱤᱴᱟᱞ ᱨᱮ ᱴᱷᱤᱠ ᱴᱨᱤᱴᱢᱮᱱᱴ ᱵᱟᱝᱛᱮ ᱩᱱᱤ ᱜᱤᱫᱟᱹᱨᱮ ᱜᱚᱡ ᱮᱱᱟ᱾ ᱟᱨ ᱟᱵᱚᱨᱮᱱ ᱢᱤᱫ ᱦᱚᱲ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱩᱱᱤ ᱪᱮᱫ ᱮ ᱪᱮᱠᱟᱭᱟ? ᱦᱟᱸᱰᱮ ᱛᱤᱨᱭᱳᱭ ᱚᱨᱚᱝᱮᱜᱼᱟ ᱚᱠᱟᱨᱮ? ᱵᱩᱡᱷᱟᱹᱣ ᱪᱮ? ᱛᱤᱨᱭᱳᱭ ᱚᱨᱚᱝᱮᱜᱼᱟ᱾ ᱢᱟᱱᱮ ᱟᱵᱚᱨᱮᱱ ᱢᱩᱠᱷᱭᱚᱢᱚᱱᱛᱨᱤ ᱠᱟᱱᱟᱭ, ᱟᱵᱚᱨᱮᱱ ᱜᱤᱫᱟᱹᱨ ᱥᱟᱞᱟᱜ ᱱᱚᱝᱠᱟ ᱦᱩᱭᱩᱜ ᱠᱟᱱᱟ, ᱢᱟᱱᱮ ᱚᱱᱟ ᱨᱮᱫᱚ ᱪᱮᱫ ᱦᱚᱸ ᱢᱚᱪᱟ ᱦᱚᱸ ᱵᱟᱭ ᱠᱷᱩᱞᱟᱹᱭᱟ᱾ ᱟᱵᱚᱨᱮᱱ ᱢᱟᱹᱡᱷᱤ ᱢᱟᱯᱟᱹᱡᱷᱤ ᱠᱚ ᱥᱤᱨᱯᱷᱟᱹ ᱥᱳᱲᱮ ᱠᱚ ᱥᱟᱯᱲᱟᱣ ᱠᱮᱭᱟ, ᱵᱚᱞ ᱮᱱᱮᱡ ᱠᱚ ᱥᱟᱯᱲᱟᱣ ᱠᱮᱭᱟ, ᱡᱟᱛᱨᱟ ᱠᱚᱢᱯᱤᱴᱤᱥᱚᱱ ᱠᱚ ᱥᱟᱯᱲᱟᱣ ᱠᱮᱭᱟ᱾ ᱱᱚᱣᱟᱛᱮ ᱪᱮᱫ ᱦᱩᱭᱱᱟ? ᱱᱚᱛᱮ ᱱᱚᱣᱟ ᱨᱮ ᱟᱵᱚᱣᱟᱜ ᱯᱩᱭᱥᱟᱹ ᱢᱟ ᱯᱩᱭᱥᱟᱹ ᱠᱷᱚᱨᱪᱚᱭᱮᱱᱟ, ᱠᱷᱚᱨᱪᱚᱭᱮᱱᱟ᱾ ᱟᱵᱚᱨᱮᱱ ᱡᱟᱦᱟᱸᱭ ᱜᱤᱫᱟᱹᱨ ᱠᱚ ᱢᱮᱱᱟᱜ ᱠᱚᱣᱟ, ᱡᱟᱦᱟᱸᱭ ᱠᱚᱲᱟ ᱠᱩᱲᱤ ᱱᱩᱭ ᱫᱚ 15-18 ᱵᱚᱨᱥᱚ ᱜᱤᱫᱟᱹᱨ ᱢᱮᱱᱟᱜ ᱠᱚᱣᱟ, ᱱᱩᱠᱩ ᱠᱷᱟᱹᱞᱤ ᱢᱟᱱᱮ ᱠᱚᱲᱟ ᱠᱚᱫᱚ ᱠᱟᱹᱞᱩ ᱠᱚ ᱵᱮᱱᱟᱣ ᱠᱮᱫ ᱠᱚᱣᱟ ᱟᱨ ᱠᱩᱲᱤ ᱠᱚᱫᱚ ᱪᱷᱟᱹᱯᱨᱤ ᱠᱚ ᱵᱮᱱᱟᱣ ᱠᱮᱫ ᱠᱚᱣᱟ᱾ ᱦᱮᱸ ᱪᱮ ᱵᱟᱝ? ᱟᱹᱛᱩ ᱨᱮ ᱥᱚᱢᱟᱡᱽ ᱞᱟᱦᱟᱜ ᱞᱟᱹᱜᱤᱫ, ᱟᱵᱚᱣᱟᱜ ᱡᱟᱹᱛᱤ ᱫᱷᱚᱨᱚᱢ ᱵᱟᱧᱪᱟᱣ ᱫᱚ ᱛᱟᱦᱮᱱᱟ ᱪᱮᱫ ᱞᱮᱠᱟ, ᱱᱚᱣᱟ ᱞᱟᱹᱜᱤᱫ ᱫᱚ ᱵᱟᱠᱚ ᱪᱟᱨᱪᱟᱭᱟ, ᱱᱚᱣᱟ ᱞᱟᱹᱜᱤᱫ ᱫᱚ ᱯᱩᱭᱥᱟᱹ ᱦᱚᱸ ᱵᱟᱠᱚ ᱠᱷᱚᱨᱪᱟᱭᱟ, ᱵᱟᱲᱟᱭ ᱠᱟᱜ ᱯᱮ, ᱯᱩᱭᱥᱟᱹ ᱦᱚᱸ ᱵᱟᱠᱚ ᱠᱷᱚᱨᱪᱟᱭᱟ᱾ ᱠᱤᱱᱛᱩ ᱟᱵᱚᱨᱮᱱ ᱜᱤᱫᱟᱹᱨᱟᱜ ᱟᱜᱟᱢ ᱵᱚᱨᱵᱟᱫᱚᱜᱼᱟ, ᱱᱚᱣᱟ ᱞᱟᱹᱜᱤᱫ ᱠᱷᱟᱱ ᱞᱟᱠᱷ ᱞᱟᱠᱷ ᱴᱟᱠᱟ ᱠᱚ ᱠᱷᱚᱨᱪᱟᱭᱟ᱾ ᱟᱨ ᱵᱤᱥᱛᱤ ᱚᱠᱚᱭ ᱯᱩᱭᱥᱟᱹ ᱠᱚ ᱮᱢᱚᱜᱼᱟ ᱯᱮ ᱵᱟᱲᱟᱭᱟ? ᱟᱵᱚ ᱟᱹᱛᱩ ᱠᱷᱚᱱᱟᱜ ᱡᱟᱦᱟᱸᱭ ᱢᱤᱫᱴᱟᱝ ᱪᱟᱹᱠᱨᱤ ᱧᱚᱜ ᱠᱟᱜᱼᱟ, ᱩᱱᱤ ᱫᱚ 20,000 ᱜᱟᱱᱮ ᱮᱢᱚᱜᱼᱟ᱾ ᱪᱮᱫ ᱞᱟᱹᱜᱤᱫ ᱮ ᱮᱢᱚᱜᱼᱟ? ᱫᱚ ᱢᱟᱱᱮ ᱟᱹᱛᱩ ᱨᱮᱱ ᱜᱤᱫᱟᱹᱨᱟᱜ ᱟᱜᱟᱢ ᱵᱚᱨᱵᱟᱫᱚᱜ ᱢᱟ ᱢᱮᱱᱛᱮ᱾ ᱦᱮᱸ ᱪᱮ ᱵᱟᱝ? ᱵᱚᱨᱵᱟᱫᱚᱜᱼᱟ ᱪᱮ ᱵᱟᱝ ᱜᱮ? ᱵᱟᱭ ᱟᱹᱜᱩ ᱠᱚᱣᱟ᱾ ᱟᱵᱚᱨᱮᱱ ᱜᱤᱫᱟᱹᱨ ᱢᱟᱱᱮ ᱠᱟᱹᱞᱩ ᱠᱚ ᱵᱮᱱᱟᱜ ᱠᱟᱱᱟ, ᱪᱷᱟᱹᱯᱨᱤ ᱠᱚ ᱵᱮᱱᱟᱜ ᱠᱟᱱᱟ, ᱮᱱᱠᱷᱟᱱ ᱩᱱᱠᱩ ᱢᱚᱬᱮ ᱫᱷᱟᱣ ᱠᱚ ᱪᱷᱟᱹᱰᱩᱭᱚᱜᱼᱟ, ᱢᱚᱬᱮ ᱜᱚᱴᱮᱡ ᱵᱟᱹᱦᱩ ᱠᱚ ᱟᱹᱜᱩ ᱠᱚᱣᱟ ᱪᱮ ᱵᱟᱝ ᱜᱮ? ᱚᱱᱟ ᱧᱮᱞᱚᱜ ᱠᱟᱱᱟ ᱪᱮ ᱵᱟᱝ ᱱᱤᱛᱚᱜ ᱴᱚᱞᱟ ᱯᱟᱲᱟ ᱨᱮ? ᱪᱟᱞᱟᱣᱮᱱ ᱫᱷᱟᱣ 50 ᱞᱟᱠᱷ ᱠᱚ ᱚᱞ ᱟᱠᱟᱫ ᱟᱵᱚᱨᱮᱱ ᱦᱚᱲ ᱥᱟᱨᱱᱟ ᱫᱷᱚᱨᱚᱢ᱾ ᱦᱮᱸ ᱪᱮ? ᱢᱟᱱᱮ ᱟᱵᱚ ᱡᱟᱦᱟᱸ ᱛᱤᱱ ᱨᱮ ᱢᱟᱱᱮ ᱱᱚᱣᱟ ᱫᱷᱚᱨᱚᱢ ᱢᱟᱱᱮ ᱦᱚᱲ ᱞᱮᱠᱷᱟ ᱦᱩᱭᱩᱜᱼᱟ ᱢᱮᱱᱛᱮ ᱢᱤᱫᱴᱟᱝ ᱥᱚᱨᱠᱟᱨᱮ ᱰᱤᱜᱽᱞᱟᱨ ᱠᱮᱜᱼᱟ 18-19 ᱨᱮ, ᱵᱟᱲᱟᱭᱟᱯᱮ ᱪᱮ ᱵᱟᱝ ᱜᱮ? ᱚᱱᱟ ᱛᱟᱭᱚᱢ ᱟᱵᱚᱨᱮᱱ ᱦᱚᱲ ᱟᱹᱰᱤ ᱥᱚᱠᱛᱚ ᱠᱚ ᱟᱱᱫᱳᱞᱚᱱ ᱵᱟᱲᱟ ᱠᱮᱜᱼᱟ᱾ ᱟᱫᱚ ᱟᱞᱮᱭᱟᱜ ᱦᱚᱸ ᱦᱚᱲ ᱞᱮᱠᱷᱟ ᱦᱩᱭᱩᱜ ᱢᱟᱲᱟᱝ ᱨᱮ ᱢᱤᱫᱴᱟᱝ ᱫᱷᱚᱨᱚᱢ ᱢᱟᱱᱚᱛ ᱮᱢᱟᱜᱟᱜ ᱢᱮ᱾ ᱚᱱᱮ ᱡᱮ ᱛᱩᱨᱩᱭ ᱜᱚᱴᱮᱡ ᱫᱷᱚᱨᱚᱢ ᱮᱱᱟᱝ ᱠᱚ ᱞᱟᱹᱭ ᱠᱮᱫ ᱫᱚ ᱱᱩᱠᱩ ᱜᱚᱢᱠᱮ ᱠᱚ, ᱚᱱᱟ ᱛᱩᱨᱩᱭ ᱜᱚᱴᱮᱡ ᱵᱷᱤᱛᱤᱨ ᱠᱷᱚᱱ ᱥᱟᱛᱴᱤ ᱵᱮᱱᱟᱣ ᱢᱮ, ᱟᱨ ᱚᱸᱰᱮ ᱫᱚ ᱥᱟᱨᱱᱟ ᱢᱤᱫᱴᱟᱝ ᱠᱚᱞᱚᱢ ᱛᱟᱦᱮᱱ ᱢᱟ᱾ ᱱᱚᱝᱠᱟ, ᱱᱚᱣᱟ ᱠᱚ ᱫᱟᱹᱵᱤᱭᱮᱫ ᱛᱟᱦᱮᱸ ᱫᱚ᱾ ᱥᱚᱨᱠᱟᱨ ᱢᱟᱱᱚᱛ ᱮ ᱮᱢᱟᱠᱟᱫ ᱠᱷᱟᱱ ᱚᱱᱟ ᱥᱤᱨᱤᱭᱟᱞ ᱨᱮ ᱟᱵᱚᱣᱟᱜ ᱦᱚᱸ ᱦᱮᱡ ᱠᱚᱜᱼᱟ ᱦᱩᱱᱟᱹᱝ᱾ ᱢᱮᱱᱠᱷᱟᱱ ᱥᱚᱨᱠᱟᱨ ᱵᱟᱭ ᱢᱟᱱᱚᱛ ᱞᱮᱜᱼᱟ ᱟᱨ ᱚᱱᱟ ᱵᱟᱭ ᱟᱸᱡᱚᱢ ᱞᱮᱜᱼᱟ, ᱵᱟᱭ ᱵᱟᱛᱟᱣ ᱞᱮᱜᱼᱟ ᱟᱵᱚᱣᱟᱜ ᱠᱟᱛᱷᱟ᱾ ᱟᱵᱚᱨᱮᱱ ᱦᱚᱲ ᱟᱹᱰᱤ ᱜᱟᱱ ᱠᱚ ᱟᱱᱫᱳᱞᱚᱱ ᱵᱟᱲᱟ ᱠᱮᱜᱼᱟ᱾ ᱟᱯᱮ ᱚᱱᱟ ᱟᱱᱫᱳᱞᱚᱱ ᱠᱚᱨᱮ ᱯᱮ ᱢᱮᱥᱟ ᱞᱮᱱᱟ ᱪᱮ ᱵᱟᱝᱜᱮ? ᱵᱟᱯᱮ ᱢᱮᱥᱟ ᱞᱮᱱᱟ? ᱢᱟᱱᱮ ᱱᱚᱣᱟ 30 ᱛᱟᱹᱨᱤᱠᱷ ᱟᱱᱫᱳᱞᱚᱱ ᱨᱮᱯᱮ ᱢᱮᱥᱟ ᱞᱮᱱᱟ ᱪᱮ ᱵᱟᱝ? ᱢᱮᱥᱟ ᱞᱮᱱ ᱜᱮᱭᱟ ᱯᱮ ᱛᱚ? ᱚᱠᱟ ᱱᱚᱰᱮ ᱤᱭᱟᱹ ᱴᱷᱮᱱᱟᱜ? ᱦᱳᱭ, ᱦᱳᱭ, ᱟᱱᱚᱱᱫᱚᱯᱩᱨ ᱨᱮ᱾ ᱟᱱᱚᱱᱫᱚᱯᱩᱨ ᱢᱮᱥᱟ, ᱢᱮᱥᱟ᱾ ᱢᱮᱥᱟ ᱞᱮᱱᱟ ᱯᱮ ᱛᱚ? ᱟᱪᱪᱷᱟ᱾ ᱟᱫᱚ ᱢᱟᱲᱟᱝ ᱫᱷᱟᱣ ᱵᱟᱲᱟᱭ ᱯᱮ, ᱟᱸᱡᱚᱢ ᱯᱮ, ᱢᱟᱲᱟᱝ ᱛᱚ ᱟᱵᱚᱨᱮᱱ ᱦᱚᱲ ᱠᱚ ᱟᱱᱫᱳᱞᱚᱱ ᱵᱟᱲᱟᱭᱮᱫ ᱛᱟᱦᱮᱸᱫ, ᱦᱚᱲ ᱞᱮᱠᱷᱟ ᱦᱩᱭᱩᱜ ᱢᱟᱲᱟᱝ ᱨᱮ ᱢᱤᱫᱴᱟᱝ ᱫᱷᱚᱨᱚᱢ ᱢᱟᱱᱚᱛ ᱮᱢᱟᱜᱟᱜ ᱢᱮ᱾ ᱢᱮᱱᱠᱷᱟᱱ ᱥᱚᱨᱠᱟᱨ ᱵᱟᱭ ᱮᱢᱟᱜᱟᱫ ᱠᱷᱟᱱ ᱫᱚ ᱱᱤᱛᱚᱝ ᱢᱤᱫᱴᱟᱝ ᱜᱚᱴᱟ ᱯᱟᱲᱟ ᱱᱚᱝᱠᱟ ᱪᱟᱨᱪᱟ ᱪᱟᱹᱞᱩ ᱟᱠᱟᱱᱟ ᱫᱚ, ᱱᱚᱣᱟ ᱡᱚ ᱟᱡ ᱢᱟ ᱵᱟᱭ ᱮᱢᱟᱫ ᱵᱚᱱᱟ, ᱵᱟᱭ ᱮᱢᱟᱫ ᱵᱚᱱᱟ᱾ ᱪᱟᱞᱟᱣᱮᱱ ᱫᱷᱟᱣ 50 ᱞᱟᱠᱷ ᱦᱚᱲ ᱠᱚ ᱚᱞ ᱞᱮᱜᱼᱟ, ᱱᱮᱥ ᱟᱵᱚ ᱢᱤᱫᱴᱟᱝ ᱡᱚᱵᱚᱨᱡᱚᱥᱛᱤ 2-3 ᱠᱳᱴᱤ ᱜᱟᱱ ᱦᱚᱲ ᱵᱚ ᱚᱞ ᱦᱚᱪᱚᱭᱟ᱾ ᱵᱩᱡᱷᱟᱹᱣ ᱠᱮᱜᱼᱟ ᱯᱮ? 2-3 ᱠᱳᱴᱤ ᱜᱟᱱ ᱯᱩᱨᱟᱹ ᱵᱷᱟᱨᱚᱛ ᱵᱚᱨᱥᱚ ᱨᱮᱵᱚ ᱚᱞ ᱦᱚᱪᱚᱭᱟ᱾ ᱤᱱᱟᱹ ᱛᱟᱭᱚᱢ ᱦᱚᱸ ᱟᱡ ᱵᱟᱭ ᱮᱢᱚᱜᱼᱟ, ᱮᱱᱠᱷᱟᱱ ᱟᱡ, ᱢᱟᱱᱮ, ᱟᱵᱚ ᱵᱚ ᱚᱞ ᱦᱚᱪᱚ ᱞᱮᱠᱷᱟᱱ ᱟᱡ ᱢᱤᱫᱴᱟᱝ ᱵᱚᱛᱚᱨ ᱵᱚᱞᱚᱣᱟᱭᱟ᱾ ᱟᱨ 2-3 ᱠᱳᱴᱤ ᱦᱚᱲ ᱫᱷᱚᱨᱚᱢ ᱠᱚ ᱚᱞ ᱟᱠᱟᱜᱼᱟ, ᱩᱱᱠᱩ ᱡᱩᱫᱤ ᱵᱟᱹᱧ ᱮᱢᱟ ᱠᱚᱣᱟ, ᱡᱩᱫᱤ ᱵᱷᱳᱴ ᱵᱟᱠᱚ ᱮᱢᱟ ᱟᱠᱟᱫᱤᱧ ᱠᱷᱟᱱ ᱤᱧᱟᱹᱜ ᱛᱤᱱᱟᱹᱜ ᱥᱤᱴ ᱵᱟᱹᱧ ᱧᱟᱢᱟ? ᱟᱡ ᱴᱷᱮᱱ ᱦᱚᱸ ᱢᱤᱫᱴᱟᱝ ᱵᱚᱛᱚᱨ ᱵᱚᱞᱚᱜᱼᱟ ᱪᱮ ᱵᱟᱝᱜᱮ? ᱵᱚᱛᱚᱨ ᱵᱚᱞᱚᱜᱼᱟ᱾ ᱛᱚ ᱚᱱᱟᱛᱮ ᱟᱞᱮ ᱞᱮᱠᱟᱱ ᱦᱚᱲ ᱠᱚ ᱟᱹᱰᱤ ᱜᱟᱱ ᱠᱚ ᱯᱨᱚᱭᱟᱥᱮᱜᱼᱟ᱾ ᱛᱚ ᱱᱚᱝᱠᱟ ᱡᱟᱦᱟᱸ ᱡᱚᱱᱚᱜᱚᱬᱚᱱᱟ ᱦᱩᱭᱩᱜ ᱠᱟᱱᱟ, ᱱᱚᱣᱟ ᱨᱮᱫᱚ ᱟᱵᱚ ᱥᱟᱨᱱᱟ ᱫᱷᱚᱨᱚᱢ ᱵᱚ ᱚᱞᱟ᱾ ᱚᱱᱟ ᱨᱮᱱ ᱦᱚᱲ ᱠᱟᱱ ᱜᱮᱭᱟ ᱵᱚ᱾ ᱚᱱᱟᱛᱮ ᱢᱚᱱᱮᱨᱮ ᱪᱮᱫ ᱦᱚᱸ ᱵᱷᱮᱣᱱᱟ ᱜᱮ ᱟᱞᱚᱯᱮ ᱫᱚᱦᱚᱭᱟ᱾ ᱢᱟᱱᱮ ᱩᱱᱤ ᱡᱟᱦᱟᱸᱭ ᱦᱤᱡᱩᱜ ᱟᱭ, ᱩᱱᱤ ᱚᱫᱷᱤᱠᱟᱨᱤ, ᱩᱱᱤ ᱢᱟᱱᱮ ᱚᱞ ᱦᱚᱪᱚᱭᱮ ᱯᱮ ᱯᱩᱨᱟᱹ ᱦᱚᱨᱚ ᱠᱟᱛᱮᱫ᱾ ᱵᱩᱡᱷᱟᱹᱣ ᱠᱮᱜᱼᱟ ᱯᱮ? ᱠᱞᱤᱭᱟᱨ ᱮᱱᱟ ᱯᱮ ᱱᱚᱣᱟ ᱠᱟᱛᱷᱟ? ᱟᱨ ᱢᱟᱱᱮ ᱵᱷᱮᱣᱱᱟ ᱨᱮᱱᱟᱜ ᱵᱟᱹᱱᱩᱜᱼᱟ ᱪᱮ? ᱟᱨ ᱪᱮᱫ ᱫᱷᱚᱨᱚᱢ ᱱᱚᱣᱟ ᱤᱫᱤ ᱠᱟᱛᱮ ᱰᱟᱣᱩᱴ ᱢᱮᱱᱟᱜᱼᱟ? ᱢᱟᱥᱮ ᱞᱟᱹᱭ ᱯᱮ, ᱵᱟᱠᱷᱟᱱ ᱟᱨᱚ ᱵᱚ ᱜᱟᱞᱢᱟᱨᱟᱜᱼᱟ ᱢᱟᱲᱟᱝ ᱥᱮᱫ᱾ ᱵᱩᱡᱷᱟᱹᱣ ᱪᱮ? ᱠᱞᱤᱭᱟᱨ ᱮᱱᱟ ᱯᱮ ᱱᱚᱣᱟ? ᱟᱯᱮ ᱱᱚᱣᱟ ᱢᱟᱱᱮ ᱚᱞ ᱦᱚᱪᱚᱭ ᱯᱮ ᱛᱟᱵᱚ, ᱪᱮᱫ ᱦᱚᱸ ᱚᱥᱩᱵᱤᱫᱷᱟ ᱵᱟᱹᱱᱩᱜ ᱟᱠᱟᱫ᱾ ᱟᱨ ᱡᱟᱦᱟᱸᱭ ᱢᱟᱲᱟᱝ ᱨᱮᱠᱚ ᱚᱞ ᱦᱚᱪᱚ ᱟᱠᱟᱫ, ᱩᱱᱠᱩᱣᱟᱜ ᱦᱚᱸ ᱪᱮᱫ ᱦᱚᱸ ᱚᱥᱩᱵᱤᱫᱷᱟ ᱜᱮ ᱵᱟᱭ ᱦᱩᱭ ᱟᱠᱟᱱᱟ᱾ ᱵᱩᱡᱷᱟᱹᱣᱮᱫ ᱯᱮ ᱥᱮ? ᱟᱵᱚ ᱢᱤᱫᱴᱟᱝ, ᱢᱟᱱᱮ, ᱟᱵᱚᱣᱟᱜ ᱩᱯᱨᱩᱢ ᱵᱟᱧᱪᱟᱣ ᱫᱚᱦᱚᱭ ᱞᱟᱹᱜᱤᱫ ᱟᱵᱚᱨᱤᱱ ᱦᱚᱲ, ᱢᱟᱱᱮ, ᱡᱩᱜᱽ ᱡᱩᱜᱽ ᱠᱷᱚᱱ ᱠᱚ ᱞᱟᱹᱲᱦᱟᱹᱭ ᱟᱹᱜᱩ ᱟᱠᱟᱫ, ᱚᱱᱟ ᱵᱟᱲᱟᱭ ᱯᱮ᱾ ᱟᱵᱚᱣᱟᱜ ᱩᱯᱨᱩᱢ ᱢᱮᱱᱫᱚ ᱟᱵᱚᱣᱟᱜ ᱟᱹᱨᱤᱪᱟᱹᱞᱤ ᱦᱩᱭᱩᱜ, ᱟᱵᱚᱣᱟᱜ ᱯᱚᱨᱚᱢᱯᱚᱨᱟ, ᱟᱵᱚᱣᱟᱜ ᱡᱚ ᱥᱟᱥᱚᱱ ᱵᱮᱵᱚᱥᱛᱷᱟ, ᱱᱚᱣᱟ ᱠᱚ ᱵᱟᱧᱪᱟᱣ ᱫᱚᱦᱚ ᱞᱟᱹᱜᱤᱫ ᱵᱨᱤᱴᱤᱥ ᱥᱟᱞᱟᱜ ᱠᱚ ᱞᱟᱹᱲᱦᱟᱹᱭ ᱠᱟᱱ ᱛᱟᱦᱮᱸᱫ, ᱢᱚᱜᱚᱞ ᱥᱟᱞᱟᱜ ᱠᱚ ᱞᱟᱹᱲᱦᱟᱹᱭ ᱠᱟᱱ ᱛᱟᱦᱮᱸᱫ ᱚᱱᱟ ᱢᱟᱲᱟᱝ ᱨᱮ, ᱟᱨᱦᱚᱸ ᱚᱱᱟ ᱢᱟᱲᱟᱝ ᱨᱮ ᱩᱱᱠᱩ ᱡᱚ ᱥᱚᱠᱚ, ᱦᱩᱬᱚ, ᱠᱩᱥᱟᱬᱚ ᱠᱚ ᱛᱟᱦᱮᱸ ᱠᱟᱱᱟ, ᱩᱱᱠᱩ ᱠᱚ ᱥᱟᱞᱟᱜ ᱠᱚ ᱞᱟᱹᱲᱦᱟᱹᱭ ᱠᱟᱱ ᱛᱟᱦᱮᱸᱫ᱾ ᱱᱤᱛᱚᱜ ᱨᱤᱱ ᱡᱟᱦᱟᱸᱭ ᱥᱚᱛᱛᱟ ᱨᱮ ᱢᱮᱱᱟᱜ ᱟᱠᱟᱫ ᱠᱚᱣᱟ ᱵᱟ ᱩᱯᱚᱨ ᱠᱟᱥᱴ ᱦᱚᱲ ᱢᱮᱱᱟᱜ ᱟᱠᱟᱫ ᱠᱚᱣᱟ, ᱱᱩᱠᱩ ᱥᱟᱞᱟᱜ ᱦᱚᱸ ᱟᱵᱚ ᱱᱤᱛᱚᱜ ᱟᱵᱚ ᱵᱟᱧᱪᱟᱣ ᱛᱟᱦᱮᱱ ᱞᱟᱹᱜᱤᱫ ᱵᱚ ᱞᱟᱹᱲᱦᱟᱹᱭ ᱠᱟᱱ ᱜᱮᱭᱟ᱾ ᱞᱟᱹᱲᱦᱟᱹᱭ ᱠᱟᱱᱟ ᱵᱚ ᱪᱮ ᱵᱟᱝ ᱜᱮ? ᱱᱚᱜᱼᱚᱭ ᱡᱮ ᱩᱱᱟᱹᱜ ᱫᱤᱱ ᱵᱚ ᱟᱱᱫᱳᱞᱚᱱᱮᱜᱼᱟ, ᱟᱞᱮᱭᱟᱜ ᱫᱷᱚᱨᱚᱢ ᱢᱟᱱᱚᱛ ᱮᱢᱟᱜᱟᱜ ᱢᱮ, ᱩᱱᱤ ᱮᱢᱟᱜᱟᱜ ᱠᱟᱱᱟᱭ? ᱟᱵᱚᱣᱟᱜ ᱵᱷᱟᱥᱟ ᱢᱟᱱᱚᱛ ᱮᱢᱟᱜᱟᱜ ᱢᱮ ᱢᱮᱱᱛᱮ ᱛᱤᱱᱟᱹᱜ ᱟᱱᱫᱳᱞᱚᱱ ᱦᱩᱭᱱᱟ ᱢᱟᱥᱮ? ᱟᱱᱫᱳᱞᱚᱱ ᱛᱟᱭᱚᱢ, ᱚᱱᱟ ᱞᱟᱹᱲᱦᱟᱹᱭ ᱦᱩᱭᱮᱱ ᱛᱟᱭᱚᱢ ᱩᱱᱤ ᱵᱷᱟᱥᱟ ᱢᱤᱫᱴᱟᱝ ᱢᱟᱱᱭᱚᱛᱟᱭ ᱮᱢᱟᱜᱟᱫᱟ᱾ ᱱᱤᱛᱚᱝ ᱦᱚᱸ ᱢᱤᱫᱴᱟᱝ ᱟᱵᱚ ᱵᱟᱧᱪᱟᱣ ᱫᱚᱦᱚ ᱞᱟᱹᱜᱤᱫ, ᱟᱵᱚ ᱢᱟᱱᱮ ᱱᱤᱡᱮ ᱵᱟᱧᱪᱟᱣ ᱛᱟᱦᱮᱱ ᱞᱟᱹᱜᱤᱫ ᱟᱵᱚ ᱞᱟᱹᱲᱦᱟᱹᱭ ᱪᱟᱹᱞᱩ ᱟᱠᱟᱱ ᱜᱮᱭᱟ᱾ ᱵᱩᱡᱷᱟᱹᱣᱮᱫᱼᱟ ᱯᱮ ᱛᱚ? ᱟᱫᱚ ᱟᱵᱚ ᱱᱚᱣᱟ ᱡᱚᱱᱚᱜᱚᱬᱚᱱᱟ ᱢᱟᱫᱽᱫᱷᱚᱢ ᱛᱮᱦᱚᱸ ᱟᱵᱚ ᱢᱤᱫᱴᱟᱝ ᱵᱚ ᱞᱟᱹᱲᱦᱟᱹᱭ ᱠᱟᱱ ᱜᱮᱭᱟ, ᱵᱟᱲᱟᱭ ᱠᱟᱜ ᱯᱮ᱾ ᱟᱵᱚ ᱡᱚᱱᱚᱜᱚᱬᱚᱱᱟ ᱛᱮ ᱯᱨᱩᱯᱷ ᱥᱟᱱᱟ ᱟᱠᱟᱫ ᱵᱚᱣᱟ ᱫᱚ 2 ᱠᱳᱴᱤ ᱜᱟᱱ ᱦᱚᱲ ᱟᱵᱚ ᱢᱮᱱᱟᱜ ᱟᱠᱟᱫ ᱵᱚᱱᱟ ᱢᱮᱱᱛᱮ᱾ ᱟᱵᱚ ᱫᱚ ᱵᱤᱱᱟᱹ ᱞᱟᱹᱲᱦᱟᱹᱭ ᱛᱮ ᱵᱟᱵᱚ ᱵᱟᱧᱪᱟᱣ ᱠᱮᱭᱟ, ᱵᱟᱲᱟᱭ ᱠᱟᱜ ᱯᱮ, ᱵᱤᱱᱟᱹ ᱞᱟᱹᱲᱦᱟᱹᱭ ᱛᱮ ᱵᱟᱵᱚ ᱵᱟᱧᱪᱟᱣ ᱠᱮᱭᱟ, ᱵᱟᱵᱚ ᱛᱤᱥᱴᱟᱣᱟ᱾ ᱟᱨ ᱡᱟᱦᱟᱸ ᱛᱤᱥ ᱠᱷᱚᱱ ᱟᱵᱚ ᱞᱟᱹᱲᱦᱟᱹᱭ ᱵᱚ ᱵᱟᱹᱜᱤ ᱟᱠᱟᱫᱼᱟ, ᱩᱱ ᱦᱤᱞᱳᱜ ᱠᱷᱚᱱ ᱜᱮ ᱟᱵᱚᱣᱟᱜ ᱟᱹᱨᱤᱪᱟᱹᱞᱤ ᱠᱷᱚᱛᱚᱢ ᱦᱮᱡ ᱟᱠᱟᱱᱟ, ᱩᱱ ᱦᱤᱞᱳᱜ ᱠᱷᱚᱱ ᱜᱮ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱠᱷᱚᱛᱚᱢ ᱦᱮᱡ ᱟᱠᱟᱱᱟ, ᱩᱱ ᱦᱤᱞᱳᱜ ᱠᱷᱚᱱ ᱜᱮ ᱦᱚᱲ ᱠᱚ ᱰᱷᱤᱞᱟᱹ ᱢᱤᱞᱟᱹ ᱪᱟᱵᱟ ᱟᱠᱟᱱᱟ, ᱵᱩᱞ ᱢᱟᱛᱟᱞ ᱪᱟᱵᱟ ᱟᱠᱟᱱᱟ ᱠᱚ, ᱦᱟᱱᱛᱮ ᱱᱟᱛᱮ ᱪᱟᱵᱟ ᱟᱠᱟᱱᱟ ᱠᱚ᱾ ᱛᱤᱥ ᱠᱷᱚᱱᱟᱜ ᱢᱟᱥᱮ? ᱱᱚᱣᱟ ᱡᱚ ᱥᱣᱟᱫᱷᱤᱱ ᱮᱱ ᱯᱚᱨᱮ ᱯᱚᱨᱮ ᱠᱷᱚᱱᱟᱜ ᱜᱮ ᱦᱚᱲ ᱠᱚ ᱦᱟᱱᱛᱮ ᱱᱟᱛᱮ ᱪᱟᱵᱟ ᱟᱠᱟᱱᱟ᱾ ᱟᱵᱚᱣᱟᱜ ᱡᱮ ᱢᱟᱹᱡᱷᱤ ᱯᱟᱨᱜᱟᱱᱟ ᱵᱮᱵᱚᱥᱛᱷᱟ ᱛᱟᱦᱮᱸ ᱠᱟᱱᱟ, ᱡᱟᱦᱟᱸ ᱵᱮᱵᱚᱥᱛᱷᱟ ᱛᱮ ᱟᱵᱚ ᱠᱚ ᱥᱟᱥᱚᱱᱚᱜ ᱠᱟᱱ ᱛᱟᱦᱮᱸᱫ, ᱚᱱᱟ ᱥᱟᱥᱚᱱ ᱵᱮᱵᱚᱥᱛᱷᱟ ᱥᱣᱟᱫᱷᱤᱱ ᱮᱱ ᱯᱚᱨᱮ ᱯᱚᱨᱮ ᱠᱷᱚᱱ ᱜᱮ ᱰᱷᱤᱞᱟᱹ ᱢᱤᱞᱟᱹ ᱪᱟᱵᱟᱭᱮᱱᱟ᱾ ᱵᱟᱠᱷᱟᱱ ᱫᱚ ᱟᱵᱚ ᱟᱹᱛᱩ ᱨᱮ ᱢᱟᱹᱡᱷᱤ, ᱟᱨᱦᱚᱸ ᱯᱩᱲᱥᱤ ᱨᱮ ᱯᱩᱲᱥᱤ ᱢᱟᱹᱡᱷᱤ, ᱛᱟᱭᱚᱢ ᱯᱤᱲ ᱯᱟᱨᱜᱟᱱᱟ, ᱯᱤᱲ ᱯᱟᱨᱜᱟᱱᱟ ᱠᱷᱚᱱ ᱫᱮᱥ ᱫᱤᱥᱚᱢ ᱯᱟᱨᱜᱟᱱᱟ, ᱚᱱᱠᱟ ᱛᱷᱚᱯ ᱵᱟᱭ ᱛᱷᱚᱯ ᱛᱟᱵᱚ ᱛᱟᱦᱮᱸ ᱠᱟᱱᱟ᱾ ᱱᱚᱝᱠᱟ ᱟᱠᱚᱣᱟᱜ ᱡᱟᱦᱟᱸ ᱞᱮᱠᱟ ᱢᱮᱱᱟᱜ ᱟᱠᱟᱫ, ᱢᱟᱱᱮ lower court, higher court, supreme court, ᱚᱱᱠᱟ ᱢᱮᱱᱟᱜ ᱟᱠᱟᱫ, ᱚᱱᱠᱟ ᱟᱵᱚᱣᱟᱜ ᱦᱚᱸ ᱢᱤᱫᱴᱟᱝ ᱛᱷᱚᱯ ᱵᱟᱭ ᱛᱷᱚᱯ ᱛᱟᱦᱮᱸ ᱠᱟᱱᱟ᱾ ᱱᱚᱣᱟ ᱡᱮ ᱥᱣᱟᱫᱷᱤᱱ ᱮᱱ ᱯᱚᱨᱮ ᱯᱚᱨᱮ ᱦᱚᱲ ᱛᱟᱵᱚ ᱠᱚ ᱦᱟᱱᱛᱮ ᱱᱟᱛᱮ ᱪᱟᱵᱟᱭᱮᱱᱟ, ᱵᱟᱠᱚ ᱩᱭᱦᱟᱹᱨ ᱞᱮᱜᱼᱟ ᱚᱱᱛᱮᱱᱟᱜ ᱠᱟᱛᱷᱟ᱾ ᱚᱠᱚᱭ ᱦᱤᱱᱫᱩ ᱥᱮᱫ ᱮ ᱥᱚᱲᱚ ᱵᱚᱞᱚᱭᱮᱱᱟ, ᱚᱠᱚᱭ ᱠᱷᱨᱤᱥᱴᱤᱭᱟᱱ ᱥᱮᱫ ᱮ ᱢᱮᱥᱟᱭᱮᱱᱟ, ᱟᱨᱦᱚᱸ ᱚᱠᱚᱭ ᱪᱮᱫ ᱮ ᱪᱮᱠᱟ ᱠᱮᱭᱟ, ᱚᱱᱠᱟ ᱠᱟᱛᱮ ᱯᱩᱨᱟᱹ ᱰᱷᱤᱞᱟᱹ ᱢᱤᱞᱟᱹ ᱪᱟᱵᱟ ᱟᱠᱟᱱᱟ᱾ ᱱᱚᱣᱟ ᱞᱟᱹᱲᱦᱟᱹᱭ ᱠᱚ ᱵᱟᱹᱜᱤ ᱠᱮᱫ ᱤᱫᱤ ᱠᱟᱛᱮ ᱟᱠᱚ ᱠᱚ ᱵᱷᱟᱹᱵᱤ ᱠᱮᱜᱼᱟ, ᱟᱞᱮ ᱞᱮ ᱥᱣᱟᱫᱷᱤᱱ ᱮᱱᱟ, ᱱᱤᱛᱚᱝ ᱵᱮᱥ ᱨᱮᱞᱮ ᱛᱟᱦᱮᱱᱟ, ᱠᱤᱱᱛᱩ ᱵᱮᱥ ᱨᱮ ᱵᱟᱠᱚ ᱛᱟᱦᱮᱸᱭᱮᱱᱟ᱾ ᱵᱩᱡᱷᱟᱹᱣ? ᱚᱱᱟᱛᱮ ᱱᱤᱛᱚᱝ ᱦᱚᱸ ᱢᱤᱫᱴᱟᱝ ᱞᱟᱹᱲᱦᱟᱹᱭ ᱨᱮᱱᱟᱜ ᱯᱨᱚᱥᱮᱥ ᱟᱵᱚ ᱪᱟᱹᱞᱩ ᱟᱠᱟᱱ ᱜᱮᱭᱟ᱾ ᱟᱫᱚ ᱡᱟᱠ ᱜᱮ, ᱱᱚᱣᱟ ᱥᱟᱨᱱᱟ ᱫᱷᱚᱨᱚᱢ ᱵᱚ ᱚᱞᱟ ᱢᱮᱱᱛᱮ ᱱᱚᱣᱟ ᱯᱮ ᱠᱞᱤᱭᱟᱨ ᱮᱱᱟ ᱛᱚ? ᱠᱞᱤᱭᱟᱨ ᱮᱱᱟ ᱯᱮ? ᱱᱤᱛᱚᱝ ᱟᱨ ᱪᱮᱫ ᱦᱚᱸ ᱵᱷᱮᱣᱱᱟ ᱵᱟᱹᱱᱩᱜᱼᱟ, ᱚᱞᱟ ᱯᱮ᱾ ᱢᱟᱱᱮ ᱛᱟᱭᱚᱢ ᱥᱮᱫ ᱨᱮᱱ ᱠᱚ ᱪᱮᱫ ᱯᱮ ᱢᱮᱱᱮᱜᱼᱟ? ᱚᱞ ᱟᱵᱚ ᱛᱚ ᱠᱞᱤᱭᱟᱨ ᱥᱟᱨᱱᱟ ᱫᱷᱚᱨᱚᱢ ᱢᱮᱱᱛᱮ? ᱡᱟᱦᱟᱸᱭ ᱚᱫᱷᱤᱠᱟᱨᱤ ᱦᱤᱡᱩᱜ ᱟᱭ, ᱩᱱᱤ ᱢᱟᱱᱮ ᱚᱸᱰᱮ ᱦᱚᱨᱚ ᱠᱟᱛᱮ ᱵᱚ ᱚᱞ ᱦᱚᱪᱚᱭ ᱢᱟ᱾ ᱦᱮᱸ, ᱮᱱᱠᱷᱟᱱ ᱫᱚ ᱡᱟᱦᱟᱸ ᱛᱤᱱᱟᱹᱜ ᱯᱮ ᱡᱟᱣᱨᱟ ᱟᱠᱟᱱᱟ, ᱴᱚᱞᱟ ᱨᱮᱱ ᱢᱟ ᱡᱮᱛᱮ ᱦᱚᱲ ᱵᱟᱯᱮ ᱡᱟᱣᱨᱟ ᱟᱠᱟᱱᱟ, ᱮᱱᱠᱷᱟᱱ ᱫᱚ ᱪᱮᱫ ᱞᱮᱠᱟ ᱟᱨ ᱛᱟᱨᱟ ᱦᱚᱲ ᱪᱮᱫ ᱞᱮᱠᱟ ᱠᱚ ᱵᱟᱲᱟᱭᱟ ᱫᱚ ᱵᱟᱝ ᱟᱵᱚ ᱥᱟᱨᱱᱟ ᱫᱷᱚᱨᱚᱢ ᱵᱚ ᱚᱞ ᱦᱚᱪᱚᱭᱟ ᱢᱮᱱᱛᱮ? ᱪᱮᱠᱟᱛᱮ? ᱛᱮᱦᱮᱧ ᱠᱷᱚᱱᱟᱜ ᱮᱦᱚᱵ ᱮᱱᱟ, ᱵᱟᱲᱟᱭᱟᱯᱮ ᱪᱮ ᱵᱟᱝ? ᱛᱮᱦᱮᱧ ᱠᱷᱚᱱᱟᱜ ᱮᱦᱚᱵ ᱮᱱᱟ᱾ ᱦᱳᱭ, ᱵᱟᱝ ᱜᱮ, ᱡᱟᱦᱟᱸᱭ ᱠᱚ ᱵᱟᱠᱚ ᱦᱮᱡ ᱟᱠᱟᱱᱟ, ᱩᱱᱠᱩ ᱠᱚᱦᱚᱸ ᱞᱟᱹᱭ ᱟᱠᱚ ᱯᱮ᱾ ᱦᱚᱞᱟ ᱡᱟᱦᱟᱸ ᱞᱮᱠᱟ ᱯᱮ ᱫᱩᱲᱩᱵ ᱞᱮᱱᱟ ᱟᱹᱭᱩᱵ ᱵᱮᱲᱟ, ᱦᱚᱞᱟ ᱡᱟᱦᱟᱸ ᱞᱮᱠᱟ ᱟᱹᱭᱩᱵ ᱵᱮᱲᱟ ᱯᱮ ᱫᱩᱲᱩᱵ ᱞᱮᱱᱟ, ᱟᱨᱦᱚᱸ ᱜᱟᱯᱟ ᱢᱮᱭᱟᱝ ᱟᱹᱭᱩᱵ ᱵᱮᱲᱟ ᱫᱩᱲᱩᱵ ᱯᱮ᱾ ᱚᱱᱠᱟ ᱫᱩᱲᱩᱵ ᱠᱟᱛᱮᱫ ᱟᱯᱮ ᱵᱷᱤᱛᱤᱨ ᱨᱮ ᱟᱨᱦᱚᱸ ᱪᱟᱨᱪᱟᱭ ᱯᱮ, ᱡᱟᱦᱟᱸᱭ ᱠᱚ ᱵᱟᱠᱚ ᱦᱮᱡ ᱟᱠᱟᱱᱟ ᱩᱱᱠᱩ ᱠᱚ ᱞᱟᱹᱭ ᱟᱠᱚ ᱯᱮ, ᱵᱩᱡᱷᱟᱹᱣ ᱪᱮ? ᱟᱫᱚ ᱮᱱᱟᱝ ᱱᱤᱢᱩ ᱵᱟᱹᱵᱩᱭ ᱢᱮᱱᱮᱫ ᱛᱟᱦᱮᱸᱫ, ᱢᱟᱱᱮ ᱟᱵᱚ ᱫᱩᱲᱩᱵ ᱨᱮᱱᱟᱝ ᱠᱟᱛᱷᱟ, ᱫᱩᱲᱩᱵ ᱛᱮ ᱫᱤᱥᱚᱢ ᱪᱟᱹᱞᱩᱜ ᱠᱟᱱᱟ᱾ ᱟᱫᱚ ᱫᱩᱲᱩᱵ ᱨᱮᱱᱟᱜ ᱯᱷᱟᱭᱫᱟ ᱛᱤᱱᱟᱹᱜ ᱤᱧ ᱞᱟᱹᱭ ᱟᱯᱮᱭᱟ, ᱦᱮᱸ ᱥᱮ? ᱢᱟᱱᱮ ᱫᱩᱲᱩᱵ ᱵᱚ ᱪᱮᱫᱚᱜᱼᱟ ᱟᱹᱛᱩ ᱨᱮ᱾ ᱮᱱᱟᱝ ᱮ ᱢᱮᱱᱮᱫ ᱛᱟᱦᱮᱸᱫ ᱜᱮ ᱟᱵᱚ ᱱᱤᱢᱩ ᱵᱟᱹᱵᱩ, ᱫᱩᱲᱩᱵ ᱛᱮ ᱫᱤᱥᱚᱢ ᱪᱟᱞᱟᱜ ᱠᱟᱱᱟ ᱪᱮ ᱵᱟᱝ ᱜᱮ? ᱪᱟᱞᱟᱜ ᱠᱟᱱᱟ, ᱵᱟᱲᱟᱭ ᱠᱮᱜᱼᱟ ᱯᱮ᱾ ᱫᱩᱲᱩᱵ ᱛᱮ ᱦᱟᱺᱰᱤ ᱵᱷᱟᱹᱴᱤ ᱦᱚᱸ ᱪᱟᱞᱟᱜ ᱠᱟᱱᱟ, ᱦᱮᱸ ᱪᱮ? ᱫᱩᱲᱩᱵ ᱛᱮ ᱢᱤᱫ ᱦᱚᱲ ᱫᱚᱠᱟᱱ ᱪᱟᱹᱞᱩ ᱠᱟᱛᱮᱫ ᱩᱱᱤ ᱠᱤᱥᱟᱹᱬᱚᱜ ᱠᱟᱱᱟᱭ, ᱠᱤᱥᱟᱹᱬᱚᱜ ᱠᱟᱱᱟᱭ᱾ ᱮᱱᱠᱷᱟᱱ ᱫᱚ ᱟᱵᱚᱣᱟᱜ ᱡᱚ ᱥᱚᱢᱟᱡᱽ, ᱟᱵᱚᱣᱟᱜ ᱟᱹᱨᱤᱪᱟᱹᱞᱤ ᱟᱵᱚ ᱵᱟᱧᱪᱟᱣ ᱫᱚᱦᱚᱭ ᱞᱟᱹᱜᱤᱫ ᱪᱮ ᱪᱮᱫᱚᱜ ᱞᱟᱹᱜᱤᱫ ᱟᱵᱚ ᱪᱮᱫᱟᱜ ᱵᱟᱵᱚ ᱫᱩᱲᱩᱵᱟ? ᱦᱮᱸ ᱪᱮ ᱵᱟᱝ? ᱱᱤᱦᱟᱹᱛᱤ ᱫᱩᱲᱩᱵ ᱫᱚᱨᱠᱟᱨ᱾ ᱮᱱᱠᱷᱟᱱ ᱱᱚᱝᱠᱟ ᱫᱩᱯᱲᱩᱵ ᱵᱟᱭ ᱦᱩᱭᱩᱜ ᱠᱟᱱᱟ ᱪᱮᱫᱟᱜ ᱟᱵᱚ ᱴᱚᱞᱟ ᱨᱮ? ᱟᱨ ᱟᱯᱮ ᱵᱟᱲᱟᱭᱟᱯᱮ ᱪᱮ ᱵᱟᱝ ᱜᱮ, ᱟᱯᱮ ᱵᱟᱲᱟᱭᱟᱯᱮ ᱪᱮ ᱵᱟᱝ ᱜᱮ, ᱟᱵᱚ ᱡᱟᱦᱟᱸᱭ ᱠᱷᱨᱤᱥᱴᱤᱭᱟᱱ ᱦᱚᱲ ᱠᱚ ᱢᱮᱱᱟᱜ ᱠᱚᱣᱟ, ᱩᱱᱠᱩ 8 ᱫᱤᱱ ᱨᱮ ᱢᱤᱫ ᱫᱷᱟᱣ ᱠᱚ ᱫᱩᱲᱩᱵ ᱠᱟᱱᱟ ᱪᱮ ᱵᱟᱝ? ᱨᱳᱵᱵᱟᱨ ᱠᱮ ᱨᱳᱵᱵᱟᱨ ᱠᱚ ᱫᱩᱲᱩᱵ ᱠᱟᱱᱟ᱾ ᱪᱮᱫ ᱠᱚ ᱪᱟᱨᱪᱟᱭᱟ ᱚᱸᱰᱮ ᱯᱮ ᱵᱟᱲᱟᱭᱟ? ᱪᱮᱫ ᱠᱚ ᱪᱟᱨᱪᱟᱭᱟ ᱚᱸᱰᱮ ᱯᱮ ᱵᱟᱲᱟᱭᱟ? ᱟᱠᱚᱣᱟᱜ ᱫᱷᱚᱨᱚᱢ ᱨᱮᱱᱟᱜ ᱠᱟᱛᱷᱟ ᱠᱚ ᱪᱟᱨᱪᱟᱭᱟ, ᱟᱠᱚᱨᱮᱱ ᱜᱤᱫᱟᱹᱨ ᱚᱠᱟ ᱞᱮᱠᱟ ᱠᱚ ᱚᱞ ᱯᱟᱲᱦᱟᱜ ᱚᱱᱟ ᱦᱚᱸᱠᱚ ᱪᱟᱨᱪᱟᱭᱟ, ᱟᱠᱚ ᱪᱮᱛᱟᱱ ᱨᱮ ᱪᱮᱫ ᱟᱱᱟᱴ ᱦᱤᱡᱩᱜ ᱠᱟᱱᱟ ᱚᱱᱟ ᱦᱚᱸᱠᱚ ᱪᱟᱨᱪᱟᱭᱟ, ᱚᱠᱚᱭ ᱫᱩᱠ ᱨᱮ ᱢᱮᱱᱟᱭᱟ ᱚᱱᱟ ᱠᱟᱛᱷᱟ ᱦᱚᱸᱠᱚ ᱪᱟᱨᱪᱟᱭᱟ᱾ ᱟᱠᱚ ᱡᱚᱛᱚ ᱠᱟᱛᱷᱟ ᱚᱸᱰᱮ 8 ᱫᱤᱱ ᱨᱮ ᱢᱤᱫ ᱫᱷᱟᱣ ᱠᱚ ᱪᱟᱨᱪᱟᱭᱟ᱾ ᱮᱱᱠᱷᱟᱱ ᱟᱠᱚᱣᱟᱜ ᱫᱷᱚᱨᱚᱢ ᱥᱚᱨᱮᱥ ᱵᱟᱭ ᱛᱟᱦᱮᱱ ᱠᱷᱟᱱ ᱪᱮᱫ ᱟᱵᱚᱣᱟᱜ ᱛᱟᱦᱮᱱᱟ? ᱦᱮᱸ ᱪᱮ ᱵᱟᱝ? ᱮᱱᱠᱷᱟᱱ ᱫᱚ ᱟᱵᱚ ᱡᱩᱫᱤ ᱫᱩᱲᱩᱵ ᱜᱮ ᱵᱟᱵᱚ ᱫᱩᱲᱩᱵᱟ, ᱪᱟᱨᱪᱟ ᱜᱮ ᱵᱟᱵᱚ ᱪᱟᱨᱪᱟᱭᱟ, ᱮᱱᱠᱷᱟᱱ ᱟᱵᱚᱨᱮᱱ ᱜᱤᱫᱟᱹᱨ ᱯᱤᱫᱟᱹᱨ ᱠᱚ, ᱟᱵᱚᱨᱮᱱ ᱡᱟᱦᱟᱸᱭ ᱟᱜᱟᱢ ᱜᱟᱬᱟ ᱵᱚ ᱢᱮᱱᱮᱜᱼᱟ, ᱱᱩᱠᱩ ᱥᱚᱢᱟᱡᱽ ᱨᱮᱱᱟᱜ ᱠᱟᱛᱷᱟ ᱪᱮᱫ ᱠᱚ ᱵᱟᱲᱟᱭ ᱫᱟᱲᱮᱭᱟᱜᱼᱟ? ᱟᱨᱤᱧ ᱞᱟᱹᱭ ᱟᱯᱮ ᱠᱟᱱᱟ, ᱢᱟᱱᱮ ᱟᱵᱚᱨᱮᱱ ᱢᱟᱹᱡᱷᱤ ᱢᱟᱯᱟᱧᱡᱤ ᱠᱚ ᱛᱤᱥ ᱦᱚᱸ ᱱᱚᱝᱠᱟ ᱫᱩᱲᱩᱵ ᱠᱟᱛᱮ ᱵᱟᱠᱚ ᱞᱟᱹᱭ ᱟᱯᱮᱭᱟ, ᱵᱟᱲᱟᱭ ᱠᱟᱜ ᱯᱮ ᱱᱚᱣᱟ᱾ ᱟᱨ ᱵᱟᱝ ᱞᱟᱹᱭ ᱤᱫᱤ ᱠᱟᱛᱮᱫ ᱜᱮ ᱱᱤᱛᱚᱜ ᱨᱮᱱ ᱡᱩᱣᱟᱹᱱ ᱠᱚᱠᱚ ᱵᱷᱚᱴᱠᱟᱣ ᱟᱠᱟᱱᱟ, ᱦᱟᱱᱛᱮ ᱱᱟᱛᱮ ᱠᱟᱱᱟ ᱠᱚ᱾ ᱟᱵᱚ ᱪᱮᱫ ᱵᱚ ᱪᱮᱠᱟ ᱠᱮᱜᱼᱟ? ᱱᱚᱝᱠᱟ ᱫᱩᱲᱩᱵ ᱢᱟ ᱵᱟᱵᱚ ᱥᱟᱯᱲᱟᱣ ᱞᱮᱜᱼᱟ, ᱵᱟᱵᱚ ᱪᱟᱨᱪᱟᱦᱟᱫ ᱠᱚᱣᱟ, ᱵᱟᱵᱚ ᱞᱟᱹᱭ ᱟᱠᱚ ᱠᱟᱱᱟ, ᱦᱮᱸ ᱪᱮ? ᱮᱱᱠᱷᱟᱱ ᱟᱵᱚ ᱪᱮᱫ ᱵᱚ ᱥᱟᱯᱲᱟᱣ ᱠᱮᱜᱼᱟ? ᱟᱵᱚᱨᱮᱱ ᱢᱟᱹᱡᱷᱤ ᱢᱟᱯᱟᱹᱡᱷᱤ ᱠᱚ ᱥᱤᱨᱯᱷᱟᱹ ᱥᱳᱲᱮ ᱠᱚ ᱥᱟᱯᱲᱟᱣ ᱠᱮᱜᱼᱟ, ᱵᱚᱞ ᱮᱱᱮᱡ ᱠᱚ ᱥᱟᱯᱲᱟᱣ ᱠᱮᱜᱼᱟ, ᱡᱟᱛᱨᱟ ᱠᱚᱢᱯᱤᱴᱤᱥᱚᱱ ᱠᱚ ᱥᱟᱯᱲᱟᱣ ᱠᱮᱜᱼᱟ᱾ ᱱᱚᱣᱟᱛᱮ ᱪᱮᱫ ᱦᱩᱭᱱᱟ? ᱱᱚᱣᱟ ᱨᱮ ᱟᱵᱚᱣᱟᱜ ᱯᱩᱭᱥᱟᱹ ᱢᱟ ᱯᱩᱭᱥᱟᱹ ᱠᱷᱚᱨᱪᱚᱭᱮᱱᱟ, ᱠᱷᱚᱨᱪᱚᱭᱮᱱᱟ᱾ ᱟᱵᱚᱨᱮᱱ ᱡᱟᱦᱟᱸᱭ ᱜᱤᱫᱟᱹᱨ ᱠᱚ ᱢᱮᱱᱟᱜ ᱠᱚᱣᱟ, ᱡᱟᱦᱟᱸᱭ ᱠᱚᱲᱟ ᱠᱩᱲᱤ ᱱᱩᱭ ᱫᱚ 15-18 ᱵᱚᱨᱥᱚ ᱜᱤᱫᱟᱹᱨ ᱢᱮᱱᱟᱜ ᱠᱚᱣᱟ, ᱱᱩᱠᱩ ᱠᱷᱟᱹᱞᱤ ᱢᱟᱱᱮ ᱠᱚᱲᱟ ᱠᱚᱫᱚ ᱠᱟᱹᱞᱩ ᱠᱚ ᱵᱮᱱᱟᱣ ᱠᱮᱫ ᱠᱚᱣᱟ ᱟᱨ ᱠᱩᱲᱤ ᱠᱚᱫᱚ ᱪᱷᱟᱹᱯᱨᱤ ᱠᱚ ᱵᱮᱱᱟᱣ ᱠᱮᱫ ᱠᱚᱣᱟ᱾ ᱦᱮᱸ ᱪᱮ ᱵᱟᱝ? ᱟᱹᱛᱩ ᱨᱮ ᱥᱚᱢᱟᱡᱽ ᱞᱟᱦᱟᱜ ᱞᱟᱹᱜᱤᱫ, ᱟᱵᱚᱣᱟᱜ ᱡᱟᱹᱛᱤ ᱫᱷᱚᱨᱚᱢ ᱵᱟᱧᱪᱟᱣ ᱫᱚ ᱛᱟᱦᱮᱱᱟ ᱪᱮᱫ ᱞᱮᱠᱟ, ᱱᱚᱣᱟ ᱞᱟᱹᱜᱤᱫ ᱫᱚ ᱵᱟᱠᱚ ᱪᱟᱨᱪᱟᱭᱟ, ᱱᱚᱣᱟ ᱞᱟᱹᱜᱤᱫ ᱫᱚ ᱯᱩᱭᱥᱟᱹ ᱦᱚᱸ ᱵᱟᱠᱚ ᱠᱷᱚᱨᱪᱟᱭᱟ, ᱵᱟᱲᱟᱭ ᱠᱟᱜ ᱯᱮ, ᱯᱩᱭᱥᱟᱹ ᱦᱚᱸ ᱵᱟᱠᱚ ᱠᱷᱚᱨᱪᱟᱭᱟ᱾ ᱠᱤᱱᱛᱩ ᱟᱵᱚᱨᱮᱱ ᱜᱤᱫᱟᱹᱨᱟᱜ ᱟᱜᱟᱢ ᱵᱚᱨᱵᱟᱫᱚᱜᱼᱟ, ᱱᱚᱣᱟ ᱞᱟᱹᱜᱤᱫ ᱠᱷᱟᱱ ᱞᱟᱠᱷ ᱞᱟᱠᱷ ᱴᱟᱠᱟ ᱠᱚ ᱠᱷᱚᱨᱪᱟᱭᱟ᱾ ᱟᱨ ᱵᱤᱥᱛᱤ ᱚᱠᱚᱭ ᱯᱩᱭᱥᱟᱹ ᱠᱚ ᱮᱢᱚᱜᱼᱟ ᱯᱮ ᱵᱟᱲᱟᱭᱟ? ᱟᱵᱚ ᱟᱹᱛᱩ ᱠᱷᱚᱱᱟᱜ ᱡᱟᱦᱟᱸᱭ ᱢᱤᱫᱴᱟᱝ ᱪᱟᱹᱠᱨᱤ ᱧᱚᱜ ᱠᱟᱜᱼᱟ, ᱩᱱᱤ ᱫᱚ 20,000 ᱜᱟᱱᱮ ᱮᱢᱚᱜᱼᱟ᱾ ᱪᱮᱫ ᱞᱟᱹᱜᱤᱫ ᱮ ᱮᱢᱚᱜᱼᱟ? ᱫᱚ ᱢᱟᱱᱮ ᱟᱹᱛᱩ ᱨᱮᱱ ᱜᱤᱫᱟᱹᱨᱟᱜ ᱟᱜᱟᱢ ᱵᱚᱨᱵᱟᱫᱚᱜ ᱢᱟ ᱢᱮᱱᱛᱮ᱾ ᱦᱮᱸ ᱪᱮ ᱵᱟᱝ? ᱵᱚᱨᱵᱟᱫᱚᱜᱼᱟ ᱪᱮ ᱵᱟᱝ ᱜᱮ? ᱵᱟᱭ ᱟᱹᱜᱩ ᱠᱚᱣᱟ᱾ ᱟᱵᱚᱨᱮᱱ ᱜᱤᱫᱟᱹᱨ ᱢᱟᱱᱮ ᱠᱟᱹᱞᱩ ᱠᱚ ᱵᱮᱱᱟᱜ ᱠᱟᱱᱟ, ᱪᱷᱟᱹᱯᱨᱤ ᱠᱚ ᱵᱮᱱᱟᱜ ᱠᱟᱱᱟ, ᱮᱱᱠᱷᱟᱱ ᱩᱱᱠᱩ ᱢᱚᱬᱮ ᱫᱷᱟᱣ ᱠᱚ ᱪᱷᱟᱹᱰᱩᱭᱚᱜᱼᱟ, ᱢᱚᱬᱮ ᱜᱚᱴᱮᱡ ᱵᱟᱹᱦᱩ ᱠᱚ ᱟᱹᱜᱩ ᱠᱚᱣᱟ ᱪᱮ ᱵᱟᱝ ᱜᱮ? ᱚᱱᱟ ᱧᱮᱞᱚᱜ ᱠᱟᱱᱟ ᱪᱮ ᱵᱟᱝ ᱱᱤᱛᱚᱜ ᱴᱚᱞᱟ ᱯᱟᱲᱟ ᱨᱮ? ᱧᱮᱞᱚᱜ ᱠᱟᱱ ᱜᱮᱭᱟ᱾ ᱮᱱᱠᱷᱟᱱ ᱩᱱᱠᱩ ᱛᱟᱭᱚᱢ ᱵᱚ ᱢᱮᱱᱟ, "ᱱᱩᱭ ᱜᱤᱫᱟᱹᱨ ᱵᱟᱭ ᱵᱩᱡᱷᱟᱹᱣ ᱞᱮᱱᱟ᱾" ᱟᱵᱚ ᱱᱚᱝᱠᱟ ᱢᱟᱱᱮ ᱟᱹᱛᱩ ᱨᱮ ᱛᱤᱥ ᱫᱩᱲᱩᱵ ᱠᱟᱛᱮ ᱵᱚ ᱵᱩᱡᱷᱟᱹᱣ ᱟᱠᱟᱫ ᱠᱚᱣᱟ? ᱵᱟᱵᱚ ᱵᱩᱡᱷᱟᱹᱣ ᱟᱠᱟᱫ ᱠᱚᱣᱟ, ᱛᱤᱥ ᱨᱮᱦᱚᱸ ᱵᱟᱵᱚ ᱵᱩᱡᱷᱟᱹᱣ ᱟᱠᱟᱫ ᱠᱚᱣᱟ᱾ ᱟᱨ ᱟᱞᱮ ᱞᱮ ᱧᱮᱞ ᱟᱠᱟᱫ ᱠᱚᱣᱟ, ᱟᱸᱡᱚᱢ ᱯᱮ, ᱟᱞᱮ ᱛᱮᱦᱮᱧ ᱟᱹᱛᱩ ᱟᱹᱛᱩ ᱨᱮ ᱪᱮᱫᱟᱜ ᱞᱮ ᱜᱟᱞᱢᱟᱨᱟᱣ ᱠᱟᱱᱟ? ᱜᱚᱢᱠᱮ, ᱟᱸᱡᱚᱢ ᱵᱤᱱ ᱠᱟᱹᱴᱤᱡ᱾ ᱟᱞᱮ ᱛᱮᱦᱮᱧ ᱟᱹᱛᱩ ᱟᱹᱛᱩ ᱨᱮ ᱦᱮᱡ ᱠᱟᱛᱮ ᱱᱚᱣᱟ ᱠᱟᱛᱷᱟ ᱠᱚ ᱪᱮᱫᱟᱜ ᱯᱷᱩᱨᱪᱟᱹ ᱞᱮ ᱞᱟᱹᱭ ᱟᱠᱚ ᱠᱟᱱᱟ? ᱟᱞᱮ ᱞᱮ ᱧᱮᱞ ᱟᱠᱟᱫ ᱠᱚᱣᱟ ᱛᱤᱱᱟᱹᱜ ᱜᱟᱱ ᱟᱵᱚ ᱵᱷᱤᱛᱤᱨ ᱠᱚᱨᱮᱱ ᱦᱚᱸ ᱢᱟᱱᱮ ᱵᱷᱚᱫᱨᱚ ᱦᱚᱲ ᱢᱮᱱᱟᱜ ᱟᱠᱟᱫ ᱠᱚᱣᱟ, ᱵᱟᱲᱟᱭ ᱯᱮ ᱪᱚ, ᱵᱷᱚᱫᱨᱚ ᱦᱚᱲ ᱢᱮᱱᱟᱜ ᱟᱠᱟᱫ ᱠᱚᱣᱟ᱾ ᱩᱱᱠᱩ ᱚᱠᱟ ᱨᱮᱠᱚ ᱪᱟᱨᱪᱟᱭᱟ? ᱵᱷᱩᱵᱽᱱᱮᱥᱚᱨ ᱨᱮᱠᱚ ᱪᱟᱨᱪᱟᱭᱟ, ᱠᱮᱣᱡᱷᱚᱨ ᱵᱟᱡᱟᱨ ᱨᱮᱠᱚ ᱪᱟᱨᱪᱟᱭᱟ, ᱵᱟᱨᱤᱯᱚᱫᱟ ᱨᱮᱠᱚ ᱪᱟᱨᱪᱟᱭᱟ, ᱠᱟᱞᱠᱟᱛᱟ ᱨᱮᱠᱚ ᱪᱟᱨᱪᱟᱭᱟ, ᱴᱟᱴᱟ ᱨᱮᱠᱚ ᱪᱟᱨᱪᱟᱭᱟ, ᱠᱤᱱᱛᱩ ᱟᱹᱛᱩ ᱨᱮᱫᱚ ᱛᱤᱥ ᱨᱮᱦᱚᱸ ᱵᱟᱠᱚ ᱪᱟᱨᱪᱟᱭᱟ᱾ ᱵᱩᱡᱷᱟᱹᱣ ᱪᱮ? ᱛᱤᱥ ᱨᱮᱦᱚᱸ ᱟᱹᱛᱩ ᱨᱮ ᱵᱟᱠᱚ ᱪᱟᱨᱪᱟᱭᱟ᱾ ᱟᱨ ᱩᱱᱠᱩ ᱪᱮᱫ ᱠᱚ ᱪᱮᱠᱟᱭᱟ? ᱢᱟᱱᱮ ᱟᱵᱚᱣᱟᱜ, ᱢᱟᱱᱮ ᱟᱵᱚᱨᱮᱱ ᱱᱩᱠᱩ ᱜᱤᱫᱟᱹᱨ ᱠᱚ ᱚᱠᱟ ᱞᱮᱠᱟ ᱠᱚ ᱵᱚᱨᱵᱟᱫᱚᱜᱼᱟ, ᱚᱱᱟ ᱞᱟᱹᱜᱤᱫ ᱦᱚᱸᱠᱚ ᱢᱟᱱᱮ ᱠᱟᱹᱢᱤᱭᱟ᱾ ᱚᱠᱚᱭ ᱱᱮᱛᱟ ᱨᱮᱱ ᱪᱟᱢᱪᱟ ᱵᱮᱱᱟᱣ ᱠᱟᱛᱮᱫ ᱠᱚ ᱛᱟᱦᱮᱸ ᱠᱚᱜᱼᱟ, ᱚᱠᱚᱭ ᱢᱟᱱᱮ ᱥᱤᱫᱷᱟᱹ ᱢᱩᱠᱷᱭᱚᱢᱚᱱᱛᱨᱤ ᱥᱟᱞᱟᱜ ᱛᱤᱧ ᱥᱟᱹᱜᱟᱹᱭ ᱢᱮᱱᱟᱜᱼᱟ ᱢᱮᱱᱛᱮ ᱩᱱᱤ ᱯᱩᱨᱟᱹ ᱱᱚᱣᱟ ᱮᱨᱤᱭᱟ ᱨᱮ ᱫᱚᱞᱟᱞᱮ ᱠᱟᱹᱢᱤᱭᱟ᱾ ᱱᱚᱜᱼᱚᱭ ᱱᱚᱝᱠᱟ ᱠᱚ ᱠᱟᱹᱢᱤᱭᱟ᱾ ᱟᱨ ᱠᱤᱱᱛᱩ ᱟᱹᱛᱩ ᱞᱟᱦᱟᱱᱛᱤ ᱞᱟᱹᱜᱤᱫ ᱟᱵᱚᱣᱟᱜ ᱢᱟᱱᱮ ᱟᱹᱛᱩ ᱨᱮ ᱦᱚᱲ ᱚᱠᱟ ᱞᱮᱠᱟ ᱟᱠᱚ ᱵᱷᱤᱛᱤᱨ ᱨᱮ ᱡᱟᱹᱛᱤ ᱫᱷᱚᱨᱚᱢ ᱵᱮᱥ ᱡᱚᱜᱟᱣ ᱡᱚᱛᱚᱱ ᱛᱟᱦᱮᱱᱟ, ᱱᱚᱣᱟ ᱞᱟᱹᱜᱤᱫ ᱛᱤᱥ ᱦᱚᱸ ᱵᱟᱠᱚ ᱪᱟᱨᱪᱟᱭᱟ᱾ ᱢᱟᱱᱮ ᱯᱩᱭᱥᱟᱹ ᱠᱷᱚᱨᱪᱚ ᱠᱟᱛᱮᱫ, ᱯᱩᱭᱥᱟᱹ ᱠᱷᱚᱨᱪᱚ ᱠᱟᱛᱮᱫ ᱟᱵᱚᱨᱮᱱ ᱡᱩᱣᱟᱹᱱ ᱠᱚᱠᱚ ᱵᱚᱨᱵᱟᱫᱮᱫ ᱠᱚᱣᱟ᱾ ᱟᱵᱚ ᱟᱹᱛᱩ ᱦᱚᱲ ᱜᱮᱵᱚ ᱵᱚᱨᱵᱟᱫᱮᱫ ᱠᱚᱣᱟ᱾ ᱟᱫᱚ ᱱᱚᱣᱟ ᱠᱚᱫᱚ ᱴᱷᱟᱹᱣᱠᱟᱹ ᱞᱮ ᱞᱟᱹᱭ ᱦᱚᱴᱚ ᱠᱟᱜ ᱠᱟᱱᱟ, ᱱᱚᱣᱟ ᱠᱚᱫᱚ ᱵᱟᱹᱜᱤ ᱯᱮ, ᱠᱞᱤᱭᱚᱨ ᱵᱟᱹᱜᱤ ᱯᱮ᱾ ᱪᱮᱫ ᱞᱮᱠᱟᱨᱮ ᱟᱞᱮ, ᱢᱟᱱᱮ ᱟᱞᱮ ᱞᱮ ᱧᱮᱞᱮᱫ ᱠᱚᱣᱟ ᱟᱵᱚᱨᱮᱱ ᱜᱤᱫᱟᱹᱨ ᱠᱚ ᱟᱹᱰᱤᱜᱟᱱ ᱠᱚᱞᱮᱡᱽ ᱠᱚ ᱥᱮᱱᱚᱜ ᱠᱟᱱᱟ, 2 ᱥᱮᱨᱢᱟ ᱜᱟᱱ ᱠᱚ ᱯᱟᱲᱦᱟᱜ ᱠᱟᱱᱟ ᱟᱨ ᱠᱚ ᱵᱟᱹᱜᱤᱭᱮᱫᱼᱟ᱾ ᱦᱮᱸ ᱪᱮ ᱵᱟᱝ ᱜᱮ? ᱩᱱᱠᱩ ᱪᱮᱫ ᱞᱮᱠᱟᱨᱮ ᱵᱟᱠᱚ ᱯᱟᱲᱦᱟᱣ ᱫᱟᱲᱮᱭᱟᱜ ᱠᱟᱱᱟ? ᱟᱵᱚ ᱵᱚ ᱫᱩᱲᱩᱵᱟ ᱛᱚᱵᱮ ᱛᱚᱵᱚ ᱪᱟᱨᱪᱟᱭᱟ ᱚᱱᱟ ᱠᱚ᱾ ᱦᱮᱸ ᱥᱮ ᱵᱟᱝ? ᱩᱱᱠᱩ ᱜᱤᱫᱟᱹᱨ ᱪᱮᱫ ᱞᱮᱠᱟ ᱢᱟᱱᱮ +3 ᱠᱚ ᱠᱚᱢᱯᱞᱤᱴ, ᱟᱨᱦᱚᱸ ᱦᱟᱱᱛᱮ ᱵᱤᱴᱮᱠ ᱯᱷᱤᱴᱮᱠ ᱪᱮᱫ ᱠᱚᱠᱚ ᱠᱚᱨᱟᱣᱟ, ᱯᱤᱡᱤ ᱯᱤᱮᱭᱤᱪᱰᱤ ᱟᱠᱚ, ᱩᱱᱠᱩ ᱪᱮᱫ ᱞᱮᱠᱟᱨᱮ ᱚᱱᱠᱟ ᱠᱚ ᱥᱮᱴᱮᱨ ᱫᱟᱲᱮᱭᱟᱜᱼᱟ? ᱚᱱᱟ ᱟᱵᱚ ᱟᱹᱛᱩ ᱟᱠᱷᱲᱟ ᱨᱮ ᱪᱟᱨᱪᱟ ᱫᱚᱨᱠᱟᱨ ᱠᱟᱱᱟ᱾ ᱚᱱᱟ ᱠᱚ ᱟᱵᱚᱣᱟᱜ ᱡᱟᱦᱟᱸ ᱫᱩᱯᱲᱩᱵ ᱦᱩᱭᱩᱜᱼᱟ ᱞᱮ ᱢᱮᱱᱮᱫᱼᱟ ᱵᱟᱨᱚᱢᱵᱟᱨ, ᱚᱱᱟ ᱫᱩᱯᱲᱩᱵ ᱨᱮ ᱚᱱᱟ ᱠᱚ ᱪᱟᱨᱪᱟᱜ ᱢᱟ᱾ ᱟᱨ ᱟᱵᱚ ᱡᱟᱦᱟᱸ ᱥᱤᱨᱯᱷᱟᱹ ᱥᱳᱲᱮ ᱨᱮ ᱢᱤᱫᱴᱟᱝ ᱯᱚᱨᱤᱵᱟᱨ ᱨᱮ 10,000 ᱠᱟᱛᱮ ᱵᱚ ᱠᱷᱚᱨᱪᱚᱭᱮᱫᱼᱟ, ᱚᱱᱟ ᱯᱩᱭᱥᱟᱹ ᱵᱟᱝ ᱠᱷᱚᱨᱪᱚ ᱠᱟᱛᱮ ᱩᱱᱠᱩ ᱜᱤᱫᱟᱹᱨ ᱯᱟᱲᱦᱟᱣ ᱨᱮᱵᱚ ᱞᱟᱜᱟᱣ ᱠᱷᱟᱱ ᱵᱟᱭ ᱦᱩᱭᱩᱜ ᱛᱮ? ᱪᱮᱠᱟᱛᱮ 10 ᱥᱟᱞ ᱨᱮᱜᱮ ᱟᱵᱚ ᱴᱚᱞᱟ ᱠᱷᱚᱱ ᱜᱮ ᱰᱚᱠᱴᱚᱨ ᱤᱧᱡᱤᱱᱤᱭᱟᱨ ᱠᱚ ᱚᱰᱚᱠᱚᱜᱼᱟ ᱪᱮ ᱵᱟᱝᱜᱮ? ᱚᱰᱚᱠᱚᱜᱼᱟ ᱠᱚ ᱪᱮ ᱵᱟᱝᱜᱮ? ᱯᱩᱨᱟᱹ ᱯᱨᱚᱯᱷᱮᱥᱚᱨ ᱠᱚᱠᱚ ᱚᱰᱚᱠᱚᱜᱼᱟ᱾ ᱠᱤᱱᱛᱩ ᱟᱵᱚ ᱯᱩᱭᱥᱟᱹ ᱢᱟ ᱮᱴᱟᱜ ᱨᱮᱵᱚ ᱤᱱᱵᱷᱮᱥᱴ ᱮᱜᱼᱟ, ᱩᱱᱠᱩ ᱜᱤᱫᱟᱹᱨ ᱵᱚᱨᱵᱟᱫᱚᱜ ᱨᱮᱵᱚ ᱤᱱᱵᱷᱮᱥᱴ ᱮᱜᱼᱟ᱾ ᱩᱱᱠᱩ ᱜᱤᱫᱟᱹᱨ ᱚᱠᱟ ᱞᱮᱠᱟ ᱠᱚ ᱵᱮᱥ ᱠᱚ ᱯᱟᱲᱦᱟᱜᱼᱟ, ᱚᱱᱛᱮ ᱨᱮ ᱯᱩᱭᱥᱟᱹ ᱵᱚ ᱤᱱᱵᱷᱮᱥᱴ ᱨᱮᱜᱮ ᱥᱮ᱾ ᱚᱱᱟ ᱞᱟᱹᱜᱤᱫ ᱱᱟᱦᱟᱜ, ᱟᱨ ᱧᱮᱞ ᱯᱮᱧ ᱞᱟᱹᱭ ᱟᱯᱮ ᱠᱟᱱᱟ ᱱᱚᱣᱟ, ᱢᱟᱱᱮ ᱡᱟᱦᱟᱸᱭ ᱟᱵᱚ ᱦᱚᱲ ᱱᱚᱣᱟ ᱥᱤᱨᱯᱷᱟᱹ ᱥᱳᱲᱮ ᱨᱮ ᱵᱤᱥᱛᱤ ᱯᱩᱭᱥᱟᱹᱭ ᱠᱷᱚᱨᱪᱚᱭᱮᱜᱼᱟ, ᱦᱮᱸ ᱪᱮ, ᱡᱟᱛᱨᱟ ᱠᱚᱨᱮ ᱵᱤᱥᱛᱤ, ᱵᱚᱞ ᱮᱱᱮᱡ ᱠᱚᱨᱮ ᱚᱠᱚᱭ 20-25 ᱦᱟᱡᱟᱨ ᱮ ᱮᱢᱚᱜ ᱠᱟᱱᱟ, ᱠᱟᱹᱡ ᱮ ᱪᱟᱹᱠᱨᱤ ᱠᱟᱜ ᱠᱟᱱ ᱫᱚ, ᱩᱱᱤ ᱱᱟᱦᱟᱜ ᱵᱚ ᱢᱮᱛᱟᱭᱟ, "ᱫᱮ, ᱱᱚᱣᱟ ᱥᱤᱛᱩᱝ ᱫᱤᱱ ᱦᱩᱭᱩᱜ ᱠᱟᱱᱟ, ᱜᱤᱫᱟᱹᱨ ᱵᱚ ᱴᱤᱭᱩᱥᱚᱱ ᱦᱚᱪᱚ ᱠᱚᱣᱟ, ᱟᱢ ᱛᱟᱵᱚ ᱪᱟᱹᱠᱨᱤ ᱟᱠᱟᱫ ᱟᱢ, 10,000 ᱜᱟᱱ ᱮᱢᱚᱜ ᱢᱮ᱾" ᱵᱟᱭ ᱮᱢᱟ ᱯᱮᱭᱟ, ᱵᱟᱭ ᱮᱢᱟ ᱯᱮᱭᱟ, ᱠᱟᱛᱷᱟᱧ ᱵᱟᱲᱟᱭᱟ᱾ ᱟᱨ ᱵᱚᱞ ᱮᱱᱮᱡ ᱦᱩᱭᱩᱜᱼᱟ, ᱫᱟᱜ ᱮᱢᱟᱞᱮ ᱢᱮᱛᱟᱭ ᱯᱮ, ᱩᱱᱤ ᱥᱚᱸᱜᱮ ᱮᱢᱚᱜ ᱟᱭ, ᱥᱚᱸᱜᱮ ᱮᱢᱚᱜ ᱟᱭ᱾ ᱢᱮᱱᱫᱚ ᱵᱟᱲᱟᱭ ᱠᱟᱜ ᱯᱮ, ᱩᱱᱠᱩ ᱡᱟᱦᱟᱸᱭ ᱠᱚ ᱪᱟᱹᱠᱨᱤ ᱵᱟᱹᱠᱨᱤ ᱠᱟᱱᱟ ᱪᱮ, ᱩᱱᱠᱩ ᱦᱚᱸ ᱟᱵᱚᱨᱮᱱ ᱢᱟᱱᱮ ᱟᱜᱟᱢ ᱜᱤᱫᱟᱹᱨ ᱠᱚ ᱛᱟᱵᱚ ᱵᱚᱨᱵᱟᱫ ᱨᱮ ᱟᱠᱚᱣᱟᱜ ᱵᱷᱩᱢᱤᱠᱟ ᱛᱟᱦᱮᱱ ᱠᱟᱱᱟ᱾ ᱟᱵᱚ ᱱᱚᱜᱼᱚᱭ ᱱᱚᱣᱟ ᱡᱤᱱᱤᱥ ᱠᱚ ᱴᱷᱟᱹᱣᱠᱟᱹ ᱵᱟᱹᱜᱤ ᱫᱚᱨᱠᱟᱨ ᱠᱟᱱᱟ᱾ ᱟᱵᱚ ᱢᱟᱱᱮ ᱱᱚᱣᱟ ᱚᱡᱚᱛᱷᱟ ᱠᱷᱚᱨᱪᱚ ᱵᱟᱝ ᱠᱟᱛᱮᱫ, ᱦᱮᱸ ᱪᱮ, ᱟᱵᱚ ᱟᱸᱡᱚᱢ ᱯᱮ, ᱵᱟᱲᱟᱭ ᱯᱮ, ᱟᱨ ᱡᱟᱦᱟᱸᱭ ᱟᱵᱚ ᱵᱚ ᱢᱮᱱᱮᱫ ᱫᱚ, ᱢᱟᱱᱮ ᱢᱤᱫ ᱦᱚᱲᱮ ᱪᱟᱹᱠᱨᱤ ᱠᱮᱜᱼᱟ, ᱟᱡ ᱮ ᱰᱮᱵᱷᱞᱚᱯ ᱮᱱᱟ, ᱱᱚᱣᱟ ᱫᱚ ᱵᱟᱝ, ᱛᱤᱥ ᱦᱚᱸ ᱵᱟᱭ ᱦᱩᱭ ᱫᱟᱲᱮᱭᱟᱜᱼᱟ᱾ ᱡᱟᱦᱟᱸ ᱛᱤᱱᱟᱹᱝ ᱵᱷᱳᱨ ᱟᱵᱚ ᱥᱟᱢᱩᱦᱤᱠ ᱵᱷᱟᱵᱽ ᱨᱮ ᱵᱟᱵᱚ ᱰᱮᱵᱷᱞᱚᱯ ᱟᱠᱟᱫᱼᱟ, ᱤᱱᱟᱹᱝ ᱵᱷᱳᱨ ᱫᱚ ᱢᱤᱫᱴᱟᱝ ᱰᱮᱵᱷᱞᱚᱯ ᱢᱮᱱᱛᱮ ᱵᱟᱵᱚ ᱢᱮᱱ ᱠᱮᱭᱟ᱾ ᱟᱵᱚ ᱵᱚ ᱢᱮᱱᱮᱜᱼᱟ, ᱢᱟᱱᱮ ᱟᱞᱮᱨᱮᱱ ᱢᱤᱫᱴᱟᱝ ᱮ ᱢᱚᱱᱛᱨᱤᱭᱮᱱᱟ, ᱞᱟᱦᱟᱭᱮᱱᱟᱭ, ᱠᱤᱱᱛᱩ ᱩᱱᱤ ᱫᱚ ᱞᱟᱦᱟ ᱫᱚ ᱵᱟᱭ ᱞᱟᱦᱟ ᱟᱠᱟᱱᱟ, ᱩᱱᱤ ᱫᱚ ᱟᱵᱚ ᱥᱚᱢᱟᱡᱽ ᱠᱷᱚᱱᱮ ᱥᱟᱦᱟ ᱟᱠᱟᱱᱟ, ᱱᱚᱣᱟ ᱵᱟᱲᱟᱭ ᱯᱮ᱾ ᱛᱮᱦᱮᱧ ᱢᱩᱠᱷᱭᱚᱢᱚᱱᱛᱨᱤ ᱟᱵᱚ ᱥᱚᱢᱟᱡᱽ ᱥᱟᱞᱟᱜ ᱢᱮᱱᱟᱭᱟ? ᱢᱮᱱᱟᱭᱟ? ᱵᱟᱹᱱᱩᱜ ᱟᱠᱟᱫᱮᱭᱟ᱾ ᱟᱵᱚ ᱥᱚᱢᱟᱡᱽ ᱠᱷᱚᱱ ᱩᱱᱤ ᱫᱚᱭ ᱥᱟᱦᱟ ᱟᱠᱟᱱᱟ, ᱵᱟᱲᱟᱭ ᱠᱟᱜ ᱯᱮ᱾ ᱢᱤᱫ ᱫᱤᱱ ᱜᱟᱱ ᱦᱚᱸ ᱩᱱᱤ ᱠᱟᱪᱟ ᱦᱚᱨᱚᱜ ᱠᱟᱛᱮ ᱯᱮ ᱧᱮᱞᱮ ᱠᱟᱱᱟ? ᱪᱮ ᱢᱤᱫ ᱫᱤᱱ ᱜᱟᱱ ᱦᱚᱸ ᱚᱠᱟ ᱡᱟᱦᱮᱨ ᱜᱟᱲ ᱨᱮ ᱡᱚᱦᱟᱨᱮᱜᱼᱟ ᱪᱟᱞᱟᱜ ᱧᱮᱞᱮ ᱠᱟᱱᱟ ᱯᱮ? ᱠᱤᱱᱛᱩ ᱫᱤᱱᱟᱹᱢ ᱜᱮ ᱢᱚᱱᱫᱤᱨᱮ ᱪᱟᱞᱟᱜ ᱠᱟᱱᱟ, ᱫᱤᱱᱟᱹᱢ ᱜᱮ ᱵᱚᱸᱜᱟᱭᱮᱜᱼᱟᱭ, ᱫᱤᱱᱟᱹᱢ ᱜᱮ ᱢᱟᱱᱮ ᱦᱤᱱᱫᱩᱣᱟᱜ ᱵᱚᱸᱜᱟ ᱵᱩᱨᱩ ᱨᱮ ᱢᱮᱱᱟᱜ ᱟᱠᱟᱫᱮᱭᱟ, ᱱᱚᱣᱟ ᱯᱷᱳᱴᱳ ᱛᱟᱭ ᱫᱤᱱ ᱜᱮ ᱦᱤᱡᱩᱜ ᱠᱟᱱᱟ᱾ ᱢᱟᱱᱮ ᱱᱚᱝᱠᱟᱱ ᱢᱤᱫᱴᱟᱝ ᱩᱱᱤ ᱢᱩᱠᱷᱭᱚᱢᱚᱱᱛᱨᱤ ᱠᱟᱱᱟᱭ, ᱩᱱᱤ ᱫᱚ ᱵᱟᱲᱟᱭ ᱠᱟᱜ ᱯᱮ, ᱟᱞᱮ ᱟᱹᱛᱩ ᱥᱩᱨ ᱨᱤᱱᱤᱡ ᱠᱟᱱᱟᱭ᱾ ᱦᱮᱸ ᱪᱮ, ᱟᱞᱮ ᱫᱚ ᱯᱮᱲᱟ ᱦᱚᱲ ᱜᱮ ᱦᱩᱭᱩᱜᱼᱟᱭ ᱩᱱᱤ ᱫᱚ᱾ ᱦᱮᱸ ᱥᱮ, ᱟᱞᱮ ᱟᱹᱛᱩ ᱥᱩᱨ ᱨᱤᱱᱤᱡ ᱠᱟᱱᱟᱭ᱾ ᱢᱟᱱᱮ ᱟᱵᱚᱨᱮᱱ ᱜᱤᱫᱟᱹᱨ ᱦᱚᱞᱟ ᱢᱟᱦᱫᱮᱨ ᱢᱤᱫᱴᱟᱝ ᱵᱟᱨᱤᱯᱚᱫᱟ ᱨᱮ ᱜᱚᱡ ᱮᱱᱟᱭ, ᱵᱟᱲᱟᱭᱟᱯᱮ ᱪᱮ ᱵᱟᱝ ᱱᱚᱣᱟ ᱠᱟᱛᱷᱟ? ᱢᱟᱱᱮ ᱚᱱᱟ ᱡᱚ ᱥᱮᱭᱟ ᱫᱟᱠᱟ ᱮᱢ ᱠᱟᱛᱮ, ᱵᱟᱥᱠᱮ ᱫᱟᱠᱟ ᱡᱮ ᱥᱮᱭᱟ ᱫᱟᱠᱟ ᱠᱚ ᱮᱢᱟᱫ ᱠᱚ, ᱚᱱᱟ ᱛᱮᱠᱚ ᱟᱹᱰᱤ ᱜᱟᱱ ᱜᱤᱫᱟᱹᱨ ᱠᱚ ᱵᱮᱢᱟᱨ ᱮᱱᱟ, ᱦᱚᱥᱯᱤᱴᱟᱞ ᱨᱮ ᱴᱷᱤᱠ ᱴᱨᱤᱴᱢᱮᱱᱴ ᱵᱟᱝᱛᱮ ᱩᱱᱤ ᱜᱤᱫᱟᱹᱨᱮ ᱜᱚᱡ ᱮᱱᱟ᱾ ᱟᱨ ᱟᱵᱚᱨᱮᱱ ᱢᱤᱫ ᱦᱚᱲ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱩᱱᱤ ᱪᱮᱫ ᱮ ᱪᱮᱠᱟᱭᱟ? ᱦᱟᱸᱰᱮ ᱛᱤᱨᱭᱳᱭ ᱚᱨᱚᱝᱮᱜᱼᱟ ᱚᱠᱟᱨᱮ? ᱵᱩᱡᱷᱟᱹᱣ ᱪᱮ? ᱛᱤᱨᱭᱳᱭ ᱚᱨᱚᱝᱮᱜᱼᱟ᱾ ᱢᱟᱱᱮ ᱟᱵᱚᱨᱮᱱ ᱢᱩᱠᱷᱭᱚᱢᱚᱱᱛᱨᱤ ᱠᱟᱱᱟᱭ, ᱟᱵᱚᱨᱮᱱ ᱜᱤᱫᱟᱹᱨ ᱥᱟᱞᱟᱜ ᱱᱚᱝᱠᱟ ᱦᱩᱭᱩᱜ ᱠᱟᱱᱟ, ᱢᱟᱱᱮ ᱚᱱᱟ ᱨᱮᱫᱚ ᱪᱮᱫ ᱦᱚᱸ ᱢᱚᱪᱟ ᱦᱚᱸ ᱵᱟᱭ ᱠᱷᱩᱞᱟᱹᱭᱟ᱾ ᱵᱟᱲᱟᱭᱟ ᱯᱮ ᱪᱮ? ᱟᱨ ᱱᱚᱣᱟ ᱠᱚ ᱚᱠᱟ ᱞᱮᱠᱟ ᱴᱷᱤᱠ ᱦᱩᱭ ᱫᱟᱲᱮᱭᱟᱜᱼᱟ, ᱱᱚᱣᱟ ᱫᱚ ᱪᱮᱫ ᱛᱤᱥ ᱦᱚᱸ ᱵᱟᱭ ᱩᱭᱦᱟᱹᱨᱟ᱾ ᱚᱱᱟ ᱦᱚᱸ ᱱᱟᱜ ᱪᱤᱠᱟᱹᱭᱮᱱᱟ, ᱢᱟᱱᱮ ᱛᱤᱱᱟᱹᱜ ᱜᱟᱱ ᱦᱚᱲ ᱢᱟᱱᱮ ᱢᱮᱱᱟᱜ ᱠᱚᱣᱟ ᱚᱸᱰᱮ ᱦᱚᱸ, ᱠᱤᱪᱷᱩ ᱫᱚᱞᱟᱞ ᱯᱷᱚᱞᱟᱞ ᱢᱟ ᱢᱮᱱᱟᱜ ᱠᱚᱜᱮᱭᱟ, ᱩᱱᱠᱩ ᱠᱚ ᱦᱚ ᱦᱟᱞᱟᱞ ᱧᱚᱜᱟ, ᱟᱞᱮ ᱪᱮᱛᱟᱱ ᱨᱮ ᱚᱱᱱᱭᱟᱭ ᱦᱩᱭᱱᱟ, ᱚᱛᱛᱟᱪᱟᱨ ᱦᱩᱭᱱᱟ᱾ ᱟᱨ ᱚᱱᱟ ᱢᱟᱱᱮ ᱢᱤᱫᱴᱟᱝ ᱱᱚᱝᱠᱟ ᱥᱯᱮᱥᱟᱞ ᱟᱭᱤᱱ ᱵᱮᱱᱟᱜ ᱢᱟ ᱫᱚ, ᱡᱟᱦᱟᱸ ᱡᱚᱢ ᱠᱚ ᱮᱢᱟ ᱠᱚ ᱠᱟᱱᱟ ᱦᱳᱥᱴᱮᱞ ᱨᱮᱱ ᱜᱤᱫᱟᱹᱨ, ᱚᱱᱟ ᱧᱮᱧᱮᱞ ᱞᱟᱹᱜᱤᱫ 15 ᱫᱤᱱ ᱨᱮ ᱢᱤᱫᱴᱟᱝ ᱴᱤᱢ ᱮ ᱪᱟᱞᱟᱜᱼᱟ, ᱱᱚᱝᱠᱟ ᱠᱤᱪᱷᱩ ᱟᱭᱤᱱ ᱵᱟᱠᱚ ᱵᱮᱱᱟᱣ ᱫᱟᱲᱮᱭᱟᱜᱼᱟ ᱩᱱᱠᱩ᱾ ᱠᱮᱵᱚᱞ ᱥᱚᱝᱥᱳᱫᱷᱚᱱ ᱟᱠᱚ, ᱠᱤᱪᱷᱩ ᱩᱱᱤ ᱠᱷᱚᱛᱤᱯᱩᱨᱚᱱ ᱠᱚ ᱮᱢᱟᱫᱮ ᱠᱷᱟᱱ ᱚᱱᱟ ᱠᱟᱛᱷᱟ ᱪᱟᱵᱟᱭᱮᱱᱟ᱾ ᱟᱨᱦᱚᱸ ᱛᱤᱱᱟᱹᱜ ᱫᱤᱱ ᱛᱟᱭᱚᱢ ᱫᱚ ᱟᱨᱦᱚᱸ ᱢᱤᱫᱴᱟᱝ ᱥᱠᱩᱞ ᱨᱮ ᱚᱱᱠᱟ ᱜᱮ ᱦᱩᱭᱩᱜᱼᱟ᱾ ᱦᱩᱭᱩᱜᱼᱟ ᱪᱮ ᱵᱟᱝ ᱜᱮ? ᱦᱩᱭᱩᱜᱼᱟ᱾ ᱠᱤᱱᱛᱩ ᱚᱱᱟ ᱯᱨᱚᱴᱮᱠᱥᱚᱱ ᱞᱟᱹᱜᱤᱫ, ᱢᱟᱱᱮ ᱡᱚᱛᱚ ᱫᱤᱱ ᱥᱚᱢᱟᱫᱷᱟᱱᱚᱜ ᱞᱟᱹᱜᱤᱫ ᱪᱮᱫ ᱦᱚᱸ ᱚᱱᱠᱟ ᱥᱚᱢᱟᱫᱷᱟᱱ ᱜᱮ ᱵᱟᱠᱚ ᱚᱰᱚᱠᱟ᱾ ᱛᱤᱱᱟᱹᱜ ᱜᱟᱱ ᱟᱵᱚᱨᱮᱱ ᱦᱚᱸ ᱢᱮᱱᱟᱜ ᱠᱚᱣᱟ ᱚᱱᱠᱟ, ᱩᱱᱠᱩ ᱨᱟᱡᱽᱱᱤᱛᱤ ᱦᱚᱲ ᱠᱚ, ᱦᱮᱸ ᱪᱮ, ᱩᱱᱠᱩ ᱚᱱᱟ ᱠᱚᱦᱚᱸ ᱠᱚ ᱠᱟᱹᱢᱤᱭᱟ᱾ ᱟᱫᱚ ᱟᱵᱚ ᱚᱱᱟ ᱠᱚᱦᱚᱸ ᱟᱹᱛᱩ ᱟᱠᱷᱲᱟ ᱨᱮ ᱪᱟᱨᱪᱟ ᱫᱚᱨᱠᱟᱨ ᱠᱟᱱᱟ᱾ ᱵᱩᱡᱷᱟᱹᱣ ᱯᱮ, ᱴᱚᱞᱟ ᱨᱮ ᱡᱩᱫᱤ ᱥᱠᱩᱞ ᱢᱮᱱᱟᱜ ᱟᱠᱟᱫ, ᱱᱚᱣᱟ ᱥᱠᱩᱞ ᱨᱮ ᱵᱮᱥ ᱛᱮ ᱡᱚᱢᱮ ᱮᱢᱟ ᱠᱚ ᱠᱟᱱᱟ ᱪᱮ ᱵᱟᱝ ᱜᱮ ᱢᱟᱥᱴᱚᱨ, ᱚᱱᱟ ᱟᱵᱚ ᱟᱹᱛᱩ ᱟᱠᱷᱲᱟ ᱨᱮ ᱪᱟᱨᱪᱟ ᱫᱚᱨᱠᱟᱨ ᱠᱟᱱᱟ᱾ ᱵᱮᱥ ᱛᱮ ᱚᱞ ᱯᱟᱲᱦᱟᱣ ᱦᱩᱭᱩᱜ ᱠᱟᱱᱟ ᱪᱮ ᱵᱟᱝ, ᱢᱟᱥᱴᱚᱨᱮ ᱯᱟᱲᱦᱟᱣᱮᱫ ᱠᱚᱣᱟ ᱪᱮ ᱡᱟᱹᱯᱤᱫ ᱠᱟᱜ ᱠᱟᱱᱟᱭ, ᱪᱮ ᱢᱟᱥᱴᱚᱨ ᱟᱨ ᱪᱮᱫ ᱠᱚᱭ ᱪᱮᱫᱮᱫ ᱠᱚᱣᱟ, ᱱᱚᱣᱟ ᱦᱚᱸ ᱟᱵᱚ ᱟᱹᱛᱩ ᱟᱠᱷᱲᱟ ᱨᱮ ᱪᱟᱨᱪᱟ ᱫᱚᱨᱠᱟᱨ ᱠᱟᱱᱟ᱾ ᱵᱩᱡᱷᱟᱹᱣᱮᱫ ᱯᱮ? ᱟᱨᱦᱚᱸ ᱴᱚᱞᱟ ᱨᱮ, ᱢᱟᱱᱮ ᱴᱚᱞᱟ ᱨᱮ ᱟᱵᱚᱣᱟᱜ ᱦᱚᱨ ᱪᱮᱫ ᱞᱮᱠᱟ ᱵᱟᱭ ᱴᱷᱤᱠᱚᱜ ᱠᱟᱱᱟ, ᱟᱵᱚᱣᱟᱜ ᱡᱚ ᱰᱟᱦᱟᱨ ᱢᱮᱱᱟᱜᱼᱟ, ᱱᱚᱣᱟ ᱰᱟᱦᱟᱨ ᱪᱮᱫ ᱞᱮᱠᱟ ᱨᱮ ᱵᱟᱭ ᱴᱷᱤᱠ ᱫᱟᱲᱮᱭᱟᱜ ᱠᱟᱱᱟ, ᱱᱚᱣᱟ ᱦᱚᱸ ᱟᱵᱚ ᱴᱚᱞᱟ ᱟᱠᱷᱲᱟ ᱨᱮ ᱪᱚᱨᱪᱟ ᱫᱚᱨᱠᱟᱨ ᱠᱟᱱᱟ᱾ ᱟᱨ ᱪᱮᱫ ᱪᱮᱫ ᱴᱚᱞᱟ ᱨᱮ ᱥᱚᱢᱚᱥᱭᱟ ᱛᱟᱦᱮᱱ ᱠᱟᱱᱟ, ᱱᱚᱣᱟ ᱥᱟᱱᱟᱢ ᱡᱤᱱᱤᱥ ᱪᱟᱨᱪᱟ ᱫᱚᱨᱠᱟᱨ ᱠᱟᱱᱟ᱾ ᱟᱵᱚ ᱫᱩᱲᱩᱵ ᱜᱮ ᱵᱟᱵᱚ ᱫᱩᱲᱩᱵᱟ, ᱪᱟᱨᱪᱟᱭᱟᱵᱚ ᱚᱠᱟ ᱞᱮᱠᱟᱨᱮ? ᱦᱮᱸ ᱪᱮ ᱵᱟᱝ? ᱪᱟᱨᱪᱟᱭᱟᱵᱚ ᱚᱠᱟ ᱞᱮᱠᱟᱨᱮ? ᱫᱩᱲᱩᱵ ᱜᱮ ᱵᱟᱭ ᱦᱩᱭᱩᱜ᱾ ᱚᱱᱟᱛᱮ ᱟᱞᱮ ᱞᱮ ᱢᱮᱱᱮᱜᱼᱟ, ᱫᱩᱲᱩᱵ ᱯᱮ, ᱫᱩᱲᱩᱵ ᱨᱮᱱᱟᱜ ᱯᱷᱟᱭᱫᱟ ᱢᱮᱱᱟᱜᱼᱟ᱾ ᱮᱱᱟᱝ ᱱᱤᱢᱩᱭ ᱢᱮᱱᱮᱫ ᱛᱟᱦᱮᱸ ᱫᱚ, ᱫᱩᱲᱩᱵ ᱛᱮ ᱫᱤᱥᱚᱢ ᱪᱟᱞᱟᱜ ᱠᱟᱱᱟ, ᱟᱵᱚ ᱫᱩᱲᱩᱵ ᱛᱮ ᱟᱹᱛᱩ ᱴᱷᱤᱠ ᱛᱮ ᱵᱟᱵᱚ ᱪᱟᱹᱞᱩ ᱫᱟᱲᱮᱭᱟᱜᱼᱟ? ᱪᱟᱹᱞᱩ ᱫᱟᱲᱮᱭᱟᱜᱼᱟ ᱵᱚ, ᱵᱩᱡᱷᱟᱹᱣ ᱪᱮ? ᱟᱵᱚ ᱫᱩᱲᱩᱵ ᱜᱮ ᱵᱟᱵᱚ ᱫᱩᱲᱩᱵᱟ, ᱢᱮᱱᱠᱷᱟᱱ ᱮᱴᱟᱜ ᱠᱚᱨᱮ ᱫᱚ ᱟᱹᱰᱤ ᱫᱚᱢᱮ ᱵᱚ ᱫᱩᱲᱩᱵ ᱠᱚᱜᱼᱟ ᱦᱟᱸᱜ᱾ ᱦᱳᱭ, ᱫᱚᱢᱮ ᱵᱚ ᱫᱩᱲᱩᱵ ᱠᱚᱜᱼᱟ ᱮᱴᱟᱜ ᱠᱚᱨᱮ᱾ ᱟᱫᱚ ᱢᱟᱱᱮ ᱦᱟᱺᱰᱤ ᱦᱚᱸ ᱟᱵᱚᱨᱮᱱ ᱟᱭᱳ ᱦᱚᱲ ᱠᱚᱜᱮ ᱠᱚ ᱟᱹᱠᱷᱨᱤᱧᱟ, ᱦᱮᱸ ᱥᱮ ᱵᱟᱝ? ᱢᱟᱱᱮ ᱟᱯᱮ ᱟᱭᱳ ᱦᱚᱲ ᱠᱚ ᱟᱞᱚᱯᱮ ᱟᱹᱠᱷᱨᱤᱧᱟ ᱛᱚ, ᱠᱚᱲᱟ ᱠᱚᱜᱮ ᱵᱷᱮᱡᱟ ᱠᱚᱯᱮ ᱢᱤᱫ ᱫᱷᱟᱣ ᱜᱟᱱ ᱟᱹᱠᱷᱨᱤᱧ᱾ ᱦᱳᱭ᱾ ᱵᱟᱠᱚ ᱧᱩᱭᱟ᱾ ᱟᱨᱮ ᱠᱟᱣᱩᱱᱴᱟᱨ ᱨᱮ, ᱟᱸᱡᱚᱢ ᱯᱮ, ᱚᱱᱟ ᱡᱟ ᱠᱟᱣᱩᱱᱴᱟᱨ ᱨᱮᱫᱚ ᱠᱩᱲᱤ ᱠᱚ ᱟᱹᱠᱷᱨᱤᱧᱮᱫ ᱛᱮ, ᱱᱚᱣᱟ ᱡᱟᱦᱟᱸ ᱵᱟᱹᱲᱤᱡ ᱡᱤᱱᱤᱥ ᱢᱮᱱᱟᱜᱼᱟ ᱟᱵᱚ ᱥᱚᱢᱟᱡᱽ ᱨᱮᱱᱟᱜ, ᱵᱩᱡᱷᱟᱹᱣᱮᱫᱼᱟ ᱯᱮ? ᱱᱚᱣᱟ ᱥᱤᱨᱯᱷᱟᱹ ᱥᱚᱲᱮ ᱦᱩᱭᱩᱜ, ᱪᱮ ᱵᱚᱞ ᱮᱱᱮᱡ ᱦᱩᱭᱩᱜ, ᱱᱚᱣᱟ ᱠᱚ ᱵᱟᱹᱜᱤ ᱫᱚᱨᱠᱟᱨ ᱠᱟᱱᱟ᱾ ᱟᱨ ᱚᱱᱟ ᱯᱩᱭᱥᱟᱹ ᱡᱟᱦᱟᱸ ᱟᱵᱚ ᱵᱚ ᱠᱷᱚᱨᱪᱚᱭᱮᱫᱼᱟ ᱵᱚᱞ ᱮᱱᱮᱡ ᱨᱮ, ᱚᱱᱟ ᱯᱩᱭᱥᱟᱹ ᱠᱚ ᱟᱵᱚ ᱟᱹᱛᱩ ᱪᱮᱫ ᱞᱮᱠᱟ ᱞᱟᱦᱟᱜᱼᱟ, ᱚᱱᱟ ᱯᱩᱭᱥᱟᱹ ᱱᱚᱰᱮ ᱟᱵᱚ ᱵᱚ ᱠᱷᱚᱨᱪᱚ ᱫᱟᱲᱮᱭᱟᱜᱼᱟ᱾ ᱵᱩᱡᱷᱟᱹᱣ ᱪᱮ? ᱚᱱᱟ ᱯᱩᱭᱥᱟᱹ ᱠᱚ ᱦᱚᱛᱮᱡ ᱛᱮ ᱟᱵᱚ ᱢᱟᱹᱡᱷᱤ ᱰᱷᱩᱞᱟᱹ ᱵᱚ ᱠᱮᱴᱮᱡ ᱫᱟᱲᱮᱭᱟᱜᱼᱟ᱾ ᱵᱟᱝᱠᱷᱟᱱ ᱫᱚ ᱟᱵᱚ ᱜᱮ, ᱢᱟᱱᱮ, ᱟᱵᱚᱨᱤᱱ ᱟᱜᱟᱢ ᱜᱟᱬᱟ ᱵᱚ ᱵᱚᱨᱵᱟᱫ ᱦᱚᱴᱚ ᱠᱟᱠᱚ ᱠᱟᱱᱟ᱾ ᱩᱱᱠᱩ ᱡᱟᱦᱟᱸ ᱛᱤᱱ ᱨᱮᱠᱚ ᱵᱟᱲᱟᱭᱟ ᱪᱮ, ᱟᱞᱮᱨᱤᱱ ᱵᱟᱵᱟ ᱛᱮᱠᱚ ᱟᱞᱮ ᱠᱚ ᱵᱚᱨᱵᱟᱫ ᱟᱠᱟᱫ ᱞᱮᱭᱟ, ᱢᱟᱱᱮ ᱟᱵᱚ ᱡᱟᱦᱟᱸ ᱨᱮᱠᱚ ᱛᱚᱯᱟ ᱠᱟᱵᱚᱱᱟ, ᱚᱸᱰᱮ ᱦᱚᱸ ᱥᱮᱱ ᱠᱟᱛᱮ ᱠᱚ ᱫᱟᱞ ᱵᱚᱱᱟ, ᱵᱟᱰᱟᱭ ᱠᱟᱜ ᱯᱮ᱾ ᱵᱩᱡᱷᱟᱹᱣ ᱪᱮ? ᱡᱩᱫᱤ ᱫᱷᱩᱬᱟ ᱫᱷᱩᱯᱟᱜ ᱠᱟᱱᱟ᱾ ᱮᱱᱠᱷᱟᱱ ᱟᱵᱚ ᱫᱚ ᱪᱮᱫ ᱵᱚ ᱪᱤᱠᱟᱹᱭᱮᱜᱼᱟ? ᱟᱵᱚ ᱫᱚ ᱯᱩᱨᱟᱹ ᱩᱱᱠᱩ ᱵᱚ ᱵᱚᱨᱵᱟᱫ ᱦᱚᱴᱚ ᱠᱟᱠᱚ ᱠᱟᱱᱟ᱾ ᱚᱱᱟᱛᱮ ᱱᱚᱝᱠᱟᱱ ᱵᱟᱹᱲᱤᱡ ᱡᱤᱱᱤᱥ ᱠᱚ, ᱱᱚᱣᱟ ᱟᱵᱚ ᱥᱚᱢᱟᱡᱽ ᱨᱮ ᱡᱟᱦᱟᱸ ᱢᱮᱱᱟᱜᱼᱟ ᱵᱟᱹᱲᱤᱡ ᱡᱤᱱᱤᱥ ᱠᱚ, ᱱᱚᱣᱟ ᱠᱚ ᱵᱟᱹᱜᱤ ᱫᱚᱨᱠᱟᱨ ᱠᱟᱱᱟ᱾ ᱵᱩᱡᱷᱟᱹᱣ ᱪᱮ? ᱵᱟᱹᱜᱤ ᱫᱚᱨᱠᱟᱨ ᱠᱟᱱᱟ ᱱᱚᱣᱟ᱾ ᱟᱵᱚᱨᱮᱱ ᱜᱤᱫᱽᱨᱟᱹ, ᱢᱟᱱᱮ, ᱛᱤᱱᱟᱹᱝ ᱚᱠᱟᱨᱮ ᱵᱚᱞ ᱮᱱᱮᱡ ᱠᱟᱛᱮ ᱱᱮᱥᱱᱟᱞ ᱯᱞᱮᱭᱟᱨ ᱠᱚ ᱵᱮᱱᱟᱜ ᱠᱟᱱᱟ, ᱦᱮᱸ ᱡᱮ ᱵᱟᱝ? ᱛᱤᱱᱟᱹᱜ ᱱᱮᱥᱱᱟᱞ ᱯᱞᱮᱭᱟᱨ ᱠᱚ ᱵᱮᱱᱟᱜ ᱠᱟᱱᱟ? ᱱᱮᱥᱱᱟᱞ ᱯᱞᱮᱭᱟᱨ ᱵᱟᱠᱚ ᱵᱮᱱᱟᱣ ᱫᱟᱲᱮᱭᱟᱜᱼᱟ, ᱱᱚᱰᱮᱧ ᱞᱟᱹᱭ ᱟᱯᱮ ᱠᱟᱱᱟ᱾ ᱪᱮᱠᱟᱛᱮ? ᱥᱚᱨᱠᱟᱨ ᱵᱚᱞ ᱮᱱᱮᱡ ᱨᱮ ᱛᱤᱥ ᱦᱚᱸ ᱥᱚᱦᱚᱡᱳᱜᱽ ᱵᱟᱭ ᱮᱢ ᱟᱠᱟᱫᱼᱟ᱾ ᱟᱨ ᱵᱚᱞ ᱮᱱᱮᱡ ᱡᱩᱫᱤ ᱢᱤᱫᱴᱟᱝ ᱱᱮᱥᱱᱟᱞ ᱯᱞᱮᱭᱟᱨ ᱮ ᱵᱮᱱᱟᱣ ᱮᱱᱠᱷᱟᱱ ᱥᱚᱨᱠᱟᱨᱟᱜ ᱫᱤᱥᱟ ᱱᱤᱨᱫᱮᱥ ᱵᱮᱱᱟᱣ ᱫᱚᱨᱠᱟᱨ ᱠᱟᱱᱟ᱾ ᱥᱚᱨᱠᱟᱨ ᱵᱟᱭ ᱫᱷᱮᱭᱟᱱᱟᱜ ᱠᱟᱱᱟ ᱱᱚᱣᱟ ᱨᱮ᱾ ᱟᱵᱚ ᱫᱚ ᱚᱱᱟᱨᱮ ᱟᱵᱚ ᱱᱤᱡᱮᱨᱟᱜ ᱯᱩᱭᱥᱟᱹ ᱠᱷᱚᱨᱪᱚ ᱠᱟᱛᱮᱫ ᱱᱤᱡᱮᱨᱤᱡ ᱜᱤᱫᱽᱨᱟᱹ ᱵᱚ ᱵᱚᱨᱵᱟᱫᱮᱫ ᱠᱚᱣᱟ᱾ ᱱᱮᱛᱟᱨ ᱢᱟᱞᱮ ᱧᱮᱞᱮᱫ ᱠᱚᱣᱟ, ᱪᱚᱞᱚ, ᱵᱚᱞ ᱮᱱᱮᱡ ᱨᱮ ᱠᱚᱲᱟ ᱜᱤᱫᱟᱹᱨ ᱠᱚ ᱵᱚᱨᱵᱟᱫᱚᱜ ᱠᱟᱱ ᱛᱟᱦᱮᱸᱫ᱾ ᱱᱮᱛᱟᱨ ᱞᱮ ᱧᱮᱞᱮᱫ ᱠᱚᱣᱟ ᱢᱤᱢᱤᱫᱴᱟᱝ ᱱᱚᱝᱠᱟ ᱟᱹᱛᱩ ᱢᱮᱱᱟᱜ ᱟᱠᱟᱫ, ᱟᱠᱚ ᱠᱩᱲᱤ ᱜᱤᱫᱽᱨᱟᱹ ᱦᱚᱸ ᱡᱟᱦᱟᱸᱭ ᱱᱟᱜ ᱵᱚᱞ ᱮᱱᱮᱡ ᱠᱚᱲᱟ ᱠᱚᱠᱚ ᱦᱮᱡ ᱠᱚᱜ ᱠᱟᱱᱟ, ᱮᱠᱫᱚᱢ ᱛᱤᱨᱮ ᱥᱟᱯᱟᱵ ᱠᱟᱛᱮ ᱠᱚ ᱥᱟᱵ ᱟᱫᱮᱨᱮᱫ ᱠᱚᱣᱟ ᱯᱩᱲᱤᱭᱟᱹ ᱛᱮ, ᱢᱟᱱᱮ ᱟᱹᱛᱩ ᱨᱮᱱ ᱠᱩᱲᱤ ᱜᱤᱫᱟᱹᱨ ᱱᱚᱝᱠᱟ ᱠᱚ ᱠᱟᱹᱢᱤ ᱠᱟᱱᱟ, ᱢᱟᱱᱮ ᱡᱚᱲᱟ ᱡᱚᱲᱟ ᱠᱚ ᱛᱟᱲᱟᱢ ᱠᱟᱜ ᱠᱟᱱᱟ᱾ ᱦᱚᱸ᱾ ᱯᱷᱟᱭᱱᱟᱞ ᱴᱤᱢ ᱪᱮ ᱮᱦᱚᱵ ᱴᱤᱢ, ᱚᱱᱟ ᱠᱚᱠᱚ ᱵᱟᱲᱟᱭ ᱟᱠᱟᱫ᱾ ᱢᱟᱱᱮ ᱱᱚᱝᱠᱟ ᱠᱚ ᱠᱟᱹᱢᱤᱭᱮᱫᱼᱟ, ᱵᱩᱡᱷᱟᱹᱣᱮᱫᱼᱟ ᱯᱮ ᱪᱮ? ᱢᱟᱱᱮ ᱥᱤᱫᱷᱟᱹ ᱥᱤᱫᱷᱟᱹ ᱟᱠᱚ ᱠᱚ ᱢᱮᱱᱮᱫᱼᱟ ᱫᱚ, ᱢᱟᱱᱮ ᱟᱞᱮᱭᱤᱡ ᱦᱚᱯᱚᱱ ᱮᱨᱟ ᱠᱚᱦᱚᱸ ᱟᱯᱮ ᱢᱟᱱᱮ ᱯᱨᱟᱭᱤᱡᱽ ᱞᱮᱠᱟ ᱤᱫᱤ ᱛᱟᱨᱟ ᱠᱚᱯᱮ ᱪᱮ ᱪᱮᱫ, ᱚᱱᱠᱟ ᱢᱤᱫᱴᱟᱝ ᱢᱮᱥᱮᱡᱽ ᱠᱚ ᱮᱢᱮᱜᱼᱟ ᱯᱟᱞᱮᱫ᱾ ᱟᱨ ᱨᱚᱢᱮᱥ ᱵᱟᱹᱵᱩ, ᱱᱤᱛᱚᱜ ᱡᱟᱦᱟᱸ ᱵᱚᱞ ᱮᱱᱮᱡ ᱦᱩᱭᱩᱜ ᱠᱟᱱ, ᱯᱟᱹᱦᱤᱞ ᱫᱚ ᱚᱱᱠᱟᱱᱟᱜ ᱥᱤᱥᱴᱮᱢ ᱫᱚ ᱵᱟᱝ᱾ ᱴᱮᱱᱰᱚᱨ ᱴᱷᱤᱠ, ᱩᱱᱠᱩ ᱡᱟᱦᱟᱸ ᱯᱞᱮᱭᱟᱨ ᱠᱚ ᱦᱮᱡ ᱟᱠᱟᱱᱟ, ᱩᱱᱠᱩ ᱫᱚ ᱚᱠᱟ ᱟᱹᱛᱩ ᱨᱤᱱᱤᱡ ᱦᱚᱸ? ᱯᱟᱴᱷᱟᱱ ᱠᱚ ᱦᱩᱭ ᱠᱚᱜᱼᱟ᱾ ᱮᱠᱫᱚᱢ ᱦᱟᱱᱟ ᱤᱭᱟᱹ ᱠᱷᱚᱱ ᱠᱚ ᱦᱤᱡᱩᱜ ᱠᱟᱱᱟ, ᱠᱟᱛᱷᱟ ᱟᱯᱷᱨᱤᱠᱟ ᱠᱷᱚᱱ ᱯᱞᱮᱭᱟᱨ ᱠᱚ ᱦᱤᱡᱩᱜ ᱠᱟᱱᱟ᱾ ᱱᱚᱜᱼᱚᱭ ᱱᱚᱣᱟ ᱡᱤᱱᱤᱥ ᱠᱚ ᱢᱟᱱᱮ ᱴᱷᱟᱹᱣᱠᱟᱹ ᱥᱟᱺᱦᱤᱡ ᱵᱟᱹᱜᱤ ᱢᱟ, ᱟᱵᱚ ᱪᱟᱨᱪᱟᱭ ᱢᱟᱵᱚ, ᱜᱟᱹᱦᱤᱨ ᱩᱭᱦᱟᱹᱨ ᱢᱟᱵᱚ, ᱵᱩᱡᱷᱟᱹᱣ ᱪᱮ? ᱟᱵᱚ ᱴᱚᱞᱟ ᱵᱚᱨᱵᱟᱫ ᱞᱟᱹᱜᱤᱫ, ᱡᱩᱣᱟᱹᱱ ᱠᱚ ᱵᱚᱨᱵᱟᱫ ᱞᱟᱹᱜᱤᱫ ᱟᱹᱰᱤᱜᱟᱱ ᱦᱚᱲ ᱢᱮᱱᱟᱜ ᱟᱠᱟᱫ ᱠᱚᱣᱟ ᱱᱚᱰᱮ, ᱟᱹᱰᱤᱜᱟᱱ ᱦᱚᱲ ᱢᱮᱱᱟᱜ ᱟᱠᱟᱫ ᱠᱚᱣᱟ᱾ ᱩᱱᱠᱩ ᱠᱚ ᱛᱤᱥ ᱨᱮᱦᱚᱸ ᱴᱚᱞᱟ ᱥᱩᱫᱷᱟᱹᱨᱚᱜ ᱞᱟᱹᱜᱤᱫ ᱵᱟᱠᱚ ᱞᱟᱹᱭ ᱟᱯᱮᱭᱟ᱾ ᱟᱵᱚᱨᱮᱱ ᱜᱤᱫᱟᱹᱨᱟᱜ ᱵᱷᱚᱵᱤᱥᱥᱚᱛ ᱚᱠᱟ ᱞᱮᱠᱟ ᱵᱮᱥ ᱵᱮᱱᱟᱣᱟ, ᱱᱚᱣᱟ ᱵᱟᱠᱚ ᱞᱟᱹᱭᱟ᱾ ᱱᱚᱣᱟ ᱟᱵᱚ ᱱᱤᱡᱮ ᱛᱮᱜᱮ ᱪᱟᱨᱪᱟ ᱦᱩᱭ ᱟᱵᱚᱱᱟ᱾ ᱟᱵᱚ ᱡᱩᱫᱤ ᱵᱟᱨᱚᱢᱵᱟᱨ ᱠᱚᱱᱴᱤᱱᱤᱭᱩ ᱵᱚ ᱫᱩᱲᱩᱵᱼᱟ, ᱮᱱᱠᱷᱟᱱ ᱱᱚᱣᱟ ᱠᱚᱵᱚ ᱪᱟᱨᱪᱟᱭᱟ᱾ ᱵᱩᱡᱷᱟᱹᱣ ᱪᱮ? ᱱᱚᱣᱟ ᱠᱚᱵᱚ ᱪᱟᱨᱪᱟᱭᱟ᱾ ᱟᱨ ᱢᱟᱱᱮ ᱡᱩᱫᱤ ᱟᱵᱚ ᱫᱩᱲᱩᱵ ᱜᱮ ᱵᱟᱵᱚ ᱫᱩᱲᱩᱵᱼᱟ, ᱮᱱᱠᱷᱟᱱ ᱫᱚ ᱵᱟᱵᱚ ᱪᱟᱨᱪᱟᱭᱟ, ᱱᱚᱣᱟ ᱠᱚᱦᱚᱸ ᱚᱱᱠᱟ ᱜᱮ ᱢᱤᱫᱴᱟᱝ ᱪᱟᱞᱟᱜᱼᱟ᱾ ᱛᱟᱭᱚᱢ ᱫᱚᱵᱚ ᱢᱮᱱᱟ ᱜᱤᱫᱽᱨᱟᱹ ᱵᱟᱠᱚ ᱵᱩᱡᱷᱟᱹᱜ ᱠᱟᱱᱟ, ᱟᱭᱳᱼᱵᱟᱵᱟ ᱠᱚ ᱫᱟᱞᱮᱫ ᱠᱚᱣᱟ᱾ ᱚᱱᱠᱟ ᱜᱮᱵᱚ ᱯᱟᱹᱨᱠᱟᱹᱣᱮᱫ ᱠᱚᱣᱟ, ᱚᱱᱟᱛᱮ ᱫᱟᱞ ᱦᱚᱸᱠᱚ ᱫᱟᱞᱮᱫ ᱠᱚᱜᱮᱭᱟ ᱟᱭᱳᱼᱵᱟᱵᱟ ᱦᱚᱸ ᱱᱮᱛᱟᱨ, ᱦᱮᱸ ᱪᱮ ᱵᱟᱝ? ᱟᱨ ᱢᱤᱫᱴᱮᱱ ᱠᱟᱛᱷᱟ, ᱦᱮᱸ ᱪᱮ, ᱟᱵᱚ ᱵᱚ ᱢᱮᱱ ᱠᱮᱜᱼᱟ, ᱢᱟᱱᱮ ᱥᱟᱨᱱᱟ ᱫᱷᱚᱨᱚᱢ ᱦᱚᱲ ᱠᱟᱱᱟ ᱵᱚ, ᱥᱟᱨᱱᱟ ᱫᱷᱚᱨᱚᱢ ᱵᱚ ᱚᱞᱟ, ᱱᱚᱣᱟ ᱵᱚ ᱠᱞᱤᱭᱟᱨ ᱮᱱᱟ, ᱦᱮᱸ ᱪᱮ? ᱟᱯᱮ ᱟᱹᱛᱩ ᱨᱮ ᱠᱷᱨᱤᱥᱴᱤᱭᱟᱱ ᱦᱚᱲ ᱢᱮᱱᱟᱜ ᱠᱚᱣᱟ ᱪᱮ ᱵᱟᱝᱜᱮ? ᱵᱟᱹᱱᱩᱜ ᱠᱚᱣᱟ ᱪᱮ? ᱦᱚᱞᱟ ᱢᱤᱫᱴᱟᱝ ᱟᱹᱛᱩ ᱞᱮ ᱥᱮᱱ ᱞᱮᱱᱟ, ᱦᱮᱸ, ᱦᱚᱞᱟ ᱢᱤᱫᱴᱟᱝ ᱟᱹᱛᱩ ᱞᱮ ᱥᱮᱱ ᱞᱮᱱᱟ, ᱵᱷᱤᱛᱟᱹ ᱨᱟᱢᱫᱟ, ᱵᱟᱲᱟᱭ ᱟᱠᱟᱫ ᱜᱮᱭᱟ ᱯᱮ ᱛᱚ? ᱦᱮᱸ, ᱦᱮᱸ, ᱵᱷᱤᱛᱟᱹ ᱨᱟᱢᱫᱟ ᱞᱮ ᱥᱮᱱ ᱞᱮᱱᱟ, ᱚᱸᱰᱮ ᱫᱚᱠᱚ ᱠᱷᱨᱤᱥᱴᱤᱭᱟᱱ ᱟᱠᱟᱱᱟ ᱦᱚᱲ᱾ ᱮᱱᱠᱷᱟᱱ ᱩᱱᱠᱩ ᱠᱚ ᱠᱩᱞᱤᱭᱮᱫ ᱞᱮᱭᱟ, ᱩᱱᱠᱩ ᱠᱷᱨᱤᱥᱴᱤᱭᱟᱱ ᱦᱚᱲ ᱫᱚ ᱪᱮᱫ ᱞᱮ ᱚᱞ ᱦᱚᱪᱚ ᱠᱚᱣᱟ? ᱮᱱᱠᱷᱟᱱ ᱤᱧᱤᱧ ᱢᱮᱱ ᱜᱚᱫ ᱠᱮᱭᱟ, ᱠᱷᱨᱤᱥᱴᱤᱭᱟᱱ ᱥᱟᱱᱛᱟᱲ ᱚᱞ ᱦᱚᱪᱚ ᱠᱚᱯᱮ᱾ ᱟᱹᱰᱤ ᱠᱚ ᱨᱟᱹᱜᱤᱭᱮᱱᱟ ᱦᱚᱲ, ᱵᱟᱲᱟᱭ ᱠᱟᱜ ᱯᱮ, ᱨᱟᱹᱜᱤᱭᱮᱱᱟ ᱠᱚ, ᱯᱩᱨᱟᱹ ᱠᱚ ᱵᱟᱴᱟᱝ ᱵᱩᱰᱩᱝ ᱵᱟᱲᱟᱭᱮᱱᱟ᱾ ᱦᱮᱸ ᱪᱮ? ᱢᱮᱱᱟ, ᱪᱮᱫ ᱞᱟᱹᱜᱤᱫ ᱩᱱᱠᱩ ᱥᱟᱱᱛᱟᱲ ᱫᱚ ᱪᱮᱫ ᱞᱟᱹᱜᱤᱫ ᱠᱚ ᱚᱞᱟ? ᱩᱱᱠᱩ ᱫᱚ ᱠᱷᱨᱤᱥᱴᱤᱭᱟᱱ ᱜᱮᱠᱚ ᱚᱞ ᱢᱟ᱾ ᱮᱱᱠᱷᱟᱱ ᱤᱧᱤᱧ ᱢᱮᱛᱟ ᱠᱚ ᱠᱟᱱᱟ, ᱟᱯᱮ ᱚᱲᱟᱜ ᱨᱮ ᱥᱤᱵᱚ ᱯᱷᱳᱴᱳ ᱠᱚᱯᱮ ᱵᱚᱸᱜᱟᱭᱮᱫᱼᱟ ᱪᱮ ᱵᱟᱝᱜᱮ? ᱢᱮᱱᱟ ᱠᱚ, ᱦᱳᱭ, ᱵᱚᱸᱜᱟ ᱵᱟᱲᱟᱭᱮᱫ ᱜᱮᱭᱟᱞᱮ, ᱵᱤᱥᱠᱚᱨᱢᱟ ᱠᱚᱞᱮ ᱵᱚᱸᱜᱟᱭᱮᱫᱼᱟ᱾ ᱮᱱᱠᱷᱟᱱ ᱟᱯᱮ ᱦᱤᱱᱫᱩ ᱥᱟᱱᱛᱟᱲ ᱠᱚ ᱚᱞ ᱯᱮ ᱠᱷᱟᱱ ᱫᱚ? ᱢᱮᱱᱟ, ᱚᱱᱛᱮ ᱫᱚ ᱵᱟᱭ ᱜᱟᱱᱚᱜᱼᱟ᱾ ᱚᱱᱟᱛᱮ ᱟᱯᱮ ᱴᱚᱞᱟ ᱠᱚᱨᱮ ᱦᱚᱸ ᱱᱚᱰᱮ ᱞᱚᱠᱷᱢᱤ ᱵᱚᱸᱜᱟ, ᱥᱚᱨᱚᱥᱚᱛᱤ ᱵᱚᱸᱜᱟ ᱪᱮ ᱵᱤᱥᱠᱚᱨᱢᱟ ᱵᱚᱸᱜᱟ ᱦᱩᱭᱩᱜ ᱠᱟᱱᱟ? ᱦᱩᱭᱩᱜ ᱠᱟᱱᱟ ᱪᱮ ᱯᱟᱪᱷᱮ? ᱵᱟᱭ ᱦᱩᱭᱩᱜ ᱠᱟᱱᱟ ᱛᱚ? ᱦᱳᱭ, ᱯᱩᱨᱟᱹᱯᱩᱨᱤ ᱵᱚᱱᱫ ᱯᱮ ᱱᱚᱣᱟ ᱠᱚᱫᱚ᱾ ᱟᱨ ᱡᱟᱦᱟᱸ ᱚᱲᱟᱜ ᱠᱚᱨᱮ ᱦᱚᱸ ᱡᱩᱫᱤ ᱚᱠᱚᱭ ᱠᱚᱯᱮ ᱵᱚᱸᱜᱟᱭᱮᱫ ᱠᱷᱟᱱ, ᱱᱚᱣᱟ ᱫᱚ ᱵᱚᱱᱫ ᱯᱮ ᱯᱩᱨᱟᱹ᱾ ᱱᱚᱣᱟ ᱵᱤᱞᱠᱩᱞ ᱟᱵᱚᱣᱟᱜ ᱫᱚ ᱵᱟᱝ ᱠᱟᱱᱟ᱾ ᱢᱟᱱᱮ ᱟᱠᱚᱣᱟᱜ, ᱢᱟᱱᱮ ᱧᱮᱞ ᱠᱟᱛᱮᱫ ᱟᱵᱚ ᱫᱚᱵᱚ ᱯᱨᱚᱵᱷᱟᱵᱤᱛ ᱟᱠᱟᱱᱟ, ᱟᱨ ᱪᱮᱫ ᱦᱚᱸ ᱵᱟᱝᱜᱮ᱾ ᱧᱮᱞ ᱛᱮᱵᱚ ᱵᱷᱮᱣᱱᱟ ᱟᱠᱟᱱᱟ᱾ ᱟᱵᱚᱣᱟᱜ ᱵᱟᱵᱚ ᱴᱷᱤᱠᱟᱹ ᱟᱠᱟᱫᱼᱟ, ᱟᱵᱚᱣᱟᱜ ᱵᱟᱵᱚ ᱵᱟᱲᱟᱭ ᱫᱟᱲᱮᱭᱟᱜ ᱠᱟᱱᱟ, ᱚᱱᱟᱛᱮ ᱟᱵᱚ ᱵᱚ ᱯᱨᱚᱵᱷᱟᱵᱤᱛ ᱟᱠᱟᱱᱟ᱾ ᱟᱨ ᱱᱚᱣᱟ ᱦᱟᱯᱮ ᱱᱟᱦᱟᱜ, ᱢᱟᱱᱮ ᱱᱚᱣᱟ ᱛᱮ ᱪᱤᱠᱟᱹᱜ ᱠᱟᱱᱟ, ᱦᱮᱸ ᱪᱮ, ᱱᱚᱣᱟ ᱛᱮ ᱟᱵᱚᱣᱟᱜ ᱡᱟᱦᱟᱸ ᱟᱹᱫᱤᱵᱟᱹᱥᱤᱭᱟᱛ ᱨᱮᱱᱟᱜ ᱩᱯᱨᱩᱢ ᱢᱮᱱᱟᱜᱼᱟ, ᱟᱹᱫᱤᱵᱟᱹᱥᱤ ᱨᱮᱱᱟᱜ ᱢᱤᱫᱴᱟᱝ ᱩᱯᱨᱩᱢ ᱢᱮᱱᱟᱜᱼᱟ, ᱱᱚᱣᱟ ᱩᱯᱨᱩᱢ ᱛᱟᱵᱚ ᱪᱟᱵᱟᱜ ᱠᱟᱱᱟ᱾ ᱱᱚᱣᱟ ᱩᱯᱨᱩᱢ ᱪᱟᱵᱟᱜ ᱠᱟᱱ ᱠᱷᱟᱱ ᱫᱚ ᱟᱵᱚᱣᱟᱜ ᱡᱮᱛᱮᱭᱟᱜ ᱪᱟᱵᱟᱜ, ᱵᱟᱲᱟᱭ ᱠᱟᱜ ᱯᱮ᱾ ᱡᱟᱦᱟᱸ ᱢᱟᱱᱮ ᱥᱤᱰᱩᱞ ᱴᱨᱟᱭᱤᱵᱽ ᱟᱫᱷᱟᱨ ᱛᱮ ᱡᱟᱦᱟᱸ ᱠᱳᱴᱟ ᱦᱚᱸᱵᱚ ᱧᱟᱢᱮᱜᱼᱟ ᱪᱮ, ᱚᱱᱟ ᱦᱚᱸ ᱛᱟᱵᱚ ᱪᱟᱵᱟᱜᱼᱟ᱾ ᱡᱟᱦᱟᱸ ᱥᱟᱨᱴᱤᱯᱷᱤᱠᱮᱴ, ᱡᱟᱹᱛᱤ ᱥᱟᱨᱴᱤᱯᱷᱤᱠᱮᱴ ᱠᱚ ᱮᱢᱟ ᱵᱚᱱ ᱠᱟᱱᱟ ᱪᱮ ᱵᱟᱝᱜᱮ? ᱚᱱᱟ ᱡᱟᱹᱛᱤ ᱥᱟᱨᱴᱤᱯᱷᱤᱠᱮᱴ ᱫᱚ ᱡᱟᱹᱛᱤ ᱟᱫᱷᱟᱨᱤᱛ ᱛᱮᱠᱚ ᱮᱢᱚᱜ ᱠᱟᱱᱟ, ᱦᱮᱸ ᱪᱮ ᱵᱟᱝᱜᱮ? ᱟᱵᱚ ᱢᱤᱫᱴᱟᱝ ᱥᱚᱛᱚᱱᱛᱨᱚ ᱟᱹᱫᱤᱵᱟᱹᱥᱤ ᱠᱟᱱᱟ ᱵᱚ ᱢᱮᱱᱛᱮ ᱟᱹᱫᱤᱵᱟᱹᱥᱤ ᱨᱮᱱᱟᱜ ᱠᱚ ᱮᱢᱟ ᱵᱚᱱ ᱠᱟᱱᱟ᱾ ᱟᱵᱚ ᱡᱩᱫᱤ ᱚᱱᱟ ᱵᱟᱵᱚ ᱢᱟᱱᱟᱣ ᱵᱟᱛᱟᱣᱟ, ᱦᱤᱱᱫᱩ ᱫᱷᱚᱨᱚᱢ ᱨᱮᱱᱟᱜ ᱵᱚ ᱢᱟᱱᱟᱣ ᱵᱟᱛᱟᱣᱟ, ᱚᱱᱟ ᱵᱚ ᱧᱟᱢᱟ ᱪᱮ? ᱵᱟᱭ ᱧᱟᱢᱚᱜᱼᱟ᱾ ᱵᱟᱵᱚ ᱧᱟᱢᱟ᱾ ᱟᱵᱚᱨᱮᱱ ᱜᱤᱫᱟᱹᱨ ᱡᱚ, ᱢᱟᱱᱮ ᱡᱟᱹᱛᱤ ᱥᱟᱨᱴᱤᱯᱷᱤᱠᱮᱴ ᱫᱚᱵᱚ ᱤᱫᱤᱭᱟ, ᱠᱤᱱᱛᱩ ᱱᱚᱛᱮ ᱦᱤᱱᱫᱩ ᱫᱷᱚᱨᱚᱢ ᱨᱮᱱᱟᱜ ᱚᱲᱟᱜ ᱵᱷᱤᱛᱨᱤ ᱨᱮᱫᱚ ᱵᱚ ᱢᱟᱱᱟᱣ ᱵᱟᱛᱟᱣᱟ᱾ ᱚᱱᱟᱛᱮ ᱱᱚᱣᱟ ᱠᱚᱦᱚᱸ ᱯᱩᱨᱟᱹ ᱠᱞᱤᱭᱟᱨ ᱜᱮᱞᱮ ᱢᱮᱱᱮᱜᱼᱟ, ᱵᱟᱹᱜᱤ ᱯᱮ, ᱱᱚᱣᱟ ᱠᱚᱫᱚ ᱟᱵᱚᱣᱟᱜ ᱵᱟᱝ ᱠᱟᱱᱟ᱾ ᱟᱨ ᱢᱤᱫᱴᱤᱡ ᱠᱟᱛᱷᱟ, ᱥᱠᱩᱞ ᱨᱮ ᱟᱵᱚᱨᱮᱱ ᱜᱤᱫᱽᱨᱟᱹ ᱠᱚ ᱪᱟᱞᱟᱜ ᱠᱟᱱᱟ, ᱜᱚᱬᱮᱥ ᱯᱩᱡᱟᱹ ᱟᱨ ᱥᱚᱨᱚᱥᱚᱛᱤ ᱯᱩᱡᱟᱹ ᱡᱮ ᱦᱩᱭᱩᱜ ᱠᱟᱱᱟ, ᱪᱟᱞᱟᱜ ᱫᱚᱨᱠᱟᱨ ᱠᱟᱱᱟ ᱪᱮ ᱦᱩᱱᱟᱹᱝ ᱵᱟᱝ ᱫᱚᱨᱠᱟᱨ ᱠᱟᱱᱟ? ᱱᱚᱣᱟ ᱠᱚ ᱵᱟᱝ ᱠᱟᱱᱟ, ᱵᱟᱝ ᱫᱚᱨᱠᱟᱨ ᱠᱟᱱᱟ᱾ ᱡᱩᱫᱤ ᱟᱯᱮ ᱴᱚᱞᱟ ᱨᱮᱱᱟᱜ ᱥᱠᱩᱞ ᱠᱟᱱᱟ, ᱟᱯᱮ ᱧᱮᱞ ᱯᱮ, ᱱᱚᱣᱟ ᱡᱮ ᱜᱚᱬᱮᱥ ᱵᱚᱸᱜᱟ ᱥᱚᱨᱚᱥᱚᱛᱤ ᱵᱚᱸᱜᱟ ᱡᱟᱦᱟᱸ ᱥᱠᱩᱞ ᱨᱮ ᱠᱚᱞᱮᱡᱽ ᱨᱮ ᱦᱩᱭᱩᱜ ᱠᱟᱱᱟ, ᱱᱚᱣᱟ ᱫᱚ ᱪᱮᱫ ᱦᱚᱸ ᱱᱤᱭᱚᱢ ᱵᱟᱹᱱᱩᱜ ᱟᱠᱟᱫ, ᱵᱟᱲᱟᱭ ᱠᱟᱜ ᱯᱮ᱾ ᱚᱠᱟ ᱱᱳᱴᱤᱯᱷᱤᱠᱮᱥᱚᱱ ᱦᱚᱸ ᱵᱟᱭ ᱮᱢ ᱟᱠᱟᱫ ᱠᱚᱣᱟ ᱮᱰᱩᱠᱮᱥᱚᱱ ᱵᱤᱵᱷᱟᱜᱽ ᱫᱚ, ᱟᱯᱮ ᱟᱹᱛᱩ ᱢᱟᱱᱮ ᱥᱠᱩᱞ ᱨᱮ ᱜᱚᱬᱮᱥ ᱵᱚᱸᱜᱟᱭ ᱯᱮ ᱢᱮᱱᱛᱮ᱾ ᱱᱩᱠᱩ ᱫᱚ ᱪᱮᱫ ᱠᱚ ᱪᱤᱠᱟᱹᱭᱮᱫᱼᱟ? ᱟᱠᱚᱨᱮᱱ ᱢᱟᱥᱴᱚᱨ ᱜᱮᱠᱚ ᱛᱟᱦᱮᱸᱭᱟ, ᱟᱠᱚᱨᱮᱱ ᱚᱯᱷᱤᱥᱚᱨ ᱜᱮᱠᱚ ᱛᱟᱦᱮᱸᱭᱟ, ᱟᱠᱚ ᱠᱚ ᱢᱮᱛᱟ ᱠᱚ ᱠᱟᱱ ᱛᱟᱦᱮᱸᱫ ᱵᱚᱸᱜᱟᱭ ᱯᱮ ᱢᱮᱱᱛᱮ᱾ ᱢᱟᱱᱮ ᱢᱚᱪᱟ ᱛᱮᱜᱮ ᱚᱱᱟ ᱫᱚ ᱢᱮᱱ, ᱵᱚᱸᱜᱟᱭ ᱯᱮ, ᱜᱤᱫᱟᱹᱨ ᱠᱚ ᱪᱮᱫᱚᱜ ᱢᱟ, ᱜᱤᱫᱟᱹᱨ ᱪᱮᱫ ᱠᱚᱯᱮ ᱟᱵᱚᱣᱟᱜ ᱫᱷᱚᱨᱚᱢ ᱨᱮᱱᱟᱜ ᱠᱟᱛᱷᱟ᱾ ᱠᱤᱱᱛᱩ ᱥᱚᱨᱠᱟᱨᱤ ᱞᱮᱠᱟ ᱛᱮᱫᱚ ᱪᱮᱫ ᱦᱚᱸ ᱱᱤᱭᱚᱢ ᱵᱟᱹᱱᱩᱜᱼᱟ, ᱪᱮ ᱚᱠᱚᱭ ᱚᱯᱷᱤᱥᱚᱨ ᱦᱚᱸ ᱱᱳᱴᱤᱯᱷᱤᱠᱮᱥᱚᱱ ᱵᱟᱭ ᱡᱟᱹᱨᱤ ᱟᱠᱟᱫᱼᱟ᱾ ᱟᱯᱮ ᱯᱮ ᱪᱟᱦᱟᱣ ᱠᱷᱟᱱ ᱫᱚ ᱟᱹᱛᱩ ᱨᱮᱱᱟᱜ ᱯᱮ ᱵᱚᱱᱫ ᱫᱟᱲᱮᱭᱟᱜᱼᱟ᱾ ᱟᱨ ᱛᱤᱱᱟᱹᱜ ᱜᱟᱱ ᱠᱚ ᱵᱚᱱᱫ ᱵᱟᱲᱟ ᱟᱠᱟᱫ ᱜᱮᱭᱟ ᱢᱚᱭᱩᱨᱵᱷᱚᱸᱡᱽ ᱠᱚᱨᱮ ᱦᱚᱸ, ᱜᱚᱴᱟ ᱯᱟᱲᱟ ᱛᱤᱱᱟᱹᱜ ᱜᱟᱱ ᱟᱹᱛᱩ ᱠᱚᱨᱮ ᱦᱚᱸ ᱵᱚᱱᱫ ᱫᱟᱲᱮᱭᱟᱜᱼᱟ ᱯᱮ᱾ ᱟᱨ ᱡᱩᱫᱤ ᱵᱟᱯᱮ ᱵᱚᱱᱫ ᱫᱟᱲᱮᱭᱟᱜ ᱠᱟᱱᱟ, ᱮᱱᱠᱷᱟᱱ ᱜᱤᱫᱟᱹᱨ ᱟᱞᱚᱯᱮ ᱵᱷᱮᱡᱟ ᱠᱚᱣᱟ ᱮᱱ ᱦᱤᱞᱳᱜ᱾ ᱪᱮᱫ ᱪᱤᱠᱟᱹ ᱟᱠᱟᱱᱟ? ᱦᱚᱸ, ᱡᱩᱫᱤ ᱚᱱᱟ ᱦᱚᱸ ᱵᱟᱯᱮ ᱫᱟᱲᱮᱭᱟᱜ ᱠᱟᱱᱟ, ᱮᱱᱠᱷᱟᱱ ᱜᱤᱫᱟᱹᱨ ᱞᱟᱹᱭ ᱵᱩᱡᱷᱟᱹᱣ ᱟᱠᱚ ᱯᱮ ᱫᱚ ᱱᱚᱣᱟ ᱫᱚ ᱟᱯᱮᱭᱟᱜ ᱢᱟᱱᱥᱤᱠᱛᱟ ᱨᱮ ᱱᱚᱣᱟ ᱵᱚᱸᱜᱟ ᱵᱩᱨᱩ ᱠᱚ ᱥᱟᱢᱵᱟᱣ ᱞᱟᱹᱜᱤᱫ ᱱᱚᱣᱟ ᱠᱚ ᱪᱮᱫᱮᱫ ᱯᱮᱭᱟ, ᱵᱟᱝ ᱠᱟᱱᱟ᱾ ᱵᱩᱡᱷᱟᱹᱣᱮᱫᱼᱟ ᱯᱮ ᱡᱮ? ᱟᱯᱮ ᱡᱩᱫᱤ ᱟᱹᱛᱩ ᱨᱮ ᱱᱚᱝᱠᱟ ᱫᱤᱱ ᱜᱮᱯᱮ ᱫᱩᱲᱩᱵᱼᱟ ᱪᱮ, ᱜᱨᱟᱢ ᱥᱚᱵᱷᱟ ᱨᱮ ᱫᱩᱲᱩᱵ ᱠᱟᱛᱮ ᱨᱮᱡᱩᱞᱮᱥᱚᱱ ᱯᱮ ᱯᱟᱨᱤᱛ ᱠᱟᱫᱟ, ᱟᱞᱮᱭᱟᱜ ᱟᱹᱛᱩ ᱥᱠᱩᱞ ᱨᱮᱫᱚ ᱢᱟᱱᱮ ᱥᱚᱨᱚᱥᱚᱛᱤ ᱜᱚᱬᱮᱥ ᱵᱚᱸᱜᱟ ᱵᱟᱞᱮ ᱵᱚᱸᱜᱟ ᱦᱚᱪᱚ ᱟᱯᱮᱭᱟ, ᱵᱟᱞᱮ ᱵᱚᱸᱜᱟ ᱦᱚᱪᱚᱣᱟᱜᱼᱟ, ᱜᱨᱟᱢ ᱥᱚᱵᱷᱟ ᱱᱚᱣᱟᱭ ᱱᱤᱥᱯᱚᱛᱤ ᱠᱮᱜᱼᱟ, ᱮᱱᱠᱷᱟᱱ ᱫᱚ ᱟᱯᱮ ᱯᱮ ᱵᱚᱱᱫ ᱫᱟᱲᱮᱭᱟᱜᱼᱟ, ᱵᱟᱠᱚ ᱵᱚᱸᱜᱟᱭᱟ ᱩᱱᱠᱩ᱾ ᱦᱚᱸ, ᱪᱮᱫ ᱫᱚᱨᱠᱟᱨ ᱵᱚᱸᱜᱟ? ᱦᱤᱱᱫᱩ ᱜᱤᱫᱟᱹᱨ ᱨᱮᱜᱮ ᱥᱮ ᱦᱤᱱᱫᱩᱣᱟᱜ ᱵᱚᱸᱜᱟ? ᱟᱞᱮᱭᱟᱜ ᱵᱟᱦᱟ ᱵᱚᱸᱜᱟ ᱦᱩᱭᱩᱜ ᱢᱟ ᱛᱚᱵᱮ ᱚᱸᱰᱮ᱾ ᱦᱚᱸ, ᱚᱱᱠᱟ ᱰᱤᱢᱟᱱᱰ ᱢᱟ᱾ ᱚᱱᱟ ᱵᱚᱱᱫᱚᱜ ᱜᱮᱭᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱵᱩᱡᱷᱟᱹᱣ ᱪᱮ? ᱚᱱᱠᱟᱱ ᱡᱟᱭᱜᱟ ᱫᱚ ᱥᱟᱸᱭ ᱥᱟᱸᱭ ᱵᱚᱱᱫᱚᱜᱼᱟ, ᱮᱠᱷᱮᱱ ᱥᱟᱱᱛᱟᱲ ᱜᱤᱫᱽᱨᱟᱹ ᱜᱮᱠᱚ ᱛᱟᱦᱮᱱ ᱠᱟᱱᱟ ᱪᱮ? ᱦᱮᱸ, ᱵᱚᱱᱫᱚᱜᱼᱟ, ᱥᱟᱸᱭ ᱥᱟᱸᱭ ᱵᱚᱱᱫᱚᱜᱼᱟ᱾ ᱠᱷᱟᱱ ᱫᱚ ᱠᱟᱹᱴᱤᱡ ᱢᱩᱥᱠᱤᱞ ᱧᱚᱜᱼᱟ᱾ ᱥᱟᱸᱜᱮ ᱥᱟᱸᱜᱮ ᱵᱚᱱᱫᱚᱜᱼᱟ᱾ ᱟᱫᱚ ᱢᱟᱱᱮ ᱟᱹᱛᱩ ᱫᱩᱯᱲᱩᱵ ᱵᱚ ᱪᱮᱫ ᱮᱱᱟ, ᱫᱩᱲᱩᱵ ᱟᱵᱚ, ᱦᱮᱸ ᱪᱮ ᱵᱟᱝ? ᱟᱨ ᱪᱮᱫ ᱞᱮᱠᱟ ᱵᱚ ᱫᱩᱲᱩᱵᱼᱟ ᱵᱟᱲᱟᱭ ᱠᱟᱜ ᱯᱮ᱾ ᱡᱟᱦᱟᱸ ᱞᱮᱠᱟ ᱦᱟᱺᱰᱤ ᱵᱷᱟᱹᱴᱤ ᱨᱮᱠᱚ ᱫᱩᱲᱩᱵ ᱠᱟᱱᱟ ᱚᱱᱠᱟ ᱫᱚ ᱵᱟᱝ ᱜᱮ᱾ ᱦᱳᱭ, ᱩᱴᱷᱟᱹᱣ ᱮᱱᱟᱹᱧ ᱪᱮ ᱚᱸᱰᱮᱧ ᱫᱩᱲᱩᱵ ᱟᱠᱟᱱᱟ, ᱩᱱᱤ ᱦᱟᱺᱰᱤ ᱟᱹᱠᱷᱨᱤᱧ ᱵᱷᱳᱨ ᱚᱱᱠᱟ, ᱢᱟᱱᱮ ᱤᱭᱟᱹ ᱠᱟᱛᱮᱫ, ᱚᱱᱠᱟ ᱫᱚ ᱵᱟᱝ ᱜᱮ᱾ ᱡᱟᱦᱟᱸ ᱞᱮᱠᱟ ᱟᱵᱚ ᱡᱟᱛᱨᱟ ᱵᱚ ᱧᱮᱧᱮᱞ ᱵᱚ ᱪᱟᱞᱟᱜ ᱠᱟᱱᱟ, ᱫᱩᱲᱩᱵ ᱠᱚᱜ ᱠᱟᱱᱟ, ᱚᱱᱠᱟ ᱫᱚ ᱵᱟᱵᱚ ᱫᱩᱲᱩᱵᱼᱟ᱾ ᱟᱵᱚ ᱫᱚ ᱱᱚᱰᱮ ᱪᱮᱫ ᱞᱮᱠᱟ ᱵᱚ ᱫᱩᱲᱩᱵᱼᱟ? ᱟᱵᱚᱣᱟᱜ ᱠᱚᱥᱴᱚᱢ ᱨᱮ ᱟᱨ ᱥᱤᱥᱴᱮᱢ ᱨᱮᱵᱚ ᱫᱩᱲᱩᱵ ᱢᱟ᱾ ᱵᱩᱡᱷᱟᱹᱣᱮᱫᱼᱟ ᱯᱮ? ᱟᱵᱚᱣᱟᱜ ᱦᱚᱨᱚᱜ ᱵᱟᱸᱫᱮ ᱛᱮᱵᱚ ᱛᱟᱦᱮᱸ ᱠᱚᱜ ᱢᱟ᱾ ᱟᱨ ᱢᱤᱫᱴᱟᱝ ᱥᱤᱥᱴᱮᱢ ᱨᱮ, ᱱᱚᱜᱼᱚᱭ ᱡᱮ ᱮᱱᱟᱝ ᱚᱱᱛᱚ ᱵᱟᱹᱵᱩ ᱛᱤᱠᱤᱱ ᱠᱤᱱ ᱪᱟᱹᱞᱩ ᱠᱮᱜᱼᱟ, ᱯᱮᱲᱟ ᱠᱚ ᱢᱟᱲᱟᱝ ᱠᱤᱱ ᱩᱯᱨᱩᱢ ᱠᱤᱱ ᱤᱭᱟᱹ ᱠᱮᱜᱼᱟ, ᱢᱟᱱᱮ ᱮᱢ ᱠᱮᱜᱼᱟ, ᱦᱮᱸ, ᱩᱱᱠᱩ ᱠᱤᱱ ᱥᱟᱨᱦᱟᱣ ᱠᱚᱣᱟ᱾ ᱤᱱᱟᱹ ᱛᱟᱭᱚᱢ ᱢᱟᱱᱮ ᱢᱤᱫᱴᱟᱝ ᱛᱟᱭᱚᱢ ᱢᱤᱫᱴᱟᱝ ᱟᱹᱠᱤᱱ ᱠᱤᱱ ᱱᱮᱣᱛᱟ ᱠᱚᱣᱟ, ᱫᱚ ᱦᱤᱡᱩᱜ ᱢᱟ, ᱢᱟ ᱟᱯᱮᱭᱟᱜ ᱠᱟᱛᱷᱟ ᱫᱚᱦᱚᱭ ᱯᱮ᱾ ᱱᱚᱣᱟ ᱢᱤᱫᱴᱟᱝ ᱥᱤᱥᱴᱮᱢ ᱢᱮᱱᱟᱜᱼᱟ ᱫᱩᱲᱩᱵ ᱨᱮᱱᱟᱜ ᱦᱚᱸ ᱛᱟᱵᱚ, ᱦᱮᱸ ᱪᱮ? ᱫᱩᱲᱩᱵ ᱨᱮᱱᱟᱜ ᱟᱵᱚᱣᱟᱜ ᱥᱤᱥᱴᱮᱢ ᱢᱮᱱᱟᱜᱼᱟ ᱪᱮ ᱵᱟᱝᱜᱮ? ᱟᱹᱛᱩ ᱟᱠᱷᱲᱟ ᱨᱮ ᱡᱟᱦᱟᱸ ᱛᱤᱨᱮ ᱫᱩᱲᱩᱵᱚᱜ ᱠᱟᱱᱟ, ᱦᱚᱲ ᱠᱚ ᱡᱟᱣᱨᱟᱭᱮᱱ ᱛᱟᱭᱚᱢ ᱡᱚᱜᱚ ᱠᱚ ᱠᱩᱞᱤᱭᱮ ᱠᱟᱱᱟ, "ᱪᱮᱫ ᱞᱟᱹᱜᱤᱫ ᱮᱢ ᱦᱚᱦᱚ ᱟᱠᱟᱫᱼᱟ?" ᱦᱮᱸ ᱪᱮ ᱵᱟᱝ? ᱚᱱᱟ ᱢᱤᱫᱴᱟᱝ ᱥᱤᱥᱴᱮᱢ ᱢᱮᱱᱟᱜᱼᱟ ᱛᱟᱵᱚ᱾ ᱚᱱᱟᱛᱮ ᱟᱵᱚᱣᱟᱜ ᱥᱤᱥᱴᱮᱢ ᱨᱮ ᱟᱵᱚ ᱵᱚ ᱫᱩᱲᱩᱵ ᱢᱟ᱾ ᱟᱵᱚ ᱡᱩᱫᱤ ᱫᱤᱱᱟᱹᱢ ᱜᱮᱵᱚ ᱫᱩᱲᱩᱵ ᱮᱱᱟ, ᱪᱟᱸᱫᱚ ᱨᱮ ᱢᱤᱫ ᱫᱷᱟᱣ ᱵᱚ ᱫᱩᱲᱩᱵ ᱮᱱᱟ ᱪᱮ, ᱮᱱᱠᱷᱟᱱ ᱫᱚ ᱟᱹᱛᱩ ᱵᱮᱥ ᱛᱮ ᱞᱟᱦᱟᱜᱼᱟ, ᱵᱟᱲᱟᱭ ᱠᱟᱜ ᱯᱮ᱾ ᱟᱨ ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱠᱚ ᱟᱞᱮ ᱱᱤᱛᱚᱝ ᱵᱟᱞᱮ ᱞᱟᱹᱭ ᱟᱯᱮ ᱠᱟᱱᱟ᱾ ᱟᱵᱚ ᱵᱟᱲᱟᱭ ᱞᱟᱹᱜᱤᱫ ᱟᱹᱰᱤᱜᱟᱱ ᱡᱤᱱᱤᱥ ᱢᱮᱱᱟᱜᱼᱟ, ᱱᱤᱛᱚᱝ ᱵᱟᱞᱮ ᱞᱟᱹᱭ ᱟᱯᱮ ᱠᱟᱱᱟ ᱟᱹᱰᱤᱜᱟᱱ ᱠᱟᱛᱷᱟ᱾ ᱵᱩᱡᱷᱟᱹᱣᱮᱫᱼᱟ ᱯᱮ ᱪᱮ? ᱚᱱᱟ ᱠᱚ ᱡᱩᱫᱤ ᱱᱚᱝᱠᱟ ᱜᱮ ᱦᱤᱡᱩᱜ ᱠᱟᱱ ᱥᱚᱢᱚᱭ ᱨᱮᱯᱮ ᱫᱩᱲᱩᱵᱼᱟ, ᱮᱱᱠᱷᱟᱱ ᱫᱚ ᱱᱚᱣᱟ ᱠᱚᱵᱚ ᱪᱟᱨᱪᱟᱭᱟ᱾ ᱚᱱᱟ ᱢᱤᱫ ᱫᱤᱱ ᱨᱮᱱᱟᱜ ᱫᱤᱱ ᱛᱮ ᱚᱱᱟ ᱪᱟᱨᱪᱟ ᱠᱚ ᱵᱟᱭ ᱪᱟᱵᱟᱜᱼᱟ᱾ ᱮᱱᱟᱝ ᱱᱤᱢᱚ ᱵᱟᱹᱵᱩᱭ ᱢᱮᱱᱮᱫ ᱛᱟᱦᱮᱸᱫ ᱠᱤᱪᱷᱤ ᱟᱭᱤᱱ ᱠᱟᱹᱱᱩᱱ ᱨᱮᱱᱟᱜ ᱠᱟᱛᱷᱟ᱾ ᱵᱩᱡᱷᱟᱹᱣ ᱪᱮ? ᱟᱭᱤᱱ ᱨᱮᱱᱟᱜ ᱫᱟᱲᱮ ᱩᱱᱟᱹᱜ ᱢᱮᱱᱟᱜᱼᱟ ᱟᱵᱚᱣᱟᱜ, ᱵᱟᱵᱚ ᱵᱟᱲᱟᱭ ᱟᱠᱟᱫ ᱟᱵᱚ᱾ ᱵᱩᱡᱷᱟᱹᱣ ᱪᱮ? ᱟᱭᱤᱱ ᱨᱮᱱᱟᱜ ᱢᱟᱱᱮ ᱟᱹᱰᱤ ᱜᱟᱱ ᱫᱟᱲᱮ ᱢᱮᱱᱟᱜᱼᱟ ᱟᱵᱚ ᱴᱷᱮᱱ᱾ ᱮᱱᱟᱝ ᱮ ᱢᱮᱱᱮᱫ ᱛᱟᱦᱮᱸᱫ ᱟᱵᱚ ᱞᱟᱹᱜᱤᱫ ᱩᱱᱟᱹᱜ ᱯᱩᱭᱥᱟᱹ ᱦᱤᱡᱩᱜ ᱠᱟᱱᱟ, ᱚᱱᱟ ᱯᱩᱭᱥᱟᱹ ᱟᱵᱚ ᱢᱟᱱᱮ ᱠᱚ ᱮᱢᱟ ᱵᱚᱱ ᱠᱷᱟᱱ ᱢᱤᱫ ᱦᱚᱲ ᱚᱱᱮ 45 ᱞᱟᱠᱷ ᱮ ᱧᱟᱢᱟ, ᱩᱱᱟᱹᱜ ᱯᱩᱭᱥᱟᱹ ᱟᱵᱚ ᱴᱷᱮᱱ ᱦᱤᱡᱩᱜ ᱠᱟᱱᱟ᱾ ᱮᱱᱠᱷᱟᱱ ᱫᱚ ᱱᱚᱣᱟ ᱠᱚ ᱟᱵᱚ ᱵᱟᱲᱟᱭ ᱫᱚᱨᱠᱟᱨ, ᱟᱹᱛᱩ ᱛᱮ ᱵᱟᱭ ᱥᱮᱴᱮᱨᱚᱜ ᱠᱟᱱᱟ, ᱟᱭᱤᱱ ᱠᱟᱹᱱᱩᱱ ᱵᱟᱵᱚ ᱵᱟᱲᱟᱭ ᱟᱠᱟᱫᱼᱟ᱾ ᱛᱮᱦᱮᱧ ᱡᱟᱦᱟᱸᱭ ᱜᱮ ᱢᱤᱫᱴᱟᱝ ᱢᱟᱱᱮ ᱜᱨᱟᱢᱚ ᱥᱟᱛᱷᱤ ᱠᱚ, ᱩᱱᱠᱩ ᱥᱟᱞᱟ ᱠᱷᱩᱪᱨᱟᱹ ᱴᱟᱣᱴᱚᱨ, ᱱᱮᱛᱟ ᱠᱚᱨᱮᱱ ᱠᱷᱩᱪᱨᱟᱹ ᱴᱟᱣᱴᱚᱨ ᱦᱮᱡ ᱠᱟᱛᱮ ᱴᱚᱞᱟ ᱨᱮᱠᱚ ᱫᱷᱚᱢᱠᱟᱣ ᱵᱚᱨᱚᱭᱮᱫ ᱠᱚᱣᱟ᱾ ᱦᱮᱸ ᱪᱮ ᱵᱟᱝ? ᱟᱞᱮ ᱞᱮ ᱧᱮᱞᱮᱫ ᱠᱚᱣᱟ, ᱛᱤᱱᱟᱹᱜ ᱜᱟᱱ ᱴᱚᱞᱟ ᱨᱮ ᱩᱱᱠᱩ ᱰᱤᱞᱚᱨ ᱵᱟᱹᱱᱩᱜ ᱠᱚᱣᱟ, ᱨᱟᱥᱚᱱ ᱠᱚ ᱮᱢᱚᱜ ᱠᱟᱱ ᱫᱚ, ᱩᱱᱠᱩ ᱠᱚᱦᱚᱸ ᱟᱹᱰᱤ ᱠᱚ ᱫᱷᱚᱢᱠᱟᱣ ᱵᱚᱨᱚ ᱠᱚᱣᱟ ᱟᱵᱚᱨᱮᱱ ᱦᱚᱲ᱾ ᱦᱳᱭ, ᱟᱹᱰᱤ ᱠᱚ ᱫᱷᱚᱢᱠᱟᱣ ᱠᱚᱣᱟ᱾ ᱵᱩᱡᱷᱟᱹᱣ ᱪᱮ? ᱱᱚᱝᱠᱟ ᱠᱚ ᱢᱮᱛᱟ ᱠᱚ ᱠᱟᱱᱟ, ᱟᱞᱮ ᱠᱚ ᱞᱟᱹᱭ ᱟᱞᱮ ᱠᱟᱱᱟ ᱵᱷᱤᱛᱟᱹᱨ ᱟᱢᱫᱟ ᱨᱮ, ᱢᱮᱱᱟ ᱠᱚ, "ᱟᱯᱮ ᱛᱚ ᱯᱟᱞᱮ ᱵᱟᱯᱮ ᱪᱟᱥ ᱵᱟᱲᱟᱭᱟ, ᱚᱱᱟᱛᱮ ᱱᱚᱰᱮ ᱜᱮᱯᱮ ᱫᱟᱹᱲ ᱟᱹᱜᱩᱭᱮᱫᱼᱟ᱾" ᱢᱟᱱᱮ ᱱᱚᱝᱠᱟ ᱠᱚ ᱫᱷᱚᱢᱠᱟᱣ ᱦᱚᱪᱚᱜ ᱠᱟᱱᱟ ᱟᱵᱚᱨᱮᱱ ᱦᱚᱲ, ᱦᱮᱸ ᱪᱮ ᱵᱟᱝ? ᱢᱟᱱᱮ ᱚᱱᱟ ᱫᱚ ᱤᱭᱟᱹ ᱨᱮᱠᱚ ᱢᱮᱛᱟ ᱞᱮ ᱠᱟᱱ ᱛᱟᱦᱮᱸᱫ, ᱯᱚᱛᱚᱨ ᱛᱚᱲᱟ᱾ ᱦᱳᱭ, ᱟᱫᱚ ᱱᱚᱜᱼᱚᱭ ᱱᱚᱝᱠᱟ ᱢᱤᱫᱴᱟᱝ ᱠᱚ ᱫᱷᱚᱢᱠᱟᱣ ᱦᱚᱪᱚᱜᱼᱟ, ᱨᱚᱲ ᱦᱚᱪᱚᱜᱼᱟ ᱠᱚ᱾ ᱚᱱᱟ ᱟᱭᱤᱱ ᱠᱟᱹᱱᱩᱱ ᱠᱚ ᱟᱹᱰᱤᱜᱟᱱ ᱡᱤᱱᱤᱥ ᱢᱮᱱᱟᱜᱼᱟ᱾ ᱟᱵᱚ ᱡᱩᱫᱤ ᱴᱚᱞᱟ ᱨᱮ ᱱᱚᱣᱟ ᱡᱚ ᱜᱨᱟᱢ ᱥᱚᱵᱷᱟ ᱛᱟᱵᱚ ᱡᱟᱦᱟᱸ ᱵᱚ ᱫᱩᱲᱩᱵ ᱟᱵᱚ ᱢᱮᱱᱮᱜᱼᱟ, ᱱᱚᱣᱟ ᱡᱩᱫᱤ ᱵᱚ ᱠᱮᱴᱮᱡ ᱠᱮᱭᱟ ᱪᱮ, ᱡᱮᱛᱮ ᱡᱤᱱᱤᱥ ᱵᱚ ᱫᱟᱲᱮᱭᱟᱜᱼᱟ, ᱡᱮᱛᱮ ᱡᱤᱱᱤᱥ ᱵᱚ ᱫᱟᱲᱮᱭᱟᱜᱼᱟ᱾ ᱦᱮᱸ ᱪᱮ? ᱟᱵᱚ ᱜᱨᱟᱢ ᱥᱚᱵᱷᱟ ᱡᱟᱦᱟᱸ ᱵᱚ ᱢᱮᱱᱮᱜᱼᱟ, ᱟᱹᱛᱩ ᱫᱩᱲᱩᱵ, ᱱᱚᱣᱟ ᱫᱚ ᱤᱱᱠᱟᱹ ᱛᱮ ᱵᱟᱵᱚ ᱫᱩᱲᱩᱵ ᱠᱟᱱᱟ, ᱟᱭᱤᱱ ᱚᱫᱷᱤᱠᱟᱨ ᱵᱚ ᱧᱟᱢ ᱟᱠᱟᱫᱼᱟ᱾ ᱫᱩᱲᱩᱵ ᱨᱮᱱᱟᱜ ᱟᱵᱚᱣᱟᱜ ᱯᱟᱣᱟᱨ ᱢᱮᱱᱟᱜᱼᱟ, ᱫᱩᱲᱩᱵ ᱠᱟᱛᱮ ᱢᱤᱫᱴᱟᱝ ᱱᱤᱭᱚᱢ ᱵᱮᱱᱟᱣ ᱨᱮᱱᱟᱜ ᱯᱟᱣᱟᱨ ᱢᱮᱱᱟᱜᱼᱟ᱾ ᱟᱵᱚ ᱛᱮᱦᱮᱧ ᱵᱚ ᱫᱩᱲᱩᱵ ᱜᱚᱫ ᱮᱱᱟ, ᱟᱹᱛᱩ ᱨᱮ ᱢᱤᱫᱴᱟᱝ ᱱᱤᱭᱚᱢ ᱵᱚ ᱵᱮᱱᱟᱣ ᱠᱮᱜᱼᱟ, ᱦᱮᱸ ᱪᱮ? ᱟᱵᱚᱣᱟᱜ ᱥᱤᱢᱟᱹ ᱵᱷᱤᱛᱤᱨ ᱨᱮ ᱡᱟᱦᱟᱸ ᱛᱤᱱᱟᱹᱜ ᱢᱮᱱᱟᱜᱼᱟ, ᱚᱱᱟ ᱱᱤᱭᱚᱢ ᱫᱚ ᱚᱱᱟ ᱥᱤᱢᱟᱹ ᱵᱷᱤᱛᱤᱨ ᱨᱮ ᱞᱟᱹᱜᱩᱜᱼᱟ᱾ ᱵᱟᱲᱟᱭᱟ ᱯᱮ ᱛᱚ? ᱚᱱᱟ ᱛᱮᱜᱮ ᱥᱩᱯᱨᱤᱢ ᱠᱳᱨᱴ ᱮ ᱢᱮᱱᱮᱜᱼᱟ, ᱱᱟ ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱡᱚᱛᱚ ᱠᱷᱚᱱ ᱢᱟᱨᱟᱝ ᱥᱚᱵᱷᱟ ᱦᱩᱭᱩᱜ ᱠᱟᱱᱟ ᱜᱨᱟᱢ ᱥᱚᱵᱷᱟ᱾ ᱜᱨᱟᱢ ᱥᱚᱵᱷᱟ ᱨᱮ ᱡᱟᱦᱟᱸᱭ ᱱᱤᱥᱯᱚᱛᱤ ᱠᱟᱜᱼᱟ, ᱚᱱᱟ ᱠᱚᱞᱮᱠᱴᱚᱨ ᱦᱚᱸ ᱵᱟᱭ ᱠᱟᱴᱟᱣ ᱫᱟᱲᱮᱭᱟᱜᱼᱟ ᱪᱮ, ᱟᱨ ᱢᱟᱱᱮ ᱥᱮᱠᱨᱮᱴᱟᱨᱤ ᱦᱚᱸ ᱚᱱᱟ ᱵᱟᱭ ᱠᱷᱟᱨᱚᱡᱽ ᱫᱟᱲᱮᱭᱟᱜᱼᱟ᱾ ᱵᱩᱡᱷᱟᱹᱣ ᱯᱮ ᱪᱮ? ᱱᱩᱱᱟᱹᱝ ᱫᱟᱲᱮ ᱛᱟᱵᱚ ᱢᱮᱱᱟᱜᱼᱟ ᱟᱭᱤᱱ ᱠᱟᱹᱱᱩᱱ ᱟᱫᱷᱟᱨ ᱛᱮᱦᱚᱸ᱾ ᱠᱤᱱᱛᱩ ᱚᱱᱟ ᱠᱚ ᱟᱵᱚ ᱵᱟᱵᱚ ᱵᱟᱲᱟᱭ ᱟᱠᱟᱫᱼᱟ᱾ ᱪᱮ ᱢᱟᱹᱡᱷᱤ ᱵᱟᱵᱟ ᱚᱱᱟ ᱡᱚ ᱵᱚᱞ ᱮᱱᱮᱡ ᱠᱷᱮᱞ ᱯᱮ ᱟᱭᱳᱡᱚᱱᱮᱫᱼᱟ, ᱚᱱᱟ ᱠᱚᱨᱮ ᱪᱟᱨᱪᱟᱜᱼᱟ ᱚᱱᱟ ᱠᱟᱛᱷᱟ? ᱵᱟᱭ ᱪᱟᱨᱪᱟᱜᱼᱟ᱾ ᱟᱯᱮ ᱱᱚᱝᱠᱟ ᱯᱮ ᱫᱩᱲᱩᱵᱟ, ᱵᱩᱡᱷᱟᱹᱣ ᱪᱮ? ᱟᱯᱮ ᱱᱚᱝᱠᱟ ᱯᱮ ᱫᱩᱲᱩᱵᱟ, ᱟᱞᱮ ᱞᱮᱠᱟᱱ ᱛᱤᱱᱟᱹᱜ ᱜᱟᱱ ᱦᱚᱲ ᱠᱚᱠᱚ ᱦᱤᱡᱩᱜᱼᱟ, ᱩᱱᱠᱩ ᱠᱚ ᱪᱟᱨᱪᱟᱭᱟ, ᱞᱟᱹᱭ ᱟᱯᱮᱭᱟ ᱠᱚ, ᱟᱯᱮ ᱯᱮ ᱵᱟᱲᱟᱭᱟ᱾ ᱟᱨ ᱡᱩᱫᱤ ᱢᱤᱫ ᱫᱷᱟᱣ ᱱᱚᱣᱟ ᱠᱟᱛᱷᱟ ᱠᱚᱯᱮ ᱵᱟᱲᱟᱭ ᱠᱮᱭᱟ ᱪᱮ, ᱟᱨ ᱫᱚᱨᱠᱟᱨ, ᱢᱟᱱᱮ ᱟᱞᱮᱭᱟᱜ ᱫᱚᱨᱠᱟᱨ ᱫᱚ ᱵᱟᱹᱱᱩᱜᱼᱟ, ᱟᱯᱮ ᱛᱮᱜᱮ ᱟᱯᱮ ᱴᱷᱤᱠ ᱦᱚᱨ ᱯᱮ ᱧᱮᱞ ᱧᱟᱢᱟ᱾ ᱦᱳᱭ᱾ ᱥᱟᱱᱛᱟᱲ ᱠᱚ ᱛᱟᱵᱚ ᱠᱚᱢ ᱜᱮ ᱢᱮᱱᱟᱜ ᱵᱚᱱᱟ, ᱢᱤᱫᱴᱟᱝ ᱴᱚᱞᱟ ᱥᱩᱢᱩᱝ ᱢᱮᱱᱟᱜᱼᱟ᱾ ᱱᱚᱰᱮ ᱦᱚᱸ ᱢᱤᱫᱴᱟᱝ ᱜᱮ᱾ ᱱᱟᱛᱮ ᱯᱟᱨᱚᱢᱚᱜ ᱟᱢ, ᱵᱩᱨᱩᱢ ᱯᱟᱨᱚᱢ ᱞᱮᱱᱟ ᱥᱟᱱᱛᱟᱲ, ᱱᱟᱛᱮ ᱜᱟᱰᱟ ᱯᱟᱨᱚᱢ ᱞᱮᱱᱟ᱾ ᱟᱫᱚ ᱱᱚᱝᱠᱟ ᱵᱟᱨᱚᱢᱵᱟᱨ ᱯᱮ ᱫᱩᱲᱩᱵ ᱠᱷᱟᱱ ᱱᱚᱜᱼᱚ ᱱᱚᱣᱟ ᱡᱤᱱᱤᱥ ᱠᱚ ᱟᱵᱚ ᱵᱚ ᱪᱟᱨᱪᱟᱭᱟ, ᱦᱮᱸ ᱪᱮ? ᱢᱟᱱᱮ ᱱᱚᱣᱟ ᱡᱤᱱᱤᱥ ᱠᱚᱵᱚ ᱪᱟᱨᱪᱟᱭᱟ, ᱟᱨ ᱱᱚᱣᱟ ᱡᱤᱱᱤᱥ ᱠᱚ ᱪᱟᱨᱪᱟ ᱠᱟᱛᱮ ᱟᱹᱛᱩ ᱚᱠᱟ ᱞᱮᱠᱟ ᱞᱟᱦᱟᱜᱼᱟ ᱚᱱᱛᱮ ᱟᱵᱚ ᱵᱚ ᱢᱚᱦᱰᱟᱜᱼᱟ᱾ ᱵᱩᱡᱷᱟᱹᱣ ᱠᱮᱜᱼᱟ ᱯᱮ? ᱛᱮᱦᱮᱧ ᱟᱞᱮ ᱞᱮ ᱧᱮᱞᱮᱫ ᱠᱚᱣᱟ, ᱜᱤᱫᱟᱹᱨ ᱠᱚ ᱵᱟᱹᱱᱩᱜ ᱠᱚᱣᱟ, ᱡᱩᱣᱟᱹᱱ ᱠᱚ ᱵᱟᱹᱱᱩᱜ ᱠᱚᱣᱟ, ᱱᱩᱠᱩ ᱛᱤᱱᱟᱹᱜ ᱜᱟᱱ ᱠᱚ ᱧᱮᱞᱚᱜ ᱠᱟᱱᱟ ᱱᱚᱸᱰᱮ ᱫᱚ ᱮᱠᱪᱩᱭᱮᱞᱤ ᱨᱮ ᱩᱱᱠᱩ ᱢᱟᱱᱮ 14, 15, 18 ᱵᱚᱨᱥᱚ ᱠᱚᱲᱟ ᱠᱩᱲᱤ ᱠᱚ ᱫᱩᱲᱩᱵ ᱫᱚᱨᱠᱟᱨ ᱛᱟᱦᱮᱸ ᱠᱟᱱᱟ᱾ ᱩᱱᱠᱩ ᱟᱵᱚᱣᱟᱜ ᱯᱟᱹᱨᱠᱟᱹᱣ ᱵᱟᱹᱱᱩᱜᱼᱟ ᱫᱩᱲᱩᱵ ᱨᱮ᱾ ᱦᱮᱸ ᱪᱮ? ᱩᱱᱠᱩ ᱛᱤᱥ ᱦᱚᱸ ᱵᱟᱵᱚ ᱦᱚᱦᱚ ᱟᱠᱚᱣᱟ ᱱᱚᱰᱮ ᱫᱩᱲᱩᱵ ᱨᱮ᱾ ᱩᱱᱠᱩ ᱱᱚᱰᱮ ᱫᱩᱲᱩᱵ ᱫᱚᱨᱠᱟᱨ ᱠᱟᱱᱟ, ᱩᱱᱠᱩ ᱵᱟᱲᱟᱭ ᱫᱚᱨᱠᱟᱨ ᱠᱟᱱᱟ᱾ ᱩᱱᱠᱩ ᱡᱩᱫᱤ ᱟᱞᱮ ᱞᱮ ᱧᱮᱞ ᱟᱠᱟᱫ ᱠᱚᱣᱟ, ᱟᱞᱮ ᱥᱚᱢᱚᱭ ᱨᱮᱢᱟ ᱫᱷᱚᱢᱠᱟᱣ ᱞᱮ ᱛᱟᱦᱮᱸᱫ ᱠᱚ ᱴᱚᱞᱟ ᱠᱚᱨᱮ, "ᱟᱯᱮ ᱜᱤᱫᱟᱹᱨ ᱪᱮᱫ ᱯᱮ ᱪᱤᱠᱟᱹᱭᱟ ᱱᱚᱰᱮ?" ᱵᱩᱡᱷᱟᱹᱣ ᱪᱮ? ᱚᱱᱠᱟ ᱠᱚ ᱫᱷᱚᱢᱠᱟᱣ ᱞᱮ ᱛᱟᱦᱮᱸᱫ᱾ ᱟᱯᱮ ᱱᱚᱰᱮ ᱚᱱᱠᱟ ᱯᱮ ᱫᱷᱚᱢᱠᱟᱣ ᱵᱟᱲᱟ ᱠᱚᱣᱟ? ᱟᱫᱚ ᱵᱟᱝ ᱫᱷᱚᱢᱠᱟᱣ ᱦᱩᱭ ᱠᱟᱱᱟ, ᱟᱫᱚ ᱱᱩᱠᱩ ᱱᱮᱛᱟᱨ ᱠᱚ ᱜᱤᱫᱽᱨᱟᱹ ᱢᱟ ᱡᱚᱛᱚ ᱢᱳᱵᱟᱭᱤᱞ ᱨᱮᱜᱮ ᱠᱚ ᱵᱟᱝᱜᱮ, ᱩᱱᱠᱩ ᱡᱩᱫᱤ ᱵᱟᱠᱚ ᱦᱤᱡᱩᱜ ᱠᱟᱱᱟ, ᱵᱩᱡᱷᱟᱹᱣ ᱪᱮ, ᱩᱱᱠᱩ ᱫᱚ ᱥᱩᱛᱩᱜ ᱠᱚᱯᱮ ᱟᱨ ᱥᱮᱪᱮᱫ ᱠᱚᱯᱮ ᱟᱨ ᱥᱟᱨᱦᱟᱣ ᱠᱚᱯᱮ ᱱᱚᱝᱠᱟᱱ ᱟᱠᱷᱲᱟ ᱨᱮ᱾ ᱛᱚᱵᱮ ᱮᱱᱟᱝ ᱟᱵᱚᱣᱟᱜ ᱩᱱᱠᱩ ᱟᱜᱟᱢ ᱜᱤᱫᱽᱨᱟᱹ, ᱟᱜᱟᱢ ᱡᱟᱦᱟᱸᱭ ᱵᱚ ᱢᱮᱱᱮᱫ, ᱟᱵᱚᱨᱮᱱ ᱟᱜᱟᱢ ᱜᱟᱬᱟ, ᱩᱱᱠᱩ ᱵᱮᱥ ᱨᱮᱠᱚ ᱛᱟᱦᱮᱱᱟ᱾ ᱪᱮᱠᱟ, ᱪᱮᱫ ᱤᱧ ᱢᱮᱱ ᱠᱮᱭᱟ? ᱥᱩᱛᱩᱜ ᱠᱚᱯᱮ, ᱥᱟᱨᱦᱟᱣ, ᱢᱟᱱᱮ ᱥᱩᱛᱩᱜ ᱠᱚᱯᱮ, ᱥᱮᱪᱮᱫ ᱠᱚᱯᱮ ᱟᱨ ᱥᱟᱨᱦᱟᱣ ᱠᱚᱯᱮ᱾ ᱵᱩᱡᱷᱟᱹᱣᱮᱫ ᱯᱮ ᱛᱚ? ᱚᱱᱟᱛᱮ ᱩᱱᱠᱩ ᱫᱚ ᱦᱤᱡᱩᱜ ᱢᱟᱠᱚ᱾ ᱟᱨ ᱱᱤᱛᱚᱝ ᱚᱱᱟ ᱠᱚᱱᱴᱤᱱᱤᱭᱩ ᱫᱩᱲᱩᱵ ᱯᱮ᱾ ᱵᱩᱡᱷᱟᱹᱣᱮᱫ ᱯᱮ ᱛᱚ? ᱟᱫᱚ ᱡᱟᱠ ᱜᱮ, ᱚᱱᱛᱮ ᱩᱱᱟᱹᱜ ᱵᱟᱵᱚ ᱜᱟᱞᱢᱟᱨᱟᱜᱼᱟ᱾ ᱦᱤᱡᱩᱜ ᱠᱟᱱ ᱥᱚᱢᱚᱭ ᱨᱮ ᱡᱟᱦᱟᱸ ᱯᱮ ᱫᱩᱲᱩᱵᱼᱟ, ᱚᱱᱛᱮ ᱵᱚ ᱜᱟᱞᱢᱟᱨᱟᱜ ᱜᱮᱭᱟ ᱱᱟᱦᱟᱜ᱾ ᱟᱨᱦᱚᱸ ᱢᱤᱢᱤᱫᱴᱟᱝ ᱛᱮ ᱟᱭᱤᱱ ᱠᱟᱹᱱᱩᱱ ᱠᱟᱛᱷᱟ ᱠᱚ, ᱟᱨᱦᱚᱸ ᱟᱹᱰᱤ ᱜᱟᱱ ᱡᱤᱱᱤᱥ ᱠᱟᱛᱷᱟ ᱢᱮᱱᱟᱜᱼᱟ, ᱦᱮᱸ ᱪᱮ? ᱟᱫᱚ ᱱᱚᱜᱼᱚᱭ ᱡᱮ ᱡᱚᱱᱚᱜᱚᱬᱚᱱᱟ ᱱᱟᱦᱟᱜ ᱦᱩᱭᱩᱜᱼᱟ, ᱮᱱᱟᱝ ᱠᱚ ᱞᱟᱹᱭᱮᱫ ᱜᱮᱭᱟ ᱜᱚᱢᱠᱮ, ᱯᱷᱮᱵᱽᱨᱩᱣᱟᱨᱤ ᱠᱷᱚᱱ ᱦᱩᱭᱩᱜᱼᱟ, ᱦᱮᱸ ᱪᱮ? ᱯᱷᱮᱵᱽᱨᱩᱣᱟᱨᱤ ᱠᱷᱚᱱ ᱦᱩᱭᱩᱜᱼᱟ᱾ ᱟᱨ ᱛᱮᱦᱮᱧ ᱠᱷᱚᱱᱟᱜ ᱡᱟᱦᱟᱸ ᱢᱤᱫᱴᱟᱝ ᱜᱨᱩᱦᱚ ᱛᱟᱹᱞᱤᱠᱟ ᱠᱚ ᱢᱮᱱᱮᱜᱼᱟ, ᱜᱨᱩᱦᱚ ᱛᱟᱹᱞᱤᱠᱟ ᱨᱮ ᱪᱮᱫ ᱠᱚ ᱪᱮᱠᱟᱭᱟ ᱢᱟᱥᱮ? ᱢᱤᱫᱴᱟᱝ ᱢᱮᱯ ᱠᱚ ᱵᱮᱱᱟᱣᱮᱜᱼᱟ ᱴᱚᱞᱟ ᱨᱮᱱᱟᱜ, ᱵᱟᱲᱟᱭᱟᱯᱮ? ᱱᱚᱠᱥᱟ᱾ ᱩᱱᱠᱩ ᱢᱟᱥᱴᱚᱨ ᱠᱚᱫᱚ ᱚᱱᱟ ᱴᱨᱮᱱᱤᱝ ᱠᱚ ᱧᱟᱢ ᱟᱠᱟᱫᱼᱟ, ᱢᱤᱫᱴᱟᱝ ᱠᱟᱜᱚᱡᱽ ᱨᱮ ᱴᱚᱞᱟ ᱨᱮᱱᱟᱜ ᱪᱤᱛᱟᱹᱨ ᱠᱚ ᱵᱮᱱᱟᱣᱟ, ᱢᱮᱯ, ᱦᱮᱸ ᱥᱮ ᱵᱟᱝ? ᱢᱮᱯ ᱠᱚ ᱵᱮᱱᱟᱣᱟ, ᱚᱠᱟ ᱞᱮᱠᱟᱛᱮ ᱠᱩᱞᱦᱤ ᱢᱮᱱᱟᱜᱼᱟ, ᱠᱩᱞᱦᱤ ᱚᱱᱟ ᱯᱟᱥᱴᱟ ᱨᱮ ᱪᱮᱫ ᱪᱮᱫ ᱚᱲᱟᱜ ᱢᱮᱱᱟᱜᱼᱟ, ᱛᱤᱱᱟᱹᱜ ᱴᱤ ᱚᱲᱟᱜ ᱢᱮᱱᱟᱜᱼᱟ, ᱦᱟᱥᱟ ᱚᱲᱟᱜ ᱪᱮ ᱯᱟᱠᱟ ᱚᱲᱟᱜ, ᱚᱱᱟ ᱦᱚᱸ ᱪᱤᱛᱟᱹᱨ ᱠᱚ ᱵᱮᱱᱟᱣᱟ᱾ ᱱᱚᱣᱟ ᱯᱟᱥᱴᱟ ᱨᱮ ᱛᱤᱱᱟᱹᱜ ᱚᱲᱟᱜ ᱢᱮᱱᱟᱜ ᱟᱠᱟᱫ, ᱱᱚᱣᱟ ᱡᱚ ᱴᱨᱟᱱᱥᱯᱷᱚᱨᱢᱟᱨ ᱱᱚᱰᱮ ᱢᱮᱱᱟᱜ ᱟᱠᱟᱫ, ᱱᱚᱣᱟ ᱦᱚᱸ ᱱᱟᱜ ᱚᱱᱟ ᱢᱮᱯ ᱨᱮ ᱴᱨᱟᱱᱥᱯᱷᱚᱨᱢᱟᱨ ᱱᱚᱰᱮ ᱢᱮᱱᱟᱜ ᱟᱠᱟᱫ ᱢᱮᱱᱛᱮ ᱠᱚ ᱵᱮᱱᱟᱣᱟ᱾ ᱚᱠᱟᱨᱮ ᱚᱱᱟ ᱴᱮᱠᱚᱡ ᱢᱮᱱᱟᱜ ᱟᱠᱟᱫ, ᱚᱱᱟ ᱦᱚᱸᱠᱚ ᱵᱮᱱᱟᱣᱟ᱾ ᱦᱮᱸ ᱪᱮ, ᱚᱠᱟᱨᱮ ᱠᱞᱚᱵ ᱚᱲᱟᱜ ᱢᱮᱱᱟᱜ ᱟᱠᱟᱫ, ᱚᱱᱟ ᱦᱚᱸᱠᱚ ᱵᱮᱱᱟᱣᱟ᱾ ᱪᱤᱛᱟᱹᱨ ᱚᱱᱠᱟ ᱟᱠᱚ ᱢᱤᱫᱴᱟᱝ ᱢᱮᱱᱟᱜᱼᱟ, ᱟᱨ ᱞᱟᱛᱟᱨ ᱨᱮᱠᱚ ᱚᱞᱟ, ᱱᱚᱣᱟ ᱫᱚ ᱠᱞᱚᱵ ᱚᱲᱟᱜ ᱠᱟᱱᱟ, ᱤᱭᱟᱹ ᱠᱟᱱᱟ, ᱚᱱᱠᱟ ᱪᱤᱛᱟᱹᱨ ᱠᱚ ᱵᱮᱱᱟᱣᱟ, ᱢᱮᱯ᱾ ᱵᱩᱡᱷᱟᱹᱣᱮᱫᱼᱟ ᱯᱮ ᱛᱚ? ᱮᱱᱠᱷᱟᱱ ᱫᱚ ᱚᱸᱰᱮ ᱢᱚᱱᱫᱤᱨ ᱚᱠᱟ ᱞᱮᱠᱟ ᱢᱮᱱᱟᱜᱼᱟ, ᱚᱱᱟ ᱦᱚᱸ ᱪᱤᱛᱟᱹᱨᱮ ᱮᱢᱟ ᱟᱠᱟᱫ ᱠᱚᱣᱟ, ᱠᱤᱱᱛᱩ ᱚᱠᱟ ᱞᱮᱠᱟ ᱡᱟᱦᱮᱨ ᱜᱟᱲ ᱢᱮᱱᱟᱜᱼᱟ, ᱚᱱᱟ ᱪᱤᱛᱟᱹᱨ ᱫᱚ ᱵᱟᱭ ᱮᱢᱟ ᱟᱠᱟᱫ ᱠᱚᱣᱟ᱾ ᱵᱩᱡᱷᱟᱹᱣᱮᱫᱼᱟ ᱯᱮ ᱛᱚ? ᱮᱱᱠᱷᱟᱱ ᱩᱱᱠᱩ ᱪᱮᱫ ᱞᱮᱠᱟ ᱠᱚ ᱵᱮᱱᱟᱣᱟ ᱡᱟᱦᱟᱸᱭ ᱠᱚ ᱦᱤᱡᱩᱜᱼᱟ? ᱢᱚᱱᱫᱤᱨ ᱞᱮᱠᱟ ᱜᱮ ᱵᱮᱱᱟᱣ ᱠᱟᱛᱮᱫ ᱠᱚ ᱩᱴᱷᱟᱹᱣᱟ᱾ ᱟᱯᱮ ᱯᱮ ᱢᱮᱱᱟ, "ᱱᱚᱰᱮ ᱟᱞᱮ ᱞᱮ ᱵᱚᱸᱜᱟ ᱵᱩᱨᱩᱭᱮᱫᱼᱟ", ᱮᱱᱠᱷᱟᱱ ᱫᱚ ᱩᱱᱠᱩ ᱢᱚᱱᱫᱤᱨ ᱞᱮᱠᱟ ᱜᱮ ᱵᱮᱱᱟᱣ ᱠᱟᱛᱮᱫ ᱠᱚ ᱩᱴᱷᱟᱹᱣᱟ᱾ ᱮᱱᱠᱷᱟᱱ ᱫᱚ ᱚᱸᱰᱮ ᱟᱵᱚᱨᱮᱱ ᱠᱚᱲᱟ ᱡᱟᱦᱟᱸᱭ ᱯᱮ ᱛᱟᱦᱮᱱ ᱠᱟᱱᱟ, ᱩᱱᱠᱩ ᱫᱚ ᱚᱱᱟ ᱡᱟᱦᱮᱨ ᱜᱟᱲ ᱨᱮᱱᱟᱜ ᱪᱤᱛᱟᱹᱨ ᱵᱮᱱᱟᱣ ᱦᱚᱪᱚ ᱠᱚᱯᱮ᱾ ᱪᱮᱫ ᱞᱮᱠᱟ ᱯᱮ ᱵᱮᱱᱟᱣᱟ? ᱯᱮᱭᱟ ᱥᱟᱨᱡᱚᱢ ᱫᱟᱨᱮ ᱵᱮᱱᱟᱣ ᱦᱚᱪᱚᱭ ᱯᱮ, ᱛᱟᱞᱟ ᱨᱮᱱᱟᱜ ᱫᱚ ᱩᱥᱩᱞ ᱫᱷᱟᱨᱟ ᱟᱨ ᱱᱚᱛᱮ ᱟᱛᱚᱢ ᱨᱮᱱᱟᱜ ᱫᱚ ᱠᱟᱹᱴᱤᱡ ᱠᱷᱟᱴᱚ ᱠᱷᱟᱴᱚ ᱫᱷᱟᱨᱟ᱾ ᱤᱱᱟᱹ ᱠᱷᱟᱱ ᱜᱮ ᱵᱟᱲᱟᱭᱚᱜᱼᱟ ᱱᱚᱣᱟ ᱫᱚ ᱡᱟᱦᱮᱨ ᱜᱟᱲ ᱠᱟᱱᱟ ᱢᱮᱱᱛᱮ᱾ ᱵᱩᱡᱷᱟᱹᱣ ᱠᱮᱜᱼᱟ ᱯᱮ ᱱᱚᱣᱟ ᱠᱟᱛᱷᱟ? ᱚᱱᱟ ᱡᱟᱦᱟᱸ ᱢᱮᱯ ᱨᱮ ᱟᱯᱮ ᱚᱱᱟ ᱵᱮᱱᱟᱣ ᱦᱚᱪᱚ ᱠᱚᱯᱮ᱾ ᱟᱨ ᱟᱵᱚᱣᱟᱜ ᱢᱟᱲ ᱜᱷᱟᱹᱴᱤ ᱦᱚᱸ ᱵᱮᱱᱟᱣ ᱦᱚᱪᱚᱭ ᱯᱮ, ᱞᱟᱛᱟᱨ ᱨᱮ ᱚᱞ ᱦᱚᱪᱚᱭ ᱯᱮ, ᱱᱚᱣᱟ ᱫᱚ ᱢᱟᱲ ᱜᱷᱟᱹᱴᱤ ᱠᱟᱱᱟ᱾ ᱟᱨ ᱜᱚᱥᱟᱬᱮ ᱦᱚᱸ, ᱜᱚᱥᱟᱬᱮ ᱡᱟᱦᱟᱸ ᱞᱮᱠᱟ ᱢᱮᱱᱟᱜᱼᱟ ᱚᱱᱠᱟ ᱜᱮ ᱵᱮᱱᱟᱣ ᱦᱚᱪᱚᱭ ᱯᱮ᱾ ᱱᱚᱰᱮ ᱜᱚᱥᱟᱬᱮ ᱢᱮᱱᱟᱜᱼᱟ ᱴᱚᱞᱟ ᱨᱮᱱᱟᱜ ᱱᱚᱣᱟ ᱡᱟᱭᱜᱟ ᱨᱮ, ᱵᱩᱡᱷᱟᱹᱣᱮᱫᱼᱟ ᱯᱮ? ᱟᱨ ᱱᱟᱦᱟᱜ ᱡᱟᱦᱟᱸᱭ ᱠᱩᱞᱤ ᱯᱮᱭᱟ ᱚᱲᱟᱜ ᱤᱫᱤ ᱠᱟᱛᱮ, ᱚᱱᱟ ᱢᱟ ᱟᱯᱮ ᱯᱮ ᱵᱟᱲᱟᱭ ᱜᱮᱭᱟ, ᱞᱟᱹᱭᱟᱯᱮ ᱦᱟᱥᱟ ᱛᱮᱯᱮ ᱵᱮᱱᱟᱣ ᱟᱠᱟᱫ ᱪᱮ ᱯᱟᱠᱟ ᱚᱲᱟᱜ ᱟᱠᱟᱫ ᱯᱮ, ᱚᱠᱚᱭᱟᱜ ᱥᱢᱟᱨᱴᱯᱷᱳᱱ ᱢᱮᱱᱟᱜᱼᱟ, ᱛᱤᱱᱟᱹᱜ ᱵᱟᱹᱱᱩᱜᱼᱟ, ᱚᱠᱚᱭᱟᱜ ᱢᱚᱴᱚᱨᱥᱟᱭᱠᱮᱞ ᱢᱮᱱᱟᱜᱼᱟ, ᱪᱮᱫ ᱯᱮ ᱡᱚᱢᱮᱜᱼᱟ, ᱠᱚᱨᱮᱱᱴ ᱢᱮᱱᱟᱜᱼᱟ ᱪᱮ ᱵᱟᱝᱜᱮ, ᱚᱱᱟ ᱫᱩᱱᱤᱭᱟᱹ ᱛᱟᱢᱟᱢ ᱡᱤᱱᱤᱥ ᱠᱩᱞᱤ ᱢᱮᱱᱟᱜᱼᱟ, ᱚᱱᱟ ᱢᱟᱯᱮ ᱞᱟᱹᱭ ᱜᱮᱭᱟ ᱱᱟᱦᱟᱜ, ᱦᱮᱸ ᱪᱮ? ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱟᱨ ᱚᱱᱟ ᱵᱷᱤᱛᱤᱨ ᱨᱮ ᱡᱟᱦᱟᱸᱭ ᱯᱚᱨᱤᱵᱟᱨ ᱨᱮᱱ ᱦᱮᱰ ᱮ ᱛᱟᱦᱮᱱ ᱠᱟᱱᱟ, ᱩᱱᱤᱭᱟᱜ ᱧᱩᱛᱩᱢᱮ ᱠᱩᱞᱤᱭᱟ, ᱩᱱᱤᱭᱟᱜ ᱫᱷᱚᱨᱚᱢᱮ ᱠᱩᱞᱤᱭᱟ, ᱟᱨ ᱩᱱᱤ ST ᱠᱟᱱᱟᱭ ᱪᱮ SC ᱠᱟᱱᱟᱭ ᱪᱮ OBC ᱠᱟᱱᱟᱭ, ᱚᱱᱟᱭ ᱠᱩᱞᱤᱭᱟ᱾ ᱱᱚᱣᱟ ᱡᱚ ᱢᱤᱫ ᱪᱟᱸᱫᱚ ᱡᱟᱦᱟᱸ ᱦᱩᱭᱩᱜᱼᱟ, ᱱᱚᱣᱟ ᱵᱷᱤᱛᱤᱨ ᱨᱮ᱾ ᱟᱨ ᱡᱟᱦᱟᱸ ᱡᱚᱱᱚᱜᱚᱬᱚᱱᱟ ᱦᱩᱭᱩᱜᱼᱟ, ᱤᱱ ᱜᱷᱟᱹᱲᱤᱡ ᱫᱚ ᱟᱵᱚᱣᱟᱜ ᱫᱷᱚᱨᱚᱢ ᱟᱨ ᱡᱟᱹᱛᱤ ᱟᱨ ᱵᱷᱟᱥᱟ ᱟᱨ ᱱᱚᱣᱟ ᱡᱚ ᱵᱚᱨᱜᱚ ST, SC, ᱱᱚᱣᱟ ᱟᱵᱚ ST ᱵᱚ ᱚᱞ ᱦᱚᱪᱚᱭ ᱢᱟ ᱤᱱ ᱜᱷᱟᱹᱲᱤᱡ᱾ ᱵᱩᱡᱷᱟᱹᱣ ᱠᱮᱜᱼᱟ ᱵᱚ? ᱚᱱᱟ ᱛᱤᱱ ᱨᱮ ᱦᱩᱭᱩᱜᱼᱟ? ᱯᱷᱮᱵᱽᱨᱩᱣᱟᱨᱤ ᱨᱮ ᱦᱩᱭᱩᱜᱼᱟ᱾ ᱚᱱᱟ ᱦᱚᱸ ᱢᱟᱱᱮ ᱚᱸᱰᱮ ᱢᱟ ᱟᱵᱚᱣᱟᱜ ᱫᱷᱚᱨᱚᱢ ᱢᱟᱱᱚᱛ ᱵᱟᱭ ᱧᱟᱢ ᱟᱠᱟᱫ, ᱢᱟᱱᱮ ᱚᱱᱟ 6 ᱥᱤᱨᱤᱭᱟᱞ ᱨᱮ ᱵᱟᱭ ᱦᱤᱡᱩᱜᱼᱟ᱾ ᱚᱱᱟ ᱡᱟᱦᱟᱸ ᱚᱫᱚᱨᱥ ᱢᱮᱱᱟᱜᱼᱟ, ᱞᱟᱛᱟᱨ ᱨᱮ ᱛᱟᱦᱮᱸ ᱠᱚᱜᱼᱟ, ᱡᱮᱛᱮ ᱠᱷᱚᱱ ᱞᱟᱛᱟᱨ ᱨᱮ, ᱚᱫᱚᱨᱥ ᱢᱮᱱᱫᱚ ᱚᱱᱱᱟᱱᱭᱚ, ᱱᱚᱣᱟ ᱫᱷᱚᱨᱚᱢ ᱵᱮᱛᱤᱛᱚ ᱟᱨ ᱚᱠᱚᱭ ᱠᱚ ᱢᱮᱱᱟᱜ ᱠᱚᱣᱟ ᱪᱮ? ᱱᱚᱣᱟ ᱡᱟᱦᱟᱸ ᱛᱩᱨᱩᱭ ᱜᱚᱴᱮᱡ ᱫᱷᱚᱨᱚᱢ ᱢᱮᱱᱟᱜᱼᱟ, ᱛᱩᱨᱩᱭ ᱜᱚᱴᱮᱡ ᱫᱷᱚᱨᱚᱢ ᱵᱮᱛᱤᱛᱚ ᱟᱨ ᱚᱠᱚᱭ ᱠᱚ ᱢᱮᱱᱟᱜ ᱠᱚᱣᱟ ᱪᱮ ᱢᱮᱱᱛᱮ ᱚᱱᱟ ᱚᱫᱚᱨᱥ ᱫᱚᱭ ᱮᱢ ᱟᱠᱟᱫᱼᱟ᱾ ᱮᱱᱠᱷᱟᱱ ᱚᱱᱟ ᱛᱩᱨᱩᱭ ᱜᱚᱴᱮᱡ ᱵᱷᱤᱛᱤᱨ ᱨᱮᱱ ᱟᱵᱚ ᱵᱟᱝ ᱠᱟᱱᱟ ᱪᱮ? ᱟᱵᱚ ᱠᱟᱱᱟ ᱵᱚ? ᱵᱟᱝ ᱠᱟᱱᱟ ᱵᱚ᱾ ᱮᱱᱠᱷᱟᱱ ᱫᱚ ᱟᱵᱚ ᱚᱱᱟ ᱚᱫᱚᱨᱥ ᱨᱮ ᱩᱱᱤ ᱢᱮᱱ ᱠᱟᱛᱮᱫ ᱟᱞᱮ ᱚᱫᱚᱨᱥ ᱨᱮ ᱥᱟᱨᱱᱟ ᱢᱮᱱᱛᱮ ᱚᱞ ᱞᱮᱢ᱾ ᱵᱩᱡᱷᱟᱹᱣ ᱠᱮᱜᱼᱟ ᱯᱮ? ᱟᱵᱚᱨᱮᱱ ᱡᱟᱦᱟᱸᱭ ᱠᱚ ᱛᱟᱦᱮᱱᱟ, ᱩᱱᱠᱩ ᱠᱚᱲᱟ ᱠᱩᱲᱤ ᱠᱚ, ᱩᱱᱠᱩ ᱚᱱᱟ ᱠᱚ ᱧᱮᱞ ᱦᱚᱪᱚᱭ, ᱢᱟᱱᱮ ᱧᱮᱞᱮ ᱢᱟ, ᱩᱱᱤ ᱚᱞ ᱜᱷᱟᱹᱲᱤᱡ ᱠᱚ ᱞᱟᱹᱭᱟᱭ ᱢᱟ, ᱚᱞᱮᱜᱼᱟᱭ ᱪᱮ ᱵᱟᱝᱜᱮ᱾ ᱟᱨ ᱡᱩᱫᱤ ᱟᱞᱮ ᱞᱮ ᱢᱮᱱᱮᱜᱼᱟ, ᱠᱚᱢ ᱥᱮ ᱠᱚᱢ ᱱᱤᱭᱟᱹ ᱡᱚᱱᱚᱜᱚᱬᱚᱱᱟ ᱨᱮ 2 ᱠᱳᱴᱤ ᱜᱟᱱ ᱦᱚᱲ ᱠᱚ ᱚᱞ ᱠᱮᱜᱼᱟ ᱡᱮ, ᱯᱩᱨᱟᱹ ᱢᱳᱦᱚᱱ ᱫᱚ ᱫᱷᱚᱢᱠᱟᱣ ᱠᱟᱛᱮ ᱵᱚ ᱵᱚᱨᱚᱭᱟ᱾ ᱥᱟᱞᱟ 2 ᱠᱳᱴᱤ ᱦᱚᱲ ᱢᱮᱱᱟᱜ ᱞᱮᱭᱟ, ᱟᱢ ᱱᱚᱰᱮ ᱳᱰᱤᱥᱟ ᱵᱤᱫᱷᱟᱱ ᱥᱚᱵᱷᱟ ᱨᱮ ᱯᱟᱨᱚᱢ ᱠᱟᱛᱮ ᱵᱟᱢ ᱵᱷᱮᱡᱟ ᱫᱟᱲᱮᱭᱟᱜᱼᱟ ᱥᱟᱱᱛᱟᱲ ᱦᱚᱲ ᱠᱟᱛᱮ? ᱟᱞᱮ ᱥᱚᱢᱟᱡᱽ ᱠᱷᱚᱱ ᱞᱮ ᱵᱟᱨᱚᱱ ᱜᱤᱰᱤ ᱩᱛᱟᱹᱨ ᱢᱮᱭᱟ ᱵᱚ ᱢᱮᱛᱟᱭᱟ᱾